ᱟᱨ ᱡᱟᱦᱟᱸᱭ ᱫᱤᱭᱮᱛᱮ ᱥᱚᱢᱟᱡᱽ ᱥᱟᱶᱛᱟ ᱵᱚᱠᱚᱞ ᱵᱚᱰᱮᱜᱼᱟ, ᱩᱱᱠᱩ ᱫᱚᱵᱚᱱ ᱱᱤᱢ ᱰᱷᱟᱹᱨᱣᱟᱹᱫ ᱠᱚᱣᱟ᱾ ᱮᱱᱠᱷᱟᱱ ᱥᱟᱞᱠᱷᱟᱱ ᱢᱩᱨᱢᱩ ᱫᱚ ᱱᱚᱰᱮ ᱫᱚᱠᱚ ᱱᱤᱢ ᱰᱷᱟᱹᱨᱣᱟᱹᱫ ᱟᱠᱟᱫᱮᱭᱟ ᱟᱵᱚᱱ ᱥᱟᱶᱛᱟ ᱥᱚᱢᱟᱡᱽ ᱛᱮ᱾ ᱚᱱᱟ ᱛᱮᱵᱚᱱ ᱱᱤᱢ ᱰᱷᱟᱹᱨᱣᱟᱹᱫ ᱟᱠᱟᱫᱮᱭᱟ, ᱪᱮᱫᱟᱜ ᱠᱤ ᱩᱱᱤ ᱫᱚ ᱯᱟᱨᱜᱟᱱᱟᱭ ᱵᱮᱱᱟᱣᱮᱫ ᱠᱚ ᱛᱟᱦᱮᱸᱫ, ᱢᱟᱹᱡᱷᱤ ᱵᱮᱱᱟᱣᱮᱫ ᱠᱚ ᱛᱟᱦᱮᱸᱫ᱾ ᱚᱱᱟ ᱠᱷᱟᱹᱛᱤᱨ ᱜᱮᱵᱚᱱ ᱱᱤᱢ ᱰᱷᱟᱹᱨᱣᱟᱹᱫ ᱟᱠᱟᱫᱮᱭᱟ᱾ ᱚᱱᱟ ᱠᱷᱟᱹᱛᱤᱨ ᱜᱮ ᱩᱱᱤᱭᱟᱜ ᱫᱚ ᱪᱮᱫ ᱮ ᱠᱟᱹᱢᱤ ᱠᱟᱱᱟ, ᱵᱟᱭ ᱠᱟᱹᱢᱤ ᱠᱟᱱᱟ, ᱩᱱᱤ ᱫᱚ ᱦᱮᱣᱮᱨ ᱮᱱᱟ, ᱢᱟᱱᱮ ᱱᱤᱢ ᱠᱷᱚᱱ ᱦᱚᱸ ᱡᱟᱹᱥᱛᱤ ᱦᱮᱣᱮᱨ ᱮᱱᱟ᱾ ᱩᱱᱤ ᱫᱚ ᱫᱷᱮᱭᱟᱱ ᱜᱮ ᱵᱟᱠᱚ ᱫᱷᱮᱭᱟᱱᱟᱭ ᱠᱟᱱᱟ᱾ ᱱᱤᱛᱚᱜ ᱵᱤ ᱥᱚᱢᱟᱡᱽ ᱨᱮᱱ ᱦᱚᱲ ᱩᱱᱤ ᱵᱟᱨᱮᱛᱮ ᱡᱟᱹᱥᱛᱤ ᱚᱱᱟ ᱠᱷᱟᱹᱛᱤᱨ ᱵᱟᱠᱚ ᱢᱮᱱᱟ, ᱪᱮᱫᱟᱜ ᱠᱤ ᱩᱱᱤ ᱢᱟᱠᱚ ᱱᱤᱢ ᱰᱷᱟᱹᱨᱣᱟᱹᱫ ᱪᱷᱤᱰᱟᱹᱣ ᱟᱠᱟᱫᱮᱭᱟ ᱛᱚ᱾ ᱟᱢ ᱡᱟᱦᱟᱱᱟᱜ ᱜᱮᱢ ᱪᱤᱠᱟᱹᱭᱟ, ᱱᱤᱛᱚᱜ ᱦᱟᱹᱵᱤᱡ ᱚᱱᱟ ᱠᱷᱟᱹᱛᱤᱨ ᱟᱹᱵᱤᱱ ᱩᱭᱦᱟᱹᱨ ᱵᱤᱱ, ᱮᱢᱯᱤ ᱛᱟᱦᱮᱸᱜᱼᱟ, ᱱᱤᱛᱚᱜ ᱚᱞᱟᱭ ᱮᱠᱥ ᱮᱢᱯᱤ ᱚᱞᱟᱭ, ᱥᱟᱶᱛᱮ ᱱᱚᱣᱟ ᱚᱞ ᱫᱚᱨᱠᱟᱨ ᱠᱟᱱᱟ ᱛᱚ, ᱮᱠᱥ ᱮᱢᱯᱤ ᱵᱤᱡᱮᱯᱤ, ᱵᱟᱭ ᱚᱞᱟ ᱵᱤᱡᱮᱯᱤ᱾ ᱪᱮᱫᱟᱜ ᱠᱤ ᱟᱢ ᱮᱠᱥ ᱮᱢᱯᱤ ᱚᱠᱚᱭᱤᱡ ᱠᱟᱱᱟᱢ? ᱵᱤᱡᱮᱯᱤ ᱠᱷᱚᱱᱮᱢ ᱮᱢ ᱫᱟᱲᱮᱭᱟᱜ ᱠᱟᱱᱟ᱾ ᱠᱷᱟᱱ ᱩᱱᱤ ᱫᱚ ᱵᱤᱡᱮᱯᱤ ᱱᱤᱛᱚᱜ ᱦᱚᱸ ᱡᱩᱫᱤ ᱢᱤᱫ ᱦᱤᱥᱟᱹᱵ ᱛᱮᱢ ᱢᱮᱱᱠᱷᱟᱱ ᱠᱟᱹᱢᱤᱭᱟᱹ ᱦᱚᱲ ᱨᱮᱜᱮ ᱢᱮᱱᱟᱭᱟ᱾ ᱪᱮᱫᱟᱜ ᱠᱤ ᱢᱤᱫᱴᱤᱡ ᱮᱠᱥ ᱮᱢᱯᱤ ᱠᱟᱱᱟᱢ ᱵᱷᱟᱹᱭ, ᱵᱤᱡᱮᱯᱤ ᱠᱷᱚᱱᱮᱢ ᱵᱮᱱᱟᱣ ᱟᱠᱟᱱ ᱠᱷᱟᱱ ᱚᱱᱟ ᱫᱚ ᱮᱠᱥ ᱮᱢᱯᱤ ᱵᱤᱡᱮᱯᱤ ᱫᱚᱢ ᱛᱟᱦᱮᱱ ᱜᱮᱭᱟ᱾ ᱮᱱᱠᱷᱟᱱ ᱟᱢ ᱫᱚ ᱚᱱᱟ ᱫᱚ ᱦᱚᱲ ᱫᱚᱠᱚ ᱴᱷᱤᱠᱟᱹ ᱟᱠᱟᱫ᱾ ᱚᱱᱟ ᱠᱷᱟᱹᱛᱤᱨ ᱜᱮ ᱯᱟᱞᱮᱫ ᱵᱚᱸᱜᱟ ᱵᱩᱨᱩ ᱠᱚᱣᱟᱜ ᱥᱟᱹᱠᱷᱤᱭᱟᱹᱛ ᱢᱮᱱᱟᱜᱼᱟ, ᱱᱤᱛᱚᱜ ᱦᱟᱹᱵᱤᱡ ᱢᱩᱠᱷᱤᱭᱟᱹ ᱪᱩᱱᱟᱹᱣ ᱨᱮᱦᱚᱸ ᱯᱟᱞᱮᱫ ᱵᱟᱭ ᱫᱟᱲᱮᱭᱟᱜᱼᱟ᱾ ᱡᱟᱦᱟᱸ ᱞᱮᱠᱟᱭ ᱛᱤᱸᱜᱩᱱᱟ, ᱮᱢᱮᱞᱮ ᱮᱢᱯᱤ ᱢᱟ ᱪᱷᱟᱰᱟ ᱜᱮ, ᱱᱚᱜᱼᱚᱭ ᱩᱱᱟᱹᱜ ᱫᱤᱱ ᱠᱷᱚᱱᱮ ᱢᱟᱱᱮ ᱞᱟᱲᱟᱜ ᱠᱟᱱ ᱜᱮᱭᱟᱭ, ᱟᱨᱮ ᱢᱮᱱᱟ ᱯᱟᱸᱪ ᱨᱟᱡᱽᱡᱚ ᱨᱤᱧ ᱠᱟᱹᱢᱤ ᱠᱟᱱᱟ᱾ ᱟᱨ ᱡᱩᱫᱤ ᱯᱟᱸᱪ ᱨᱟᱡᱽᱡᱚᱢ ᱠᱟᱹᱢᱤ ᱠᱟᱱᱟ, ᱢᱤᱫᱴᱤᱡ ᱨᱟᱡᱽᱡᱚ ᱨᱮ ᱠᱚᱢ ᱥᱮ ᱢᱤᱫᱴᱤᱡ ᱵᱤᱫᱷᱟᱱ ᱥᱚᱵᱷᱟ ᱠᱷᱚᱱ ᱛᱚ ᱟᱢ ᱫᱟᱲᱮ ᱫᱚᱨᱠᱟᱨ ᱛᱟᱦᱮᱸᱜᱼᱟ᱾ ᱢᱟᱱᱮ ᱮᱢᱯᱤ ᱵᱮᱱᱟᱣ ᱯᱚᱨᱮ ᱟᱹᱞᱤᱧᱟᱜ ᱢᱟᱱᱮ ᱟᱹᱞᱤᱧ ᱫᱚ ᱩᱱᱟᱹᱜ ᱠᱨᱤᱴᱤᱥᱟᱭᱤᱡᱽ ᱫᱚ ᱵᱟᱹᱞᱤᱧ ᱠᱨᱤᱴᱤᱥᱟᱭᱤᱡᱟ, ᱢᱚᱛᱞᱚᱵ ᱟᱹᱞᱤᱧᱟᱜ ᱡᱟᱦᱟᱸ ᱮᱱᱟᱞᱤᱥᱤᱥ ᱠᱟᱱᱟ, ᱟᱠᱞᱚᱱ ᱠᱟᱱᱟ, ᱡᱩᱫᱤ ᱟᱢ ᱯᱚᱞᱤᱴᱤᱠᱟᱞ ᱦᱚᱲ ᱠᱟᱱᱟᱢ, ᱮᱱᱠᱷᱟᱱ ᱠᱚᱢ ᱥᱮ ᱠᱚᱢ ᱯᱟᱸᱪ ᱨᱟᱡᱽ ᱨᱮ ᱡᱩᱫᱤ ᱟᱢᱮᱢ ᱠᱟᱹᱢᱤ ᱠᱟᱱᱟ, ᱠᱚᱢ ᱥᱮ ᱠᱚᱢ ᱢᱤᱫᱴᱤᱡ ᱨᱟᱡᱽ ᱠᱷᱚᱱ ᱟᱢ ᱛᱚ ᱢᱤᱫᱴᱤᱡ ᱵᱤᱫᱷᱟᱱ ᱥᱚᱵᱷᱟ ᱠᱷᱚᱱ ᱛᱚ ᱫᱟᱲᱮ ᱫᱚᱨᱠᱟᱨᱚᱜ ᱠᱟᱱᱟ᱾ ᱤᱫᱩ ᱡᱤᱞᱟ ᱯᱚᱨᱤᱥᱚᱫ ᱦᱚᱸᱭ ᱫᱟᱲᱮᱭᱟᱜᱼᱟ ᱪᱮ ᱵᱟᱭ ᱫᱟᱲᱮᱭᱟᱜᱼᱟ, ᱡᱩᱫᱤ ᱛᱤᱸᱜᱩᱱ ᱠᱷᱟᱱᱮ, ᱠᱟᱨᱚᱱ ᱟᱹᱰᱤ ᱞᱟᱡᱟᱣ ᱯᱟᱲᱟ ᱱᱚᱣᱟ ᱫᱚ ᱠᱟᱛᱷᱟ ᱠᱟᱱᱟ᱾ ᱠᱷᱟᱱ ᱡᱩᱫᱤ ᱢᱤᱫᱴᱤᱡ ᱟᱹᱛᱩ ᱨᱮᱱᱟᱜ ᱱᱩᱱᱟᱹᱜ ᱰᱷᱮᱨ ᱚᱱᱟ ᱰᱟᱴᱟ, ᱥᱟᱛᱴᱤ ᱰᱟᱴᱟ ᱡᱩᱫᱤ ᱟᱠᱞᱟᱱ ᱠᱮᱜᱼᱟ, ᱠᱷᱟᱱ ᱩᱱᱤ ᱜᱟᱯᱟ ᱥᱚᱨᱠᱟᱨ ᱜᱮ ᱢᱤᱫ ᱰᱚᱸᱰᱮᱠ ᱨᱮ ᱠᱚᱱᱴᱨᱳᱞ ᱨᱮ ᱟᱹᱜᱩᱭᱮᱭᱟ᱾ ᱤᱧᱟᱹᱜ ᱟᱹᱛᱩ ᱨᱮ ᱱᱤᱱᱟᱹᱜ ᱵᱤᱨᱫᱷᱟ ᱢᱟᱱᱮ ᱢᱮᱱᱟᱜ ᱠᱚᱣᱟ, ᱱᱤᱱᱟᱹᱜ ᱠᱚ ᱢᱟᱱᱮ ᱠᱚ ᱨᱟᱺᱰᱤ ᱟᱠᱟᱱᱟ, ᱵᱤᱫᱷᱣᱟ ᱢᱮᱱᱟᱜ ᱠᱚᱣᱟ, ᱱᱤᱱᱟᱹᱜ ᱵᱩᱰᱷᱤ ᱟᱠᱟᱱᱟ ᱠᱚ, ᱦᱟᱲᱟᱢ ᱟᱠᱟᱱᱟ ᱠᱚ, ᱱᱩᱠᱩ ᱯᱮᱱᱥᱚᱱ ᱮᱢᱟ ᱠᱚᱢᱮ᱾ ᱛᱩᱨᱟᱹᱱᱛ ᱦᱩᱭᱱᱟ᱾ ᱤᱧᱟᱹᱜ ᱟᱹᱛᱩ ᱨᱮ ᱱᱤᱱᱟᱹᱜ ᱜᱨᱮᱡᱩᱭᱮᱥᱚᱱ ᱯᱟᱥ ᱠᱚ ᱢᱮᱱᱟᱜ ᱠᱚᱣᱟ, ᱱᱩᱠᱩ ᱯᱟᱲᱦᱟᱣ ᱞᱟᱹᱜᱤᱫ ᱤᱧ ᱱᱩᱱᱟᱹᱜ ᱯᱩᱭᱥᱟᱹ ᱫᱚᱨᱠᱟᱨᱚᱜ ᱠᱟᱱᱟ, ᱟᱢ ᱚᱱᱟᱢ ᱯᱟᱥ ᱦᱚᱪᱚ ᱫᱟᱲᱮᱭᱟᱜᱼᱟ᱾ ᱯᱩᱨᱟᱹ ᱰᱮᱴᱟ ᱟᱢ ᱴᱷᱮᱱ ᱠᱟᱞᱮᱠᱥᱚᱱᱚᱜᱼᱟ᱾ ᱟᱨ ᱢᱤᱫᱴᱤᱡ ᱟᱹᱛᱩ ᱨᱮ ᱡᱩᱫᱤ ᱱᱚᱣᱟ ᱰᱮᱴᱟ ᱠᱟᱞᱮᱠᱥᱚᱱ ᱮᱱᱟ ᱥᱮ ᱛᱟᱞᱟᱝ, ᱟᱢᱟᱜ ᱟᱹᱛᱩ ᱨᱮᱱᱟᱜ ᱰᱮᱵᱷᱞᱚᱯᱢᱮᱱᱴ ᱟᱢ ᱛᱮᱢ ᱰᱮᱵᱷᱞᱚᱯᱟ᱾ ᱪᱮᱫᱟᱜ ᱠᱤ ᱱᱤᱛᱚᱜ ᱦᱟᱹᱵᱤᱡ ᱥᱚᱨᱠᱟᱨ ᱴᱷᱮᱱ ᱰᱤᱯᱮᱱᱰᱮᱱᱴ ᱟᱵᱚ ᱵᱟᱹᱱᱩᱜ ᱵᱚᱱᱟ᱾ ᱟᱵᱚ ᱵᱚᱱ ᱪᱟᱥᱵᱟᱥᱮᱜᱼᱟ, ᱟᱵᱚ ᱵᱚᱱ ᱡᱚᱢᱮᱜᱼᱟ᱾ ᱪᱮᱫ ᱟᱵᱚᱣᱟᱜ ᱰᱮᱵᱷᱞᱚᱯᱢᱮᱱᱴ ᱦᱩᱭ ᱟᱠᱟᱱᱟ? ᱥᱤᱨᱤᱯ ᱨᱳᱰ ᱵᱮᱱᱟᱜ ᱠᱟᱱᱟ, ᱱᱟᱹᱞᱤ ᱵᱮᱱᱟᱜ ᱠᱟᱱᱟ, ᱟᱨ ᱡᱩᱫᱤ ᱵᱚᱱ ᱧᱮᱞᱟ ᱮᱱᱠᱷᱟᱱ ᱵᱤᱨᱫᱷᱟ ᱯᱮᱱᱥᱚᱱ ᱠᱚ, ᱱᱤᱭᱟᱹ ᱠᱚᱜᱮ ᱧᱟᱢᱚᱜ ᱠᱟᱱᱟ᱾ ᱟᱨ ᱵᱟᱠᱷᱟᱱ ᱰᱷᱟᱝᱠᱚᱲ ᱵᱮᱱᱟᱜ ᱠᱟᱱᱟ, ᱟᱦᱟᱨ ᱯᱩᱠᱷᱨᱤ ᱵᱮᱱᱟᱜ ᱠᱟᱱᱟ, ᱱᱚᱣᱟ ᱪᱷᱟᱰᱟ ᱢᱟ ᱟᱨ ᱡᱮᱛᱟᱱᱟᱜ ᱵᱟᱝ, ᱠᱷᱟᱹᱞᱤ ᱮᱡᱩᱠᱮᱥᱚᱱ ᱥᱤᱥᱴᱮᱢ ᱢᱮᱱᱟᱜᱼᱟ, ᱥᱠᱩᱞ ᱥᱤᱥᱴᱮᱢ ᱢᱮᱱᱟᱜᱼᱟ ᱠᱤᱪᱷᱩ ᱜᱟᱱ᱾ ᱠᱷᱟᱱ ᱱᱚᱣᱟ ᱠᱚᱵᱚᱱ ᱪᱮᱥᱴᱟᱭᱟ ᱠᱤ ᱱᱚᱣᱟ ᱠᱚ ᱟᱹᱛᱩ ᱨᱮ ᱤᱢᱯᱞᱤᱢᱮᱱᱴᱚᱜ ᱢᱟ᱾ ᱟᱨ ᱢᱤᱫᱴᱤᱡ ᱵᱚᱱ ᱠᱟᱹᱢᱤ ᱠᱟᱱᱟ, ᱱᱚᱣᱟ ᱥᱟᱛᱴᱤ ᱨᱮᱡᱤᱥᱴᱟᱨ ᱪᱷᱟᱰᱟ ᱠᱟᱛᱮ, ᱠᱤ ᱟᱵᱚ ᱵᱚᱱ ᱠᱳᱥᱤᱥᱮᱜᱼᱟ, ᱪᱮᱫᱟᱜ ᱠᱤ ᱟᱵᱚᱨᱮᱱ ᱦᱚᱲ ᱟᱹᱰᱤ ᱡᱳᱨ ᱢᱟᱹᱡᱷᱤ ᱠᱚ ᱯᱟᱨᱜᱟᱱᱟ ᱠᱚᱠᱚ ᱫᱩᱥᱟᱹᱣᱮᱫ ᱠᱚᱣᱟ, ᱢᱟᱱᱮ ᱦᱟᱲᱟᱢ ᱢᱟᱹᱡᱷᱤ ᱠᱚᱠᱚ ᱵᱩᱞᱩᱜ ᱠᱟᱱᱟ ᱠᱚ, ᱧᱩᱭᱮᱫᱼᱟ ᱠᱚ, ᱵᱚᱠᱟ ᱜᱮᱭᱟ ᱠᱚ᱾ ᱥᱟᱞᱠᱷᱟᱱ ᱢᱩᱨᱢᱩ ᱟᱨ ᱡᱟᱦᱟᱸᱭ ᱢᱮᱛᱟᱜ ᱥᱟᱞᱠᱷᱟᱱ ᱢᱩᱨᱢᱩ ᱪᱮ ᱵᱟᱝ ᱟᱨᱚ ᱩᱱᱠᱩ ᱠᱚ ᱱᱟᱜ ᱡᱟᱦᱟᱸᱭ ᱜᱮ ᱚᱱᱠᱟᱱ ᱠᱚ ᱦᱚᱲ ᱢᱮᱱᱟᱜ ᱠᱚᱣᱟ, ᱡᱟᱦᱟᱸ ᱟᱵᱚᱨᱮᱱ ᱢᱟᱹᱡᱷᱤ ᱠᱚ ᱯᱟᱨᱜᱟᱱᱟ ᱠᱚᱠᱚ ᱫᱩᱥᱟᱹᱣᱮᱫ ᱠᱚᱣᱟ᱾ ᱮᱱᱠᱷᱟᱱ ᱪᱤᱠᱟᱹᱜ ᱠᱟᱱᱟ ᱥᱮ, ᱮᱱᱠᱷᱟᱱ ᱱᱚᱣᱟ ᱢᱤᱫᱴᱤᱡ ᱟᱵᱚ ᱡᱩᱫᱤ ᱵᱚᱱ ᱧᱮᱞᱟ, ᱵᱷᱟᱨᱚᱛ ᱫᱤᱥᱚᱢ ᱯᱷᱩᱨᱜᱟᱹᱞ ᱠᱟᱛᱮ ᱢᱤᱫᱴᱤᱡ ᱥᱚᱝᱥᱚᱫᱤᱭᱚ ᱯᱨᱚᱱᱟᱞᱤ ᱡᱟᱦᱟᱸ ᱠᱚ ᱵᱮᱱᱟᱣ ᱠᱮᱜᱼᱟ, ᱥᱚᱝᱥᱚᱫ ᱠᱚ ᱭᱟ ᱵᱤᱫᱷᱟᱱ ᱥᱚᱵᱷᱟ, ᱞᱳᱠ ᱥᱚᱵᱷᱟ, ᱨᱟᱡᱽᱡᱚ ᱥᱚᱵᱷᱟ, ᱱᱩᱠᱩ ᱯᱮ ᱡᱤᱱᱤᱥ ᱢᱮᱱᱟᱜᱼᱟ, ᱡᱟᱦᱟᱸ ᱠᱟᱹᱱᱩᱱ ᱵᱮᱱᱟᱣ ᱨᱮᱱᱟᱜ ᱚᱫᱷᱤᱠᱟᱨ ᱛᱟᱠᱚ ᱢᱮᱱᱟᱜᱼᱟ᱾ ᱚᱱᱠᱟᱜᱮ ᱟᱵᱚ ᱥᱚᱢᱟᱡᱽ ᱨᱮᱦᱚᱸ ᱱᱩᱠᱩ ᱢᱟᱹᱡᱷᱤ ᱠᱚ, ᱯᱟᱨᱜᱟᱱᱟ ᱠᱚ, ᱨᱟᱭ ᱠᱚ, ᱨᱟᱭᱨᱤᱛ ᱵᱮᱱᱟᱣ ᱨᱮᱱᱟᱜ ᱦᱚᱸ ᱚᱫᱷᱤᱠᱟᱨ ᱢᱮᱱᱟᱜᱼᱟ, ᱚᱱᱟ ᱤᱢᱯᱞᱤᱢᱮᱱᱴ ᱨᱮᱱᱟᱜ ᱚᱫᱷᱤᱠᱟᱨ ᱢᱮᱱᱟᱜᱼᱟ, ᱤᱵᱷᱮᱱ ᱡᱟᱡᱽᱢᱮᱱᱴ ᱟᱸᱡᱚᱢ ᱨᱮᱱᱟᱜ ᱦᱚᱸ ᱚᱫᱷᱤᱠᱟᱨ ᱢᱮᱱᱟᱜᱼᱟ᱾ ᱮᱱᱠᱷᱟᱱ ᱱᱚᱰᱮ ᱵᱚᱱ ᱧᱮᱞ ᱠᱮᱜᱼᱟ, ᱯᱚᱫᱟᱱ ᱦᱚᱲ ᱢᱟ ᱢᱮᱱᱟᱜ ᱠᱚᱣᱟ, ᱞᱮᱠᱤᱱ ᱩᱱᱠᱩ ᱯᱚᱫᱟᱱ ᱦᱚᱲ ᱞᱟᱹᱜᱤᱫ ᱯᱚᱫᱟᱫᱷᱤᱠᱟᱨᱤ ᱫᱚ ᱵᱟᱹᱱᱩᱜ ᱠᱚᱣᱟ᱾ ᱛᱮᱦᱮᱧ ᱡᱮᱛᱮ ᱟᱹᱛᱩ ᱨᱮᱜᱮ ᱢᱟᱹᱡᱷᱤ ᱢᱮᱱᱟᱜ ᱠᱚᱣᱟ, ᱡᱮᱛᱮ ᱟᱹᱛᱩ ᱨᱮᱜᱮ ᱯᱟᱨᱜᱟᱱᱟ ᱢᱮᱱᱟᱜ ᱠᱚᱣᱟ, ᱞᱮᱠᱤᱱ ᱡᱮᱛᱮ ᱟᱹᱛᱩ ᱨᱮ ᱠᱟᱹᱢᱤᱭᱟᱹ ᱠᱚᱲᱟ ᱢᱮᱱᱟᱜ ᱠᱚᱛᱮ ᱵᱟᱹᱱᱩᱜ ᱠᱚᱣᱟ᱾ ᱮᱱᱠᱷᱟᱱ ᱢᱟᱹᱡᱷᱤ ᱡᱟᱦᱟᱱᱟᱜ ᱜᱮ ᱠᱟᱹᱢᱤᱭᱮᱫᱼᱟ, ᱥᱳᱥᱟᱞ ᱥᱤᱥᱴᱮᱢ ᱛᱮᱢᱟᱭ ᱠᱟᱹᱢᱤᱭᱮᱫ ᱜᱮᱭᱟ, ᱞᱮᱠᱤᱱ ᱱᱤᱛᱚᱜ ᱥᱚᱢᱟᱡᱽ ᱠᱷᱚᱱ ᱪᱷᱟᱰᱟ ᱠᱟᱛᱮ ᱠᱟᱹᱢᱤ ᱦᱩᱭᱩᱜ ᱠᱟᱱᱟ᱾ ᱡᱟᱦᱟᱸ ᱞᱮᱠᱟ ᱥᱳᱥᱟᱞ ᱥᱤᱥᱴᱮᱢ ᱢᱚᱛᱞᱚᱵ ᱫᱚ ᱡᱟᱱᱟᱢ ᱠᱷᱚᱱ ᱜᱩᱡᱩᱜ ᱦᱟᱹᱵᱤᱡ ᱫᱚ ᱢᱟᱹᱡᱷᱤᱭᱟᱜ ᱠᱟᱹᱢᱤ ᱠᱟᱱᱟ᱾ ᱜᱤᱫᱽᱨᱟᱹᱭ ᱡᱟᱱᱟᱢᱮᱱᱟ, ᱜᱤᱫᱽᱨᱟᱹᱣᱟᱜ ᱪᱷᱟᱹᱴᱭᱟᱹᱨ, ᱜᱤᱫᱽᱨᱟᱹᱣᱟᱜ ᱵᱟᱯᱞᱟ, ᱡᱩᱫᱤ ᱱᱩᱭ ᱜᱩᱡᱩᱜ ᱟᱭ, ᱚᱱᱟ ᱦᱟᱹᱵᱤᱡ ᱟᱡᱟᱜ ᱠᱟᱹᱢᱤ ᱠᱟᱱᱟ᱾ ᱢᱮᱱᱠᱷᱟᱱ ᱚᱱᱟ ᱛᱟᱞᱟᱨᱮ ᱩᱱᱤ ᱜᱤᱫᱽᱨᱟᱹ ᱮᱡᱩᱠᱮᱥᱚᱱ ᱫᱚᱨᱠᱟᱨ, ᱩᱱᱤ ᱜᱤᱫᱽᱨᱟᱹ ᱵᱮᱥ ᱡᱚᱢ ᱧᱩ ᱫᱚᱨᱠᱟᱨ, ᱵᱮᱥ ᱤᱱᱯᱷᱨᱟᱥᱴᱨᱟᱠᱪᱟᱨ ᱫᱚᱨᱠᱟᱨ, ᱵᱮᱥ ᱟᱹᱰᱤᱜᱟᱱ ᱡᱤᱱᱤᱥ ᱚᱱᱠᱟᱱᱟᱜ ᱢᱮᱱᱟᱜᱼᱟ ᱡᱟᱦᱟᱸ ᱩᱱᱤ ᱫᱚᱨᱠᱟᱨ ᱠᱟᱱᱟ᱾ ᱮᱱᱠᱷᱟᱱ ᱚᱠᱚᱭᱮ ᱮᱢᱟᱭᱟ? ᱚᱠᱟ ᱠᱷᱚᱱᱮ ᱧᱟᱢᱟ? ᱚᱠᱚᱭᱮ ᱞᱟᱹᱭ ᱟᱭᱟ? ᱮᱱᱠᱷᱟᱱ ᱱᱚᱣᱟ ᱪᱤᱠᱟᱹᱜ ᱠᱟᱱᱟ, ᱡᱮᱛᱮ ᱟᱹᱛᱩ ᱨᱮ ᱟᱵᱚ ᱠᱚᱲᱟ ᱵᱚᱱ ᱵᱮᱱᱟᱣᱮᱫ ᱠᱚᱣᱟ, ᱡᱟᱦᱟᱸ ᱛᱤᱞᱠᱟᱹ ᱦᱩᱞ ᱞᱤᱰᱟᱨᱥ ᱢᱟᱫᱽᱫᱷᱚᱢ ᱛᱮ ᱟᱵᱚ ᱠᱚᱲᱟ ᱵᱚᱱ ᱵᱮᱱᱟᱣᱮᱫ ᱠᱚᱣᱟ ᱩᱱᱠᱩ ᱢᱟᱹᱡᱷᱤ ᱠᱚ ᱞᱟᱹᱜᱤᱫ, ᱛᱟᱠᱤ ᱢᱟᱹᱡᱷᱤ ᱠᱚ ᱞᱟᱹᱜᱤᱫ ᱡᱟᱦᱟᱸ ᱥᱚᱢᱟᱡᱽ ᱠᱷᱚᱱ ᱪᱷᱟᱰᱟ ᱠᱟᱛᱮ ᱡᱟᱦᱟᱸ ᱯᱨᱚᱱᱟᱞᱤ ᱢᱮᱱᱟᱜᱼᱟ, ᱥᱚᱝᱥᱚᱫᱤᱭᱚ ᱯᱨᱚᱱᱟᱞᱤ ᱛᱮ ᱡᱟᱦᱟᱸ ᱠᱟᱹᱢᱤ, BDO ᱠᱚ ᱛᱟᱦᱮᱱ ᱠᱟᱱᱟ, CO ᱠᱚ ᱛᱟᱦᱮᱱ ᱠᱟᱱᱟ, SDO, DC, SP, SSP, ᱟᱹᱰᱤ ᱟᱭᱢᱟ ᱱᱩᱠᱩ ᱠᱚᱠᱚ ᱛᱟᱦᱮᱱ ᱠᱟᱱᱟ᱾ ᱮᱱᱠᱷᱟᱱ ᱱᱩᱠᱩ ᱠᱚᱫᱚ ᱚᱠᱚᱭᱟᱜ ᱠᱚ ᱠᱟᱹᱢᱤᱭᱮᱫᱼᱟ? ᱩᱱᱠᱩ MLA, MP ᱡᱟᱦᱟᱸᱭ ᱠᱚ ᱵᱮᱱᱟᱣᱮᱫᱼᱟ ᱨᱩᱞ ᱮᱱᱰ ᱨᱮᱜᱩᱞᱮᱥᱚᱱ, ᱚᱱᱟ ᱦᱟᱸᱜ ᱤᱢᱯᱞᱤᱢᱮᱱᱴᱮᱥᱚᱱ, ᱟᱨ ᱡᱟᱦᱟᱸᱭ ᱚᱱᱟ ᱵᱟᱭ ᱢᱟᱱᱟᱣ ᱵᱟᱛᱟᱣᱮᱫᱼᱟ ᱩᱱᱤ ᱥᱟᱶ ᱡᱟᱦᱟᱸ ᱜᱮ ᱱᱟᱜ ᱠᱚᱱᱥᱟᱞᱴ ᱞᱟᱹᱜᱤᱫ ᱩᱱᱠᱩ ᱠᱟᱹᱢᱤ ᱠᱟᱱᱟ, ᱠᱳᱨᱴ ᱠᱟᱪᱷᱟᱨᱤ ᱠᱚ ᱵᱮᱱᱟᱣ ᱟᱠᱟᱫ᱾ ᱥᱮᱢ ᱚᱱᱠᱟ ᱡᱤᱱᱤᱥ ᱜᱮ ᱟᱵᱚᱣᱟᱜ ᱥᱚᱢᱟᱡᱽ ᱨᱮ ᱡᱩᱫᱤ ᱛᱮᱦᱮᱧ ᱡᱟᱦᱟᱱᱟᱜ ᱡᱤᱱᱤᱥ ᱵᱟᱭ ᱜᱟᱱᱚᱜ ᱠᱟᱱᱟ, ᱠᱷᱟᱱ ᱚᱱᱟ ᱫᱚ ᱚᱠᱚᱭᱮ ᱵᱟᱧᱪᱟᱣᱟ? ᱚᱠᱚᱭ ᱨᱚᱠᱟ? ᱵᱟᱹᱠᱤ ᱮᱱᱟᱝ ᱞᱟᱝ ᱠᱟᱛᱷᱟ ᱠᱮᱫ ᱞᱮᱠᱟ ᱵᱨᱟᱦᱢᱚᱱᱵᱟᱫᱽ, ᱵᱨᱟᱦᱢᱚᱱᱵᱟᱫᱽ ᱯᱨᱚᱪᱟᱨ ᱯᱨᱚᱥᱟᱨ ᱞᱟᱹᱜᱤᱫ ᱪᱮ ᱵᱟᱧᱪᱟᱣ ᱞᱟᱹᱜᱤᱫ ᱚᱠᱚᱭ ᱛᱤᱸᱜᱩ ᱟᱠᱟᱱᱟ? ᱠᱷᱟᱱ ᱡᱮᱛᱮ ᱦᱚᱲ ᱜᱮᱠᱚ ᱵᱟᱰᱟᱭᱟ RSS ᱮ ᱛᱤᱸᱜᱩ ᱟᱠᱟᱱᱟ᱾ ᱟᱢᱟᱜ ᱥᱟᱱᱛᱟᱲ ᱥᱚᱢᱟᱡᱽ ᱵᱟᱧᱪᱟᱣ ᱞᱟᱹᱜᱤᱫ ᱫᱚ ᱚᱠᱚᱭ ᱛᱤᱸᱜᱩ ᱟᱠᱟᱱᱟ? ᱡᱩᱫᱤᱢ ᱢᱮᱱᱠᱷᱟᱱ ᱚᱠᱚᱭ ᱦᱚᱸ ᱵᱟᱹᱱᱩᱜ ᱠᱚᱣᱟ᱾ ᱠᱷᱟᱱ ᱱᱚᱜᱼᱚ ᱱᱚᱣᱟ ᱵᱚᱱ ᱠᱟᱹᱢᱤ ᱠᱟᱱᱟ ᱠᱤ ᱵᱟᱝ, ᱥᱟᱱᱛᱟᱲ ᱥᱚᱢᱟᱡᱽ ᱵᱟᱧᱪᱟᱣ ᱞᱟᱹᱜᱤᱫ ᱦᱚᱸ ᱡᱩᱣᱟᱹᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱛᱤᱸᱜᱩᱱ ᱢᱟ᱾ ᱡᱩᱫᱤ ᱵᱨᱟᱦᱢᱚᱬ ᱵᱟᱫ ᱨᱮᱦᱚᱸᱢ ᱧᱮᱞ ᱞᱮᱱᱠᱷᱟᱱ ᱢᱩᱬᱩᱫ ᱦᱚᱲ ᱫᱚ ᱱᱟᱦᱟᱜ ᱯᱚᱱᱰᱤᱛ ᱜᱮ ᱢᱮᱱᱟᱜ ᱠᱚᱣᱟ᱾ ᱠᱷᱟᱱ ᱯᱚᱱᱰᱤᱛ ᱢᱟ ᱵᱟᱭ ᱢᱟᱨᱠᱮᱴᱤᱝ ᱮᱜᱼᱟ, ᱵᱟᱭ ᱯᱨᱚᱪᱟᱨ ᱯᱨᱚᱪᱟᱨᱮᱜᱼᱟ ᱠᱤ ᱟᱯᱮ ᱯᱚᱱᱰᱤᱛ ᱛᱮ ᱵᱚᱸᱜᱟ ᱵᱩᱨᱩ ᱦᱚᱪᱚᱭ ᱯᱮ᱾ ᱩᱱᱤ ᱢᱟ ᱵᱟᱭ ᱯᱨᱚᱪᱟᱨ ᱯᱨᱚᱥᱟᱨᱮᱜᱼᱟ ᱠᱤ ᱟᱹᱛᱩ ᱟᱹᱛᱩ ᱚᱲᱟᱜ ᱚᱲᱟᱜ ᱥᱤᱵ ᱯᱟᱨᱵᱚᱛᱤ ᱠᱚ ᱵᱮᱱᱟᱜ ᱢᱟᱠᱚ᱾ ᱚᱱᱟ ᱢᱟ ᱵᱟᱭ ᱯᱨᱚᱪᱟᱨ ᱯᱨᱚᱥᱟᱨᱮᱜᱼᱟ᱾ ᱢᱤᱫᱴᱤᱡ ᱯᱚᱱᱰᱤᱛ ᱢᱟ ᱛᱤᱥ ᱦᱚᱸ ᱵᱟᱵᱚᱱ ᱧᱮᱞ ᱟᱠᱟᱫᱮᱭᱟ᱾ ᱞᱮᱠᱤᱱ ᱟᱨᱮᱥᱮᱥ ᱢᱟ ᱚᱱᱟᱭ ᱯᱨᱚᱪᱟᱨ ᱯᱨᱚᱥᱟᱨᱮᱜᱼᱟ, ᱠᱟᱹᱢᱤᱭᱮᱜᱼᱟ ᱦᱤᱱᱫᱩ ᱥᱚᱢᱟᱡᱽ ᱞᱟᱹᱜᱤᱫ ᱯᱩᱨᱟᱹ ᱠᱷᱩᱞᱞᱤ ᱴᱟᱭ᱾ ᱚᱱᱠᱟᱜᱮ ᱤᱥᱟᱹᱭ ᱥᱚᱢᱟᱡᱽ ᱞᱟᱹᱜᱤᱫ ᱯᱷᱟᱫᱟᱨ ᱠᱚ ᱥᱤᱥᱴᱟᱨ ᱠᱚ ᱱᱩᱠᱩ ᱠᱚ ᱠᱟᱹᱢᱤᱭᱮᱜᱼᱟ᱾ ᱵᱩᱫᱽᱫᱷᱤᱥᱴ ᱢᱟᱱᱮ ᱵᱩᱫᱽᱫᱷᱤᱥᱴ ᱡᱮᱱ ᱠᱚ, ᱱᱩᱠᱩ ᱡᱟᱦᱟᱸᱭ ᱡᱮᱱ ᱠᱚ ᱢᱮᱱᱟᱜ ᱩᱱᱠᱩ, ᱩᱱᱠᱩ ᱞᱟᱹᱜᱤᱫ ᱵᱩᱫᱽᱫᱷᱤ ᱵᱤᱪᱪᱷᱩ ᱠᱚ ᱢᱮᱱᱟᱜ ᱠᱚᱣᱟ, ᱱᱩᱠᱩ ᱠᱚ ᱠᱟᱹᱢᱤᱭᱮᱜᱼᱟ᱾ ᱮᱱᱠᱷᱟᱱ ᱥᱟᱱᱛᱟᱲ ᱥᱚᱢᱟᱡᱽ ᱞᱟᱹᱜᱤᱫ ᱪᱮᱫᱟᱜ ᱵᱟᱵᱚᱱ ᱠᱟᱹᱢᱤ ᱫᱟᱲᱮᱭᱟᱜᱼᱟ? ᱠᱷᱟᱱ ᱱᱚᱜᱼᱚ ᱱᱚᱣᱟ ᱠᱚ ᱱᱟᱦᱟᱜ ᱱᱤᱛᱚᱜ ᱫᱚᱵᱚᱱ ᱠᱟᱹᱢᱤ ᱠᱟᱱᱟ᱾ ᱮᱱᱠᱷᱟᱱ ᱟᱹᱛᱩ ᱟᱹᱛᱩ ᱡᱩᱫᱤ ᱟᱵᱚ ᱡᱩᱫᱤ ᱠᱟᱞᱠᱩᱞᱮᱥᱚᱱ ᱮᱜᱼᱟ ᱵᱚᱱ, ᱟᱹᱞᱤᱧᱟᱜ ᱡᱟᱦᱟᱸ ᱠᱟᱞᱠᱩᱞᱮᱥᱚᱱ ᱠᱟᱱᱟ, ᱯᱩᱨᱟᱹ ᱵᱷᱟᱨᱚᱛ ᱵᱚᱨᱥᱚ ᱨᱮᱱᱟᱝ, ᱡᱷᱟᱲᱠᱷᱚᱸᱰ ᱵᱚᱨᱥᱚ ᱞᱤᱧ ᱥᱟᱵᱮᱜᱼᱟ, ᱡᱷᱟᱲᱠᱷᱚᱸᱰ ᱵᱚᱨᱥᱚ ᱨᱮ 32,635 ᱠᱮ ᱟᱥᱯᱟᱥ ᱟᱹᱛᱩ ᱢᱮᱱᱟᱜᱼᱟ, ᱨᱮᱵᱷᱤᱱᱤᱭᱩ ᱵᱷᱤᱞᱮᱡᱽ ᱡᱟᱦᱟᱸ ᱠᱚ ᱢᱮᱛᱟᱜᱟᱜᱼᱟ᱾ ᱚᱱᱟᱨᱮ ᱥᱟᱱᱛᱟᱲ ᱟᱹᱛᱩ ᱠᱟᱨᱤᱵ ᱵᱟᱝ ᱵᱟᱝ ᱨᱮᱦᱚᱸ 23-24 ᱦᱟᱡᱟᱨ, ᱢᱚᱛᱞᱚᱵ ᱮᱠᱩᱨᱮᱴ ᱟᱫᱚ ᱜᱷᱩᱢᱟ ᱯᱷᱤᱨᱟ ᱠᱮ ᱱᱚᱱ ᱨᱮᱵᱷᱤᱱᱤᱭᱩ ᱟᱨ ᱨᱮᱵᱷᱤᱱᱤᱭᱩ ᱢᱤᱞᱟᱹᱣ ᱠᱟᱛᱮ 25,000 ᱟᱥᱯᱟᱥ ᱡᱷᱟᱲᱠᱷᱚᱸᱰ ᱨᱮ ᱥᱟᱱᱛᱟᱲ ᱟᱹᱛᱩ ᱢᱮᱱᱟᱜᱼᱟ᱾ ᱴᱷᱤᱠ ᱜᱮᱭᱟ, ᱠᱚᱞᱦᱟᱱ ᱨᱮ ᱢᱮᱱᱟᱜᱼᱟ ᱛᱟᱵᱤᱱ 5,000 ᱠᱮ ᱟᱥᱯᱟᱥ ᱢᱮᱱᱟᱜᱼᱟ, ᱟᱨ ᱥᱟᱱᱛᱟᱞ ᱯᱟᱨᱜᱟᱱᱟ ᱨᱮ 12,000 ᱠᱮ ᱟᱥᱯᱟᱥ ᱢᱮᱱᱟᱜᱼᱟ, ᱪᱷᱳᱴᱟ ᱱᱟᱜᱽᱯᱩᱨ ᱢᱮᱥᱟᱢᱤᱥᱤ ᱠᱟᱛᱮ ᱡᱮᱛᱮ ᱛᱮ ᱢᱚᱛᱞᱚᱵ ᱟᱢᱟᱜ ᱱᱚᱱ ᱨᱮᱵᱷᱤᱱᱤᱭᱩ ᱟᱨ ᱨᱮᱵᱷᱤᱱᱤᱭᱩ ᱢᱤᱞᱟᱹᱣ ᱠᱟᱛᱮ 25,000 ᱠᱮ ᱟᱥᱯᱟᱥ ᱢᱮᱱᱟᱜᱼᱟ᱾ ᱟᱯᱮ ᱩᱲᱤᱥᱥᱟ ᱨᱮᱦᱚᱸ ᱟᱥᱯᱟᱥ ᱢᱚᱴᱟᱢᱩᱴᱤ 20-25 ᱤᱱᱠᱟᱹ ᱜᱮ ᱢᱮᱱᱟᱜᱼᱟ᱾ ᱚᱱᱠᱟᱜᱮ ᱵᱟᱝᱜᱟᱞ ᱨᱮᱦᱚᱸ ᱵᱚᱱ ᱧᱮᱞᱟ, ᱠᱷᱟᱱ ᱵᱟᱝᱜᱟᱞ ᱨᱮᱦᱚᱸ ᱢᱚᱴᱟᱢᱩᱴᱤ 20-25 ᱦᱟᱡᱟᱨ ᱟᱹᱛᱩ ᱚᱸᱰᱮ ᱦᱚᱸ ᱢᱮᱱᱟᱜᱼᱟ᱾ 25, 25, 25, 75᱾ ᱟᱨ ᱵᱤᱦᱟᱨ ᱟᱨ ᱟᱥᱟᱢ ᱢᱤᱞᱟᱹᱣ ᱠᱟᱛᱮ, ᱵᱟᱱᱟᱨ ᱢᱤᱞᱟᱹᱣ ᱠᱟᱛᱮ 25,000 ᱵᱚᱱ ᱥᱟᱵᱮᱜᱼᱟ᱾ ᱮᱱᱠᱷᱟᱱ ᱟᱹᱵᱤᱱ ᱟᱱᱫᱟᱡᱟ ᱞᱟᱜᱟᱜ ᱠᱟᱱᱟ 1 ᱞᱟᱠᱷ ᱟᱹᱛᱩ ᱢᱮᱱᱟᱜᱼᱟ, ᱥᱟᱱᱛᱟᱲ ᱟᱹᱛᱩ᱾ ᱡᱩᱫᱤ 1 ᱞᱟᱠᱷ ᱟᱹᱛᱩ ᱟᱵᱚᱣᱟᱜ ᱢᱮᱱᱟᱜᱼᱟ, ᱠᱷᱟᱱ ᱴᱳᱴᱟᱞ ᱟᱵᱟᱫᱤ ᱢᱟᱱ ᱞᱤᱭᱟ ᱢᱤᱫᱴᱤᱡ ᱯᱚᱨᱤᱵᱟᱨ ᱨᱮ ᱯᱟᱸᱪ ᱦᱚᱲ ᱜᱮᱠᱚ ᱛᱟᱦᱮᱱᱟ᱾ ᱡᱩᱫᱤ ᱢᱤᱫᱴᱤᱡ ᱟᱹᱛᱩ ᱨᱮ 100 ᱴᱤ ᱜᱮ ᱚᱲᱟᱜ ᱢᱮᱱᱟᱜᱼᱟ, ᱮᱱᱠᱷᱟᱱ 5 ᱞᱟᱠᱷ ᱚᱲᱟᱜ ᱜᱮᱛᱟᱢ ᱦᱩᱭᱮᱱᱟ᱾ 5 ᱞᱟᱠᱷ ᱤᱱᱴᱩ ᱢᱚᱬᱮ ᱦᱚᱲ ᱠᱟᱛᱮ ᱮᱱᱠᱷᱟᱱ ᱫᱚ ᱴᱳᱴᱟᱞ ᱵᱟᱝ ᱵᱟᱝ ᱛᱮ ᱨᱮᱦᱚᱸ ᱟᱢᱟᱜ 5 ᱠᱟᱨᱳᱲ ᱦᱚᱲ, 5 ᱠᱟᱨᱳᱲ ᱟᱵᱟᱫᱤ ᱟᱵᱚ ᱥᱟᱱᱛᱟᱲ ᱠᱚ, ᱢᱟᱱᱮ ᱟᱵᱚᱣᱟᱜ ᱢᱟᱱᱮ ᱢᱚᱴᱟᱢᱩᱴᱤ ᱞᱮᱠᱷᱟᱛᱮ ᱢᱮᱱᱟᱜ ᱠᱚᱣᱟ᱾ ᱱᱩᱠᱩ 5 ᱠᱟᱨᱳᱲ ᱦᱚᱲ ᱥᱟᱢᱴᱟᱣ ᱞᱟᱹᱜᱤᱫ ᱪᱮ ᱱᱟᱯᱟᱭ ᱫᱚᱦᱚ ᱞᱟᱹᱜᱤᱫ ᱡᱟᱦᱟᱸ ᱥᱚᱢᱟᱡᱽ ᱢᱮᱱᱟᱜᱼᱟ, ᱚᱱᱟ ᱥᱚᱢᱟᱡᱽ ᱨᱮᱱ ᱦᱚᱲ ᱠᱚ ᱡᱟᱦᱟᱸ ᱯᱚᱫᱽ ᱵᱚᱱ ᱮᱢ ᱟᱠᱟᱫ ᱠᱚᱣᱟ, ᱚᱱᱟ ᱪᱷᱟᱰᱟ ᱠᱟᱛᱮ ᱡᱟᱦᱟᱸ ᱜᱮ ᱮᱡᱩᱠᱮᱥᱚᱱ ᱟᱹᱵᱤᱱ ᱡᱩᱫᱤ ᱥᱮᱠᱴᱚᱨ ᱨᱮ ᱠᱟᱹᱢᱤ ᱥᱟᱱᱟ ᱵᱤᱱᱟ, ᱟᱹᱛᱩ ᱨᱮ ᱮᱡᱩᱠᱮᱥᱚᱱ ᱰᱮᱵᱷᱞᱚᱯᱚᱜ ᱢᱟ, ᱢᱟᱹᱡᱷᱤ ᱵᱟᱵᱟᱭ ᱠᱟᱹᱢᱤᱭᱟ? ᱵᱟᱝ᱾ ᱪᱮᱫᱟᱜ ᱠᱤ ᱩᱱᱤ ᱢᱮᱱᱟᱭ, "ᱵᱟᱹᱵᱩ, ᱤᱧ ᱢᱟ ᱟᱺᱜᱤᱵᱷᱟᱨ ᱯᱮ ᱮᱢ ᱟᱠᱟᱫᱤᱧᱟ, ᱡᱟᱱᱟᱢ ᱠᱷᱚᱱ ᱜᱩᱡᱩᱜ ᱦᱟᱹᱵᱤᱡ ᱟᱯᱮᱭᱟᱜ ᱠᱟᱹᱢᱤ ᱠᱚᱨᱟᱣ ᱯᱮ, ᱤᱧ ᱫᱚ ᱪᱮᱫᱟᱜ ᱯᱮ ᱠᱟᱹᱢᱤ ᱦᱚᱪᱚᱧ ᱠᱟᱱᱟ? ᱠᱷᱟᱱ ᱚᱱᱟ ᱞᱟᱹᱜᱤᱫ ᱫᱚ ᱚᱠᱚᱭ ᱠᱟᱹᱢᱤᱭᱟ? ᱚᱱᱠᱟᱱ ᱮᱡᱩᱠᱮᱥᱚᱱ ᱠᱟᱹᱢᱤ ᱠᱚᱲᱟ᱾ ᱚᱱᱠᱟ ᱜᱮ ᱡᱩᱫᱤ ᱥᱯᱳᱨᱴᱥ ᱨᱮᱵᱤᱱ ᱢᱮᱱᱟ, ᱠᱷᱟᱱ ᱥᱯᱳᱨᱴᱥ ᱨᱮ ᱢᱟᱹᱡᱷᱤ ᱵᱟᱵᱟᱭ ᱠᱟᱹᱢᱤᱭᱟ? ᱵᱟᱭ ᱠᱟᱹᱢᱤᱭᱟ᱾ ᱦᱮᱞᱛᱷ ᱨᱮ ᱢᱟᱹᱡᱷᱤ ᱵᱟᱵᱟᱭ ᱠᱟᱹᱢᱤᱭᱟ? ᱵᱟᱭ ᱠᱟᱹᱢᱤᱭᱟ᱾ ᱮᱱᱠᱷᱟᱱ ᱱᱚᱝᱠᱟ ᱜᱮ ᱱᱩᱜᱼᱩ ᱱᱩᱠᱩ ᱠᱚᱲᱟ ᱠᱚᱜᱮ ᱵᱚᱱ ᱵᱮᱱᱟᱣᱮᱫ ᱠᱚᱣᱟ, ᱡᱟᱦᱟᱸ ᱛᱤᱞᱠᱟᱹ ᱞᱤᱰᱟᱨ ᱯᱟᱥᱴᱟ ᱥᱮᱫ ᱠᱷᱚᱱ ᱚᱱᱟ ᱠᱚᱵᱚᱱ ᱠᱟᱹᱢᱤ ᱠᱟᱱᱟ ᱠᱤ ᱵᱟᱝ ᱜᱮ ᱩᱱᱠᱩ ᱠᱚᱲᱟ ᱠᱚ ᱞᱤᱰᱟᱨᱥ ᱵᱚᱱ ᱵᱮᱱᱟᱣ ᱠᱚᱣᱟ ᱚᱱᱟ ᱟᱹᱛᱩ ᱨᱤᱱ, ᱠᱤ ᱩᱱᱠᱩ ᱢᱚᱬᱮ ᱜᱚᱴᱮᱡ, ᱡᱟᱦᱟᱸᱭ ᱠᱩᱲᱤ ᱵᱟᱨᱭᱟ ᱟᱨ ᱯᱮᱭᱟ ᱠᱚᱲᱟ ᱜᱤᱫᱽᱨᱟᱹ ᱡᱟᱦᱟᱸᱭ ᱢᱮᱱᱟᱜ ᱠᱚᱣᱟ, ᱱᱩᱠᱩ ᱛᱮᱜᱮ ᱟᱠᱚ ᱟᱹᱛᱩᱣᱟᱜ ᱰᱮᱵᱷᱞᱚᱯᱢᱮᱱᱴ ᱫᱚ ᱡᱚᱛᱚᱱᱟᱜ ᱠᱚ ᱧᱮᱞ ᱫᱟᱲᱮᱭᱟᱜ ᱢᱟ᱾ ᱡᱩᱫᱤ ᱫᱟᱜ ᱨᱮᱱᱟᱜ ᱯᱨᱚᱵᱞᱮᱢ ᱦᱩᱭᱱᱟ, ᱮᱱᱠᱷᱟᱱ ᱚᱠᱚᱭ ᱵᱤᱱ ᱞᱮᱴᱟᱨ ᱵᱤᱱ ᱚᱞᱟᱭᱟ? ᱱᱤᱛᱚᱜ ᱠᱚᱲᱟ ᱵᱟᱠᱚ ᱵᱟᱲᱟᱭᱟ᱾ ᱮᱱᱠᱷᱟᱱ PWD letter ᱚᱞ ᱦᱩᱭᱩᱜᱼᱟ᱾ ᱩᱱᱠᱩ ᱡᱟᱦᱟᱸᱭ ᱢᱚᱬᱮ ᱜᱚᱴᱮᱡ ᱠᱚᱲᱟ ᱢᱮᱱᱟᱜ ᱠᱚᱣᱟ, ᱩᱱᱠᱩ ᱟᱠᱚ ᱯᱨᱚᱠᱷᱚᱸᱰ ᱨᱮ, ᱯᱨᱚᱠᱷᱚᱸᱰ ᱵᱤᱠᱟᱥ ᱨᱮ ᱡᱟᱦᱟᱸᱭ ᱡᱚᱞ ᱪᱷᱟᱱᱟᱱ ᱵᱤᱵᱷᱟᱜᱽ ᱢᱮᱱᱟᱜ ᱛᱟᱠᱚ, ᱩᱱᱤ ᱠᱚ ᱚᱞᱟᱭᱟ᱾ ᱡᱩᱫᱤ ᱜᱟᱯᱟ ᱚᱛ ᱦᱟᱥᱟ ᱨᱮᱱᱟᱜ ᱱᱮᱭᱟᱣ ᱠᱷᱟᱹᱯᱟᱹᱨᱤᱭᱟᱹ ᱦᱩᱭᱮᱱᱟ, ᱟᱹᱛᱩ ᱨᱮ ᱵᱟᱹᱠᱤᱱ ᱥᱟᱞᱟ ᱥᱟᱢᱴᱟᱣ ᱫᱟᱲᱮᱭᱟᱜ ᱠᱟᱱᱟ, ᱦᱤᱥᱟᱹᱵ ᱠᱤᱛᱟᱹᱵ ᱨᱮᱱᱟᱜ ᱢᱟᱱᱮ ᱜᱷᱟᱹᱭ ᱠᱚᱨᱮᱱᱟᱜ ᱢᱟᱱᱮ ᱮᱯᱮᱨᱦᱮᱸᱰᱮ ᱦᱩᱭᱩᱜ ᱠᱟᱱᱟ, ᱥᱤᱢᱟᱹ ᱨᱮᱱᱟᱜ ᱮᱯᱮᱨᱦᱮᱸᱰᱮ, ᱮᱱᱠᱷᱟᱱ ᱚᱠᱚᱭᱮ ᱥᱚᱞᱵᱷᱟ? ᱚᱱᱟ ᱥᱚᱞᱵᱷ ᱞᱟᱹᱜᱤᱫ ᱫᱚ CO ᱢᱮᱱᱟᱭᱟ᱾ ᱚᱱᱟ ᱫᱚ ᱚᱠᱚᱭ ᱜᱟᱞᱢᱟᱨᱟᱣ ᱮᱭᱟ? ᱩᱱᱠᱩ ᱢᱚᱬᱮ ᱜᱚᱴᱮᱡ ᱠᱚᱲᱟ, ᱠᱩᱲᱤ ᱜᱤᱫᱽᱨᱟᱹ, ᱠᱚᱲᱟ ᱜᱤᱫᱽᱨᱟᱹ ᱛᱟᱞᱟ ᱠᱷᱚᱱ ᱜᱮ ᱩᱱᱤ CO ᱠᱚ ᱜᱟᱞᱢᱟᱨᱟᱣ ᱮᱭᱟ᱾ ᱚᱱᱠᱟᱜᱮ ᱟᱹᱛᱩ ᱨᱮᱱᱟᱜ ᱰᱮᱵᱷᱞᱚᱯᱢᱮᱱᱴ ᱤᱫᱤ ᱠᱟᱛᱮᱫ, ᱮᱜᱽᱨᱤᱠᱟᱞᱪᱟᱨ ᱰᱮᱵᱷᱞᱚᱯᱢᱮᱱᱴ ᱤᱫᱤ ᱠᱟᱛᱮᱫ, ᱚᱠᱟᱨᱮ ᱟᱦᱟᱨ ᱵᱮᱱᱟᱣ ᱦᱩᱭᱩᱜᱼᱟ, ᱚᱠᱟᱨᱮ ᱫᱟᱜ ᱜᱟᱰᱟ ᱮᱥᱮᱫ ᱦᱩᱭᱩᱜᱼᱟ, ᱚᱠᱟᱨᱮ ᱢᱩᱰᱩ ᱮᱥᱮᱫ ᱦᱩᱭᱩᱜᱼᱟ, ᱚᱠᱚᱭᱮ ᱠᱟᱹᱢᱤᱭᱟ? ᱢᱟᱹᱡᱷᱤ ᱵᱟᱵᱟᱭ ᱠᱟᱹᱢᱤ ᱛᱮ? ᱢᱟᱹᱡᱷᱤ ᱵᱟᱵᱟ ᱫᱚ ᱵᱟᱭ ᱠᱟᱹᱢᱤᱭᱟ ᱚᱱᱟ ᱠᱚᱫᱚ᱾ ᱚᱱᱟ ᱫᱚ ᱟᱹᱛᱩ ᱨᱮᱱ ᱩᱱᱠᱩ ᱠᱚᱲᱟ ᱠᱚ ᱠᱟᱹᱢᱤᱭᱟ᱾ ᱢᱤᱫᱴᱤᱡ ᱟᱹᱛᱩ ᱨᱮ ᱡᱩᱫᱤ ᱢᱚᱬᱮ ᱦᱚᱲ ᱟᱠᱚ ᱫᱟᱭᱤᱛᱛᱚ ᱠᱚ ᱦᱟᱛᱟᱣ ᱠᱮᱜᱼᱟ, ᱦᱚᱲ ᱢᱟ ᱟᱹᱰᱤ ᱥᱟᱸᱜᱮ ᱠᱚ ᱛᱟᱦᱮᱱᱟ, ᱞᱮᱠᱤᱱ ᱯᱷᱩᱞ ᱴᱟᱭᱤᱢ ᱡᱩᱫᱤ ᱢᱤᱫᱴᱤᱡ ᱟᱹᱛᱩ ᱨᱮ ᱢᱚᱬᱮ ᱜᱚᱴᱮᱡ ᱠᱚᱲᱟ ᱯᱷᱩᱞ ᱴᱟᱭᱤᱢ ᱴᱟᱭᱤᱢ ᱠᱚ ᱮᱢᱟ ᱥᱮ, ᱠᱷᱟᱱ ᱚᱱᱟ ᱟᱹᱛᱩ ᱨᱮᱱᱟᱝ ᱰᱮᱵᱷᱞᱚᱯᱢᱮᱱᱴ ᱫᱚ ᱡᱮᱛᱮᱱᱟᱜ ᱛᱮ ᱦᱩᱭᱩᱜᱼᱟ᱾ ᱚᱱᱟ ᱰᱮᱵᱷᱞᱚᱯᱢᱮᱱᱴ ᱨᱮᱱᱟᱜ ᱢᱤᱫᱴᱤᱡ ᱯᱞᱟᱱᱤᱝ ᱵᱚᱱ ᱵᱮᱱᱟᱣ ᱟᱠᱟᱫᱼᱟ, ᱡᱟᱦᱟᱸ ᱞᱮᱠᱟ ᱱᱚᱣᱟ ᱥᱟᱛᱨᱤ ᱨᱮᱡᱤᱥᱴᱟᱨ ᱢᱮᱱᱴᱮᱱ, ᱤᱥᱠᱮ ᱵᱟᱫ ᱟᱞᱟᱜᱽ ᱟᱞᱟᱜᱽ ᱵᱤᱵᱷᱟᱜᱽ, ᱢᱚᱛᱞᱚᱵ ᱡᱟᱦᱟᱸ ᱞᱮᱠᱟ ᱱᱤᱛᱚᱜ ᱢᱟᱹᱡᱷᱤ ᱠᱚ, ᱢᱟᱹᱡᱷᱤ ᱢᱮᱱᱟᱭᱟ, ᱢᱟᱹᱡᱷᱤ ᱫᱚ ᱪᱮᱫ ᱞᱟᱹᱜᱤᱫ? ᱟᱹᱛᱩᱣᱟᱜ ᱟᱪᱟᱨ ᱵᱤᱪᱟᱹᱨ ᱥᱟᱢᱴᱟᱣ ᱢᱤᱫ ᱞᱟᱹᱜᱤᱫ ᱦᱚᱲ ᱠᱚ᱾ ᱚᱱᱠᱟᱜᱮ ᱢᱟᱹᱡᱷᱤ ᱨᱮᱱ ᱟᱨᱦᱚᱸ ᱢᱮᱱᱟᱜ ᱠᱚᱣᱟ ᱦᱚᱲ, ᱡᱚᱜᱽ ᱢᱟᱹᱡᱷᱤ ᱢᱮᱱᱟᱜ ᱠᱚᱣᱟ, ᱴᱚᱞᱟ ᱨᱮ ᱥᱟᱢᱴᱟᱣ ᱞᱟᱹᱜᱤᱫ ᱦᱚᱲ ᱢᱮᱱᱟᱜ ᱠᱚᱣᱟ᱾ ᱚᱱᱠᱟᱜᱮ ᱱᱟᱭᱠᱮ ᱢᱮᱱᱟᱭᱟ ᱟᱹᱛᱩ ᱜᱚᱨᱟᱢ ᱨᱮᱱᱟᱜ ᱵᱚᱸᱜᱟ ᱵᱩᱨᱩ ᱛᱮ᱾ ᱚᱱᱠᱟᱜᱮ ᱢᱤᱫᱴᱤᱡ ᱜᱚᱰᱮᱛ ᱢᱮᱱᱟᱭᱟ ᱟᱹᱛᱩ ᱨᱮᱱᱟᱜ ᱠᱟᱛᱷᱟ ᱮᱴᱟᱜ ᱟᱹᱛᱩ ᱛᱮ ᱠᱷᱚᱵᱚᱨ ᱯᱟᱥᱱᱟᱣ ᱞᱟᱹᱜᱤᱫ ᱛᱮ᱾ ᱟᱹᱛᱩ ᱨᱮ ᱯᱟᱨᱟᱱᱤᱠ ᱢᱮᱱᱟᱭᱟ, ᱢᱟᱹᱡᱷᱤᱭᱟᱜ ᱜᱮᱨ ᱢᱚᱡᱩᱫᱜᱤ ᱨᱮᱜᱮ ᱯᱟᱨᱟᱱᱤᱠ ᱚᱱᱟ ᱠᱚ ᱯᱚᱨᱚᱠ ᱫᱟᱲᱮᱭᱟᱜ ᱢᱟ, ᱪᱮᱫ ᱠᱚ ᱵᱮᱥᱚᱜ ᱠᱟᱱᱟ, ᱪᱮᱫ ᱠᱚ ᱵᱟᱹᱲᱤᱡᱚᱜ ᱠᱟᱱᱟ᱾ ᱦᱳᱭ, ᱱᱚᱰᱮ ᱟᱨ ᱢᱤᱫᱴᱮᱡ ᱠᱟᱹᱴᱤᱡ ᱞᱤᱧ ᱢᱟᱱᱮ ᱠᱞᱤᱭᱟᱨ ᱧᱚᱜᱚᱜᱼᱟ᱾ ᱦᱮᱸ᱾ ᱫᱚ ᱢᱮᱱᱮᱜᱼᱟ ᱵᱤᱱ ᱫᱚ ᱠᱷᱨᱤᱥᱴᱤᱭᱟᱱ ᱫᱷᱚᱨᱢᱚ ᱨᱮ ᱡᱟᱦᱟᱸ ᱞᱮᱠᱟ ᱢᱟᱱᱮ ᱫᱷᱚᱨᱢᱚ ᱨᱚᱠᱷᱭᱟ ᱞᱟᱹᱜᱤᱫ ᱵᱟ ᱯᱨᱚᱪᱟᱨ ᱞᱟᱹᱜᱤᱫ ᱯᱷᱟᱫᱟᱨ ᱥᱤᱥᱴᱟᱨ ᱠᱚ ᱰᱟᱺᱜᱩᱣᱟᱹ ᱛᱮᱜᱮ ᱠᱚ ᱛᱟᱦᱮᱱ ᱠᱟᱱᱟ, ᱦᱤᱱᱫᱩ ᱨᱮᱦᱚᱸ ᱡᱟᱦᱟᱸ ᱞᱮᱠᱟ ᱵᱨᱚᱦᱢᱚᱪᱟᱨᱤᱜ ᱠᱟᱱᱟ ᱠᱚ, ᱡᱳᱜᱤᱜ ᱠᱟᱱᱟ ᱠᱚ, ᱪᱮᱫ ᱱᱩᱠᱩ ᱱᱚᱝᱠᱟ ᱜᱮᱠᱚ ᱱᱚᱝᱠᱟ ᱪᱮ ᱢᱟᱱᱮ ᱟᱵᱚ ᱥᱟᱱᱛᱟᱲ ᱵᱷᱤᱛᱨᱤ ᱨᱮ ᱱᱚᱝᱠᱟ ᱰᱟᱺᱜᱩᱣᱟᱹ ᱛᱮᱜᱮ ᱠᱚ ᱛᱟᱦᱮᱱᱟ ᱪᱮ ᱵᱟᱯᱞᱟ ᱫᱟᱲᱮᱭᱟᱜᱼᱟ ᱠᱚ? ᱢᱟᱱᱮ ᱠᱞᱤᱭᱟᱨ ᱵᱟᱝᱜᱮ᱾ ᱥᱟᱱᱛᱟᱲ ᱥᱚᱢᱟᱡᱽ ᱱᱩᱱᱟᱹᱜ ᱱᱟᱯᱟᱭᱟᱜ ᱠᱟᱱᱟ, ᱱᱚᱣᱟ ᱫᱚ ᱵᱟᱯᱞᱟ ᱦᱩᱭᱩᱜ ᱪᱮ ᱵᱟᱝ ᱵᱟᱯᱞᱟ ᱦᱩᱭᱩᱜ, ᱚᱱᱟ ᱫᱚ ᱢᱟᱭᱱᱮ ᱫᱚ ᱵᱟᱭ ᱫᱚᱦᱚᱭᱟ᱾ ᱚᱱᱟ ᱪᱮᱫᱟᱜ ᱠᱤ ᱟᱵᱚ ᱫᱚᱵᱚᱱ ᱢᱮᱱ ᱟᱠᱟᱫ, ᱱᱚᱣᱟ ᱫᱷᱟᱹᱨᱛᱤ ᱨᱮ ᱟᱢᱮᱢ ᱦᱮᱡ ᱟᱠᱟᱱᱟ, ᱮᱱᱠᱷᱟᱱ ᱫᱚ ᱡᱮᱛᱮᱱᱟᱜ ᱠᱚᱨᱚᱢ ᱠᱟᱛᱮ ᱜᱮ ᱪᱟᱞᱟᱜ ᱢᱮ, ᱮᱱᱠᱷᱟᱱ ᱵᱟᱯᱞᱟ ᱫᱚ ᱦᱩᱭᱩᱜ ᱫᱚᱨᱠᱟᱨᱚᱜ ᱠᱟᱱ ᱜᱮᱭᱟ, ᱵᱟᱠᱷᱟᱱ ᱫᱚ ᱟᱢ ᱪᱮᱫ ᱞᱟᱹᱜᱤᱫ ᱫᱷᱟᱹᱨᱛᱤ ᱨᱮᱢ ᱦᱮᱡ ᱮᱱᱟ? ᱮᱱᱠᱷᱟᱱ ᱵᱟᱯᱞᱟ ᱚᱱᱟ ᱫᱚ ᱟᱯᱱᱟᱨ ᱱᱤᱡᱮᱨᱟᱜ ᱟᱹᱰᱤ ᱦᱚᱲᱟᱜ ᱥᱣᱟᱨᱛᱷᱚ ᱛᱟᱦᱮᱱᱟ, ᱞᱮᱠᱤᱱ ᱟᱵᱚ ᱫᱚ ᱱᱚᱣᱟ ᱯᱟᱵᱚᱱᱫᱤ ᱵᱟᱹᱱᱩᱜ, ᱱᱩᱠᱩ ᱡᱟᱦᱟᱸᱭ ᱢᱚᱬᱮ ᱜᱚᱴᱮᱡ ᱠᱚᱲᱟ ᱵᱚᱱ ᱢᱮᱱᱮᱫ ᱟᱛᱳ ᱨᱮ, ᱱᱚᱣᱟ ᱫᱚ ᱯᱟᱵᱚᱱᱫᱤ ᱫᱚ ᱵᱟᱝ ᱠᱟᱱᱟ ᱠᱤ ᱩᱱᱤ ᱰᱟᱺᱜᱩᱣᱟᱹ ᱜᱮ ᱛᱟᱦᱮᱸ ᱪᱮ ᱵᱟᱝ, ᱢᱟ ᱱᱤᱡᱮᱛᱮ, ᱢᱟᱱᱮ ᱟᱵᱚ ᱵᱚᱱ ᱢᱮᱱᱮᱫᱼᱟ ᱢᱚᱬᱮ ᱜᱚᱴᱮᱡ ᱫᱚ ᱚᱱᱟ ᱠᱷᱟᱹᱛᱤᱨ ᱱᱟᱦᱟᱜ ᱵᱚᱱ ᱪᱩᱱᱟᱹᱣᱮᱫ ᱠᱚᱣᱟ ᱢᱤᱫᱴᱤᱡ ᱟᱛᱳ ᱨᱮ, ᱠᱤ ᱢᱚᱬᱮ ᱦᱚᱲ ᱨᱮ ᱢᱤᱫ ᱦᱚᱲ ᱵᱟᱝ ᱢᱤᱫ ᱦᱚᱲ ᱯᱷᱨᱤ ᱛᱟᱦᱮᱱᱟᱭ᱾ ᱮᱱᱠᱷᱟᱱ ᱛᱮᱦᱮᱧ ᱱᱩᱭ ᱯᱷᱨᱤ ᱢᱮᱱᱟᱭᱟ, ᱜᱟᱯᱟ ᱦᱟᱹᱱᱤ ᱯᱷᱨᱤ ᱢᱮᱱᱟᱭᱟ, ᱜᱟᱯᱟ ᱦᱟᱹᱱᱤ ᱯᱷᱨᱤ ᱢᱮᱱᱟᱭᱟ, ᱮᱱᱠᱷᱟᱱ ᱚᱱᱟ ᱢᱚᱬᱮ ᱦᱚᱲ ᱛᱮ ᱚᱱᱟ ᱢᱚᱬᱮ ᱜᱚᱴᱮᱡ ᱠᱚ ᱠᱟᱹᱢᱤ ᱫᱟᱲᱮᱭᱟᱜᱼᱟ᱾ ᱢᱟᱱᱮ 7 ᱫᱤᱱ ᱦᱩᱭᱩᱜ ᱠᱟᱱᱟ ᱥᱚᱯᱛᱟ ᱨᱮ, ᱮᱱᱠᱷᱟᱱ 5 ᱫᱤᱱ ᱠᱚ ᱠᱟᱹᱢᱤᱭᱟ ᱪᱮ, ᱨᱚᱵᱤᱵᱟᱨ ᱢᱟ ᱮᱭᱥᱮ ᱛᱮᱜᱮ ᱡᱮᱛᱮ ᱦᱚᱲ ᱯᱷᱨᱤ ᱵᱚᱱ ᱛᱟᱦᱮᱱ ᱠᱟᱱᱟ, ᱮᱱᱠᱷᱟᱱ ᱡᱮᱛᱮ ᱦᱚᱲ ᱠᱚ ᱠᱟᱹᱢᱤ ᱫᱟᱲᱮᱭᱟᱜ ᱜᱮᱭᱟ᱾ ᱮᱱᱠᱷᱟᱱ ᱥᱳᱢᱵᱟᱨ ᱨᱟᱦᱟ ᱥᱟᱣᱟᱞ, ᱥᱳᱢᱵᱟᱨ ᱫᱚ ᱮᱠ ᱫᱤᱱ ᱦᱚᱲ ᱨᱮᱥᱴ ᱜᱮᱭᱟ ᱠᱚ, ᱮᱱᱠᱷᱟᱱ ᱢᱤᱫ ᱫᱤᱱ ᱜᱟᱱ ᱫᱚ ᱩᱱᱠᱩ ᱢᱚᱬᱮ ᱦᱚᱲ ᱦᱚᱸᱛᱚ ᱢᱤᱫ ᱫᱤᱱ ᱪᱷᱩᱴᱤ ᱫᱚᱨᱠᱟᱨᱚᱜ ᱠᱟᱱᱟ, ᱨᱮᱥᱴ ᱫᱚᱨᱠᱟᱨᱚᱜ ᱠᱟᱱᱟ, ᱠᱟᱨᱚᱱ ᱩᱱᱠᱩ ᱢᱚᱬᱮ ᱦᱚᱲ ᱫᱚ ᱢᱤᱫ ᱫᱤᱱ ᱜᱟᱱ ᱫᱚᱠᱚ ᱨᱮᱥᱴ᱾ ᱮᱱᱠᱷᱟᱱ ᱵᱟᱯᱞᱟ ᱫᱚ ᱱᱚᱣᱟ ᱫᱚ ᱵᱮᱠᱛᱤᱜᱚᱛ ᱡᱤᱵᱚᱱ ᱠᱟᱱᱟ, ᱚᱱᱟ ᱫᱚ ᱵᱟᱯᱞᱟ ᱫᱚ ᱦᱩᱭᱩᱜ ᱫᱚᱨᱠᱟᱨᱚᱜ ᱠᱟᱱᱟ᱾ ᱟᱹᱞᱤᱧᱟᱜ ᱢᱮᱱ ᱠᱟᱱᱟ ᱵᱷᱟᱹᱭ, ᱡᱤᱱᱟᱹᱜ ᱢᱟᱱᱮ ᱦᱤᱥᱟᱹᱵ ᱠᱤᱛᱟᱹᱵ ᱥᱚᱢᱚᱭ ᱨᱮ ᱵᱟᱯᱞᱟᱜ ᱢᱟ, ᱢᱟᱱᱮ 23-24 ᱥᱟᱞ ᱵᱟᱯᱞᱟ ᱨᱮᱱᱟᱜ ᱥᱤᱢᱟᱹ ᱠᱟᱱᱟ, ᱤᱱᱟᱹᱜ ᱛᱮᱵᱚᱱ ᱠᱮᱴᱮᱡᱚᱜ ᱠᱷᱟᱱ ᱢᱟ ᱱᱟᱯᱟᱭ ᱜᱮ᱾ ᱠᱩᱲᱤ ᱜᱤᱫᱽᱨᱟᱹ ᱠᱚ, ᱠᱚᱲᱟ ᱜᱤᱫᱽᱨᱟᱹ ᱠᱚ, ᱢᱟᱱᱮ 27 ᱥᱟᱞ ᱵᱷᱤᱛᱤᱨ ᱨᱮ ᱵᱟᱯᱞᱟᱜ ᱫᱚᱨᱠᱟᱨᱚᱜ ᱠᱟᱱᱟ᱾ ᱟᱨ ᱚᱱᱟᱛᱮ ᱪᱤᱠᱟᱹᱜ ᱥᱮ ᱞᱟᱭᱤᱯᱷ ᱥᱴᱮᱱᱰᱟᱨᱰ ᱦᱚᱸ ᱱᱟᱯᱟᱭ ᱛᱟᱦᱮᱱᱟ, ᱯᱷᱤᱭᱩᱪᱟᱨ ᱯᱞᱟᱱᱤᱝ ᱦᱚᱸ ᱱᱟᱯᱟᱭ ᱛᱟᱦᱮᱱᱟ, ᱟᱹᱰᱤ ᱰᱷᱮᱨ ᱡᱤᱱᱤᱥ ᱛᱟᱦᱮᱱᱟ ᱱᱟᱯᱟᱭ᱾ ᱟᱨ ᱱᱤᱛᱚᱜ 2016 ᱠᱷᱚᱱ ᱯᱷᱩᱞ ᱴᱟᱭᱤᱢ ᱠᱟᱛᱮ ᱵᱤᱱ ᱠᱟᱹᱢᱤᱭᱮᱫᱼᱟ, ᱛᱤᱱᱟᱹᱜ ᱯᱨᱚᱜᱨᱮᱥ ᱠᱮᱫ ᱜᱮᱭᱟ ᱯᱮ? 2016 ᱠᱷᱚᱱ ᱫᱚ ᱱᱟᱦᱟᱜ ᱯᱷᱩᱞ ᱴᱟᱭᱤᱢ ᱫᱚ ᱵᱟᱹᱞᱤᱧ ᱠᱟᱹᱢᱤ ᱟᱠᱟᱫᱼᱟ᱾ ᱯᱷᱩᱞ ᱴᱟᱭᱤᱢ ᱫᱚ ᱱᱤᱛᱚᱜ ᱱᱟᱦᱟᱜ 2021, ᱱᱚᱣᱟ ᱡᱟᱱᱩᱣᱟᱨᱤ ᱠᱷᱚᱱ, ᱡᱟᱦᱟᱸ 2021 ᱨᱮ, ᱚᱱᱟ ᱠᱷᱚᱱ ᱢᱟᱲᱟᱝ ᱫᱚ ᱯᱟᱨᱴ ᱴᱟᱭᱤᱢ ᱜᱮᱵᱚᱱ ᱠᱟᱹᱢᱤ ᱟᱠᱟᱫᱼᱟ᱾ ᱢᱟᱱᱮ ᱰᱷᱮᱨ ᱠᱷᱚᱱ ᱰᱷᱮᱨ ᱥᱚᱢᱚᱭ ᱵᱚᱱ ᱮᱢ ᱟᱠᱟᱫᱼᱟ, ᱢᱟᱱᱮ ᱦᱟᱨᱮᱠ ᱥᱚᱯᱛᱟ, ᱦᱟᱨᱮᱠ ᱥᱚᱯᱛᱟ ᱥᱚᱢᱚᱭ ᱞᱟᱹᱜᱤᱫ ᱡᱟᱦᱟᱸ ᱥᱮᱫ ᱪᱟᱞᱟᱜ ᱢᱮᱱᱟᱜᱼᱟ, ᱡᱟᱦᱟᱸ ᱥᱮᱫ ᱜᱟᱞᱢᱟᱨᱟᱣ ᱢᱮᱱᱟᱜᱼᱟ, ᱤᱵᱷᱮᱱ ᱟᱹᱛᱩ ᱠᱚᱨᱮ ᱡᱟᱦᱟᱱᱟᱜ ᱜᱮ ᱠᱟᱹᱢᱤ ᱦᱩᱭᱩᱜᱼᱟ᱾ ᱟᱹᱞᱤᱧᱟᱜ ᱢᱮᱱ ᱫᱚ ᱱᱚᱣᱟ ᱵᱟᱝ ᱠᱟᱱᱟ ᱠᱤ ᱟᱯᱮ ᱯᱷᱩᱞ ᱴᱟᱭᱤᱢ ᱠᱟᱹᱢᱤ ᱯᱮ᱾ ᱟᱹᱞᱤᱧᱟᱜ ᱢᱮᱱ ᱫᱚ ᱱᱚᱣᱟ ᱠᱟᱱᱟ ᱠᱤ ᱟᱯᱮᱭᱟᱜ ᱟᱹᱛᱩ ᱨᱮᱱᱟᱝ ᱢᱤᱫᱴᱤᱡ ᱡᱟᱦᱟᱸ ᱞᱮᱠᱟ ᱟᱵᱚ ᱮᱡᱩᱠᱮᱥᱚᱱ ᱧᱟᱢ ᱞᱟᱹᱜᱤᱫ ᱥᱠᱩᱞ ᱥᱤᱥᱴᱮᱢ ᱢᱮᱱᱟᱜᱼᱟ ᱥᱮ, ᱚᱸᱰᱮ ᱫᱚ ᱮᱡᱩᱠᱮᱥᱚᱱ ᱥᱤᱥᱴᱮᱢ ᱵᱚᱱ ᱧᱟᱢᱟ᱾ ᱞᱮᱠᱤᱱ ᱟᱵᱚ ᱯᱮᱭᱟ ᱮᱡᱩᱠᱮᱥᱚᱱ ᱫᱚᱨᱠᱟᱨᱚᱜ ᱠᱟᱱᱟ᱾ ᱢᱤᱫᱴᱤᱡ ᱫᱚ ᱦᱩᱭᱱᱟ ᱱᱚᱨᱢᱟᱞ ᱡᱟᱦᱟᱸ ᱮᱡᱩᱠᱮᱥᱚᱱ, ᱡᱟᱦᱟᱸ ᱥᱤᱞᱮᱵᱟᱥ ᱢᱮᱱᱟᱜᱼᱟ, ᱚᱱᱟ ᱯᱟᱲᱦᱟᱣ ᱫᱚᱨᱠᱟᱨᱚᱜ ᱠᱟᱱᱟ᱾ ᱟᱨ ᱢᱤᱫᱴᱤᱡ ᱫᱚ ᱦᱩᱭᱩᱜ ᱠᱟᱱᱟ ᱥᱳᱥᱟᱞ ᱮᱡᱩᱠᱮᱥᱚᱱ ᱥᱤᱥᱴᱮᱢ, ᱟᱨ ᱢᱤᱫᱴᱤᱡ ᱫᱚ ᱦᱩᱭᱩᱜ ᱠᱟᱱᱟ ᱠᱚᱱᱥᱴᱤᱴᱤᱭᱩᱥᱚᱱ ᱮᱡᱩᱠᱮᱥᱚᱱ ᱥᱤᱥᱴᱮᱢ, ᱱᱚᱣᱟ ᱟᱵᱚ ᱯᱟᱲᱦᱟᱣ ᱫᱚᱨᱠᱟᱨᱚᱜ ᱠᱟᱱᱟ᱾ ᱠᱟᱨᱚᱱ ᱟᱹᱞᱤᱧᱟᱜ ᱢᱮᱱ ᱫᱚ ᱠᱟᱱᱟ, ᱚᱱᱟ ᱠᱷᱟᱹᱛᱤᱨ ᱱᱟᱦᱟᱜ ᱟᱹᱞᱤᱧ ᱫᱚ ᱥᱚᱢᱚᱭ ᱞᱤᱧ ᱮᱢ ᱟᱠᱟᱫᱼᱟ ᱱᱤᱛᱚᱜ, ᱪᱮᱫᱟᱜ ᱠᱤ ᱟᱹᱰᱤ ᱜᱟᱱ ᱚᱱᱠᱟᱱ ᱦᱚᱲ ᱜᱚᱲᱚ ᱜᱚᱯᱚᱲᱚ ᱠᱚᱠᱚ ᱚᱰᱚᱠ ᱠᱟᱱᱟ ᱠᱤ ᱵᱟᱝᱟ ᱥᱩᱠᱩᱢᱟᱨ ᱫᱟ ᱟᱢᱟᱜ ᱡᱟᱦᱟᱸ ᱱᱚᱞᱮᱡᱽ ᱢᱮᱱᱟᱜᱼᱟ, ᱪᱮ ᱟᱢᱟᱜ ᱡᱟᱦᱟᱸ ᱮᱠᱥᱯᱤᱨᱤᱭᱮᱱᱥ ᱮᱢ ᱜᱮᱱ ᱟᱠᱟᱫ, ᱱᱚᱣᱟ ᱟᱵᱚᱨᱮᱱ ᱦᱚᱲ ᱛᱟᱞᱟ ᱠᱚᱨᱮ ᱯᱟᱥᱱᱟᱣ ᱢᱮ, ᱟᱵᱚᱨᱮᱱ ᱦᱚᱲ ᱛᱟᱞᱟ ᱠᱚᱨᱮ ᱞᱟᱹᱭ ᱟᱠᱚ ᱢᱮ᱾ ᱮᱱᱠᱷᱟᱱ ᱠᱟᱹᱢᱤ ᱡᱩᱫᱤ ᱟᱹᱞᱤᱧ ᱪᱟᱞᱟᱜ ᱠᱟᱱᱟ, ᱮᱱᱠᱷᱟᱱ ᱢᱟ ᱚᱸᱰᱮ 8-10 ᱜᱷᱚᱱᱴᱟ ᱚᱸᱰᱮ ᱞᱤᱧ ᱵᱤᱡᱤᱜ ᱠᱟᱱᱟ᱾ ᱮᱱᱠᱷᱟᱱ ᱡᱟᱦᱟᱸ ᱰᱮ ᱣᱟᱨᱠ ᱠᱟᱱᱟ, ᱮᱱᱠᱷᱟᱱ ᱰᱮ ᱴᱟᱭᱤᱢ ᱨᱮᱜᱮ ᱟᱹᱰᱤ ᱰᱷᱮᱨ ᱠᱟᱹᱢᱤ ᱢᱟ ᱜᱟᱱᱚᱜᱼᱟ ᱛᱚ, ᱮᱱᱠᱷᱟᱱ ᱚᱱᱟ ᱠᱷᱟᱹᱛᱤᱨ ᱛᱮ ᱵᱟᱹᱞᱤᱧ ᱪᱟᱞᱟᱣ ᱫᱟᱲᱮᱭᱟᱜ ᱠᱟᱱᱟ᱾ ᱚᱱᱠᱟ ᱛᱮᱞᱤᱧ ᱢᱮᱱ ᱠᱮᱜᱼᱟ, ᱵᱟᱝᱜᱮ, 21 ᱨᱮᱫᱚ ᱱᱚᱣᱟ ᱴᱷᱟᱹᱣᱠᱟᱹᱭᱮᱱᱟ, 100 ᱦᱚᱲ ᱚᱱᱠᱟ ᱵᱚᱱ ᱯᱟᱸᱡᱟ ᱚᱰᱚᱠ ᱠᱮᱫ ᱠᱚᱣᱟ, ᱡᱟᱦᱟᱸᱭ 100 ᱠᱟᱛᱮ ᱜᱚᱲᱚ ᱠᱚ ᱮᱢᱚᱜ ᱠᱟᱱᱟ ᱟᱵᱚ ᱞᱟᱹᱜᱤᱫ, ᱟᱵᱚ ᱥᱚᱢᱟᱡᱽ ᱨᱮ ᱠᱟᱹᱢᱤ ᱞᱟᱹᱜᱤᱫ 100 ᱠᱟᱛᱮ ᱜᱚᱲᱚ ᱠᱚ ᱮᱢᱚᱜ ᱠᱟᱱᱟ᱾ ᱤᱵᱷᱮᱱ ᱟᱨᱚ ᱵᱚᱱ ᱱᱮᱦᱚᱨᱚᱜ ᱠᱟᱱᱟ ᱠᱤ ᱟᱨᱚ ᱦᱚᱲ ᱚᱰᱚᱠᱚᱜ ᱯᱮ, ᱛᱮᱦᱮᱧ ᱥᱩᱠᱩᱢᱟᱨ ᱞᱮᱠᱟᱱᱤᱡ ᱡᱩᱫᱤ ᱚᱰᱚᱠ ᱟᱠᱟᱱᱟᱭ, ᱟᱨᱚ ᱢᱤᱫ ᱦᱚᱲ ᱦᱚᱸᱭ ᱚᱰᱚᱠᱚᱜᱼᱟ᱾ ᱚᱱᱠᱟᱱᱤᱡ ᱠᱚᱲᱟ ᱜᱤᱫᱽᱨᱟᱹ, ᱤᱵᱷᱮᱱ ᱨᱚᱢᱮᱥ ᱦᱚᱸ ᱜᱟᱯᱟ ᱡᱩᱫᱤ ᱢᱮᱱᱟ ᱯᱷᱩᱞ ᱴᱟᱭᱤᱢ, ᱮᱱᱠᱷᱟᱱ ᱯᱷᱩᱞ ᱴᱟᱭᱤᱢ ᱩᱱᱤ ᱦᱚᱸᱭ ᱠᱟᱹᱢᱤᱭᱮᱫᱟ᱾ ᱟᱢ ᱡᱩᱫᱤ ᱠᱚᱯᱟᱨᱮᱴ ᱢᱮᱭᱟ, ᱥᱚᱢᱟᱡᱽ ᱯᱟᱥᱴᱟ ᱥᱮᱫ ᱮ ᱠᱚᱯᱟᱨᱮᱴ ᱢᱮᱭᱟ, ᱮᱱᱠᱷᱟᱱ ᱱᱤᱥᱪᱤᱛ ᱠᱟᱱᱟ ᱟᱢ ᱦᱚᱸᱢ ᱚᱰᱚᱠᱚᱜ ᱜᱮᱭᱟ᱾ ᱡᱚᱛᱚ ᱦᱚᱲ ᱜᱮ ᱥᱚᱢᱟᱡᱽ ᱞᱟᱹᱜᱤᱫ ᱡᱩᱫᱤ ᱵᱚᱱ ᱚᱰᱚᱠᱚᱜᱼᱟ, ᱮᱱᱠᱷᱟᱱ ᱤᱧᱟᱹᱜ ᱟᱹᱛᱩ ᱨᱮ ᱤᱧᱤᱧ ᱠᱟᱹᱢᱤᱭᱟ, ᱟᱢᱟᱜ ᱟᱹᱛᱩ ᱨᱮ ᱟᱢ ᱠᱟᱹᱢᱤᱭᱟ, ᱡᱚᱛᱚ ᱦᱚᱲ ᱵᱚᱱ ᱠᱟᱹᱢᱤᱭᱟ, ᱱᱚᱝᱠᱟ ᱛᱮᱵᱚᱱ ᱠᱟᱹᱢᱤ ᱫᱟᱲᱮᱭᱟᱜᱼᱟ᱾ ᱚᱱᱟ ᱯᱷᱩᱞ ᱴᱟᱭᱤᱢ ᱫᱚ ᱱᱟᱦᱟᱜ 2021 ᱠᱷᱚᱱ, ᱢᱟᱱᱮ ᱡᱮᱛᱮᱱᱟᱜ ᱟᱲᱟᱜ ᱠᱟᱛᱮᱫ, ᱡᱟᱦᱟᱸ ᱛᱤ ᱨᱮᱜᱮ ᱥᱚᱢᱟᱡᱽ ᱮ ᱢᱮᱱᱮᱜᱼᱟ, ᱥᱚᱢᱟᱡᱽ ᱨᱤᱱ ᱦᱚᱲ ᱠᱚ ᱢᱮᱱᱮᱜᱼᱟ, ᱡᱟᱦᱟᱸ ᱛᱤ ᱨᱮᱜᱮ, ᱩᱱ ᱨᱮᱜᱮ ᱡᱟᱦᱟᱸ ᱨᱮ ᱵᱤᱦᱟᱨ, ᱵᱮᱝᱜᱚᱞ, ᱟᱥᱟᱢ, ᱩᱲᱤᱥᱥᱟ ᱜᱚᱴᱟ ᱵᱚᱱ ᱪᱟᱞᱟᱜ ᱠᱟᱱ ᱜᱮᱭᱟ᱾ ᱱᱚᱜᱼᱚᱭ ᱫᱟᱬᱟᱭᱮᱫ ᱜᱮᱭᱟ, ᱚᱱᱟ ᱦᱚᱞᱟ ᱢᱟᱫᱷᱮᱨ ᱜᱮ ᱟᱯᱮ ᱢᱚᱭᱩᱨᱵᱷᱚᱸᱡᱽ ᱨᱮ ᱫᱩᱱᱫᱩ ᱯᱤᱲ ᱨᱮ ᱫᱩᱲᱩᱵ ᱛᱟᱦᱮᱸᱜᱼᱟ, ᱚᱸᱰᱮ ᱦᱚᱸ ᱪᱟᱞᱟᱣ ᱦᱩᱭ ᱞᱮᱱᱟ᱾ ᱚᱱᱠᱟᱜᱮ ᱡᱟᱦᱟᱸ ᱨᱮᱜᱮ ᱱᱟᱦᱟᱜ ᱟᱵᱚᱣᱟᱜ ᱥᱚᱢᱟᱡᱽ ᱥᱟᱶᱛᱟ ᱨᱤᱱ ᱦᱚᱲ ᱠᱚ ᱦᱚᱦᱚᱭᱮᱜᱼᱟ ᱠᱟᱛᱷᱟ ᱪᱮᱫᱚᱜ ᱨᱮᱱᱟᱝ, ᱤᱵᱷᱮᱱ ᱞᱤᱰᱟᱨᱥᱤᱯ ᱯᱨᱳᱜᱨᱟᱢ ᱤᱫᱤ ᱠᱟᱛᱮ ᱱᱤᱛᱚᱜ ᱥᱴᱮᱴ ᱥᱴᱮᱴ ᱨᱮ, ᱰᱤᱥᱴᱨᱤᱠ ᱰᱤᱥᱴᱨᱤᱠ ᱨᱮᱱᱟᱜ ᱠᱚᱱᱯᱷᱟᱨᱮᱱᱥ ᱠᱚ ᱫᱚᱦᱚᱜᱼᱟ ᱞᱤᱰᱟᱨᱥ ᱠᱚ ᱵᱮᱱᱟᱣ ᱞᱟᱹᱜᱤᱫ ᱛᱮ, ᱛᱟᱠᱤ ᱩᱱᱠᱩ ᱞᱤᱰᱟᱨᱥ ᱠᱚ ᱟᱠᱚ ᱟᱹᱛᱩ ᱞᱟᱹᱜᱤᱫ ᱠᱚ ᱠᱟᱹᱢᱤ ᱫᱟᱲᱮᱭᱟᱜ ᱢᱟ᱾ ᱟᱵᱚᱣᱟᱜ ᱫᱚ ᱱᱚᱣᱟ ᱜᱮ ᱥᱤᱫᱽᱫᱷᱟᱱᱛ ᱠᱟᱱᱟ ᱠᱤ ᱚᱸᱰᱮᱱᱤᱡ ᱦᱮᱡ ᱠᱟᱛᱮ ᱱᱚᱰᱮ ᱫᱚ ᱟᱞᱚᱭ ᱠᱟᱹᱢᱤ ᱢᱟ, ᱟᱡ ᱫᱚ ᱟᱡᱟᱜ ᱡᱟᱭᱜᱟ ᱨᱮᱜᱮ ᱠᱟᱹᱢᱤ ᱢᱟ᱾ ᱚᱱᱟ ᱠᱷᱟᱱ ᱪᱤᱠᱟᱹᱜᱼᱟ, ᱤᱠᱳᱱᱚᱢᱤᱠᱮᱞᱤ ᱯᱨᱚᱵᱞᱮᱢ ᱵᱟᱭ ᱦᱩᱭᱩᱜᱼᱟ᱾ ᱵᱟᱠᱷᱟᱱ ᱚᱸᱰᱮ ᱠᱷᱚᱱ ᱦᱤᱡᱩᱜ ᱱᱚᱰᱮ ᱴᱨᱟᱱᱥᱯᱳᱨᱴᱤᱝ ᱟᱭ, ᱟᱹᱰᱤᱜᱟᱱ ᱠᱷᱚᱨᱪᱟ᱾ ᱚᱱᱠᱟ ᱢᱟ ᱟᱢᱟᱜ ᱡᱟᱭᱜᱟ ᱨᱮ ᱟᱢᱜᱮ ᱠᱟᱹᱢᱤ ᱢᱮ᱾ ᱟᱨ ᱪᱮᱫᱟᱜ ᱠᱤ ᱡᱟᱵ ᱛᱟᱠ ᱦᱚᱲ ᱢᱤᱫᱴᱤᱡ ᱛᱚᱵᱮ ᱜᱮ ᱠᱟᱹᱢᱤᱭᱟ ᱡᱟᱵ ᱡᱟᱦᱟᱸ ᱡᱤᱱᱤᱥ ᱨᱮ ᱱᱚᱞᱮᱡᱽ ᱛᱟᱦᱮᱱᱟ᱾ ᱠᱟᱨᱚᱱ ᱱᱤᱛᱚᱜ ᱦᱟᱹᱵᱤᱡ ᱛᱮ ᱥᱤᱨᱯ ᱥᱤᱞᱮᱵᱟᱥ ᱱᱚᱞᱮᱡᱽ ᱵᱚᱱ ᱧᱟᱢ ᱟᱠᱟᱫᱼᱟ, ᱡᱟᱦᱟᱸ ᱥᱠᱩᱞ ᱨᱮᱠᱚ ᱪᱮᱫ ᱟᱠᱟᱫ ᱵᱚᱱᱟ, ᱚᱱᱟ ᱵᱚᱱ ᱠᱟᱹᱢᱤᱭᱮᱫ ᱛᱟᱦᱮᱸᱫ᱾ ᱮᱱᱠᱷᱟᱱ ᱱᱤᱛᱚᱜ ᱪᱤᱠᱟᱹᱭᱮᱱᱟ, ᱟᱵᱚ ᱵᱚᱱ ᱮᱢᱟ ᱠᱚ ᱠᱟᱱᱟ, ᱵᱟᱨᱭᱟ ᱱᱚᱞᱮᱡᱽ ᱵᱚᱱ ᱮᱢᱟ ᱠᱚ ᱠᱟᱱᱟ᱾ ᱢᱤᱫᱴᱤᱡ ᱠᱚᱱᱥᱴᱤᱴᱤᱭᱩᱥᱚᱱ ᱱᱚᱞᱮᱡᱽ ᱵᱚᱱ ᱮᱢᱟ ᱠᱚ ᱠᱟᱱᱟ, ᱟᱨ ᱢᱤᱫᱴᱤᱡ ᱫᱚ ᱥᱳᱥᱟᱞ ᱱᱚᱞᱮᱡᱽ ᱵᱚᱱ ᱮᱢᱟ ᱠᱚ ᱠᱟᱱᱟ᱾ ᱢᱟᱱᱮ ᱥᱚᱢᱟᱡᱽ ᱪᱮᱫ ᱠᱟᱱᱟ, ᱥᱚᱢᱟᱡᱽ ᱨᱮ ᱡᱟᱦᱟᱸ ᱢᱟᱹᱡᱷᱤ ᱠᱚ ᱯᱟᱨᱜᱟᱱᱟ ᱠᱚᱵᱚᱱ ᱵᱮᱱᱟᱣ ᱟᱠᱟᱫ ᱠᱚᱣᱟ, ᱱᱩᱠᱩᱣᱟᱜ ᱪᱮᱫ ᱠᱚ ᱨᱳᱞ ᱚᱯᱷ ᱮᱠᱴᱤᱵᱷᱤᱴᱤᱥ ᱠᱟᱱᱟ, ᱚᱱᱟ ᱥᱟᱶ ᱥᱟᱶᱛᱮ ᱱᱚᱣᱟ ᱡᱟᱦᱟᱸ ᱥᱟᱛᱴᱤ ᱨᱮᱡᱤᱥᱴᱟᱨ ᱠᱚ ᱢᱮᱱᱟᱜᱼᱟ, ᱱᱚᱣᱟ ᱠᱚ ᱯᱷᱚᱞᱳ᱾ ᱤᱥᱠᱮ ᱵᱟᱫ ᱣᱮᱵᱥᱟᱭᱤᱴ ᱢᱤᱫᱴᱤᱡ ᱢᱟᱹᱡᱷᱤ ᱯᱟᱨᱜᱟᱱᱟ ᱵᱮᱵᱚᱥᱛᱷᱟ ᱢᱤᱫᱴᱤᱡ ᱣᱮᱵᱥᱟᱭᱤᱴ ᱢᱮᱱᱟᱜᱼᱟ᱾ ᱱᱚᱣᱟ ᱫᱚ ᱯᱟᱣᱲᱟ ᱜᱷᱟᱴᱥᱤᱞᱟᱹ ᱨᱮ 2018 ᱨᱮ ᱴᱷᱟᱹᱣᱠᱟᱹ ᱞᱮᱱᱟ ᱛᱟᱦᱮᱸᱫ ᱠᱤ ᱵᱟᱝᱟ ᱢᱤᱫᱴᱤᱡ ᱟᱵᱚᱣᱟᱜ ᱦᱚᱸ ᱣᱮᱵ ᱦᱩᱭᱩᱜ ᱫᱚᱨᱠᱟᱨᱚᱜ ᱠᱟᱱᱟ᱾ ᱚᱱᱟ ᱠᱷᱟᱹᱛᱤᱨ ᱛᱮ ᱡᱮᱛᱮ ᱢᱟᱹᱡᱷᱤ ᱠᱚ ᱯᱟᱨᱜᱟᱱᱟ ᱠᱚ ᱟᱠᱚ ᱟᱠᱚ ᱟᱹᱛᱩ ᱨᱮ ᱛᱤᱱᱟᱹᱜ ᱦᱚᱲ ᱢᱮᱱᱟᱜ ᱠᱚ, ᱚᱱᱟ ᱠᱚ ᱴᱷᱤᱠᱟᱹ ᱫᱟᱲᱮᱭᱟᱜ ᱢᱟ᱾ ᱛᱮᱦᱮᱧ ᱟᱯᱮ ᱟᱛᱳ ᱨᱮ ᱛᱤᱱᱟᱹᱜ ᱦᱚᱲ ᱢᱮᱱᱟᱜ ᱠᱚᱣᱟ ᱵᱟᱵᱤᱱ ᱞᱟᱹᱭ ᱫᱟᱲᱮᱭᱟᱜᱼᱟ ᱢᱚᱪᱟᱛᱮ᱾ ᱞᱮᱠᱤᱱ ᱡᱩᱫᱤ ᱟᱹᱵᱤᱱᱟᱜ ᱣᱮᱵᱥᱟᱭᱤᱴ ᱛᱟᱦᱮᱱᱟ, ᱣᱮᱵᱥᱟᱭᱤᱴ ᱨᱮ ᱡᱩᱫᱤ ᱵᱤᱱ ᱮᱱᱴᱨᱤ ᱠᱟᱜᱼᱟ, ᱯᱩᱨᱟᱹ ᱯᱷᱩᱞᱞᱤ ᱟᱯᱰᱮᱴ ᱛᱟᱦᱮᱱ ᱠᱷᱟᱱ ᱢᱤᱫ ᱰᱚᱸᱰᱮᱠ ᱨᱮ ᱚᱪᱚᱜ ᱠᱟᱛᱮ ᱵᱤᱱ ᱫᱮᱠᱷᱟᱣᱟ, ᱱᱩᱱᱟᱹᱜ ᱠᱚᱲᱟ ᱢᱮᱱᱟᱜ ᱠᱚᱣᱟ, ᱱᱩᱱᱟᱹᱜ ᱠᱩᱲᱤ ᱜᱤᱫᱽᱨᱟᱹ ᱢᱮᱱᱟᱜ ᱠᱚᱣᱟ, ᱱᱩᱱᱟᱹᱜ ᱫᱚ ᱢᱮᱴᱨᱤᱠ ᱠᱚ ᱯᱟᱥ ᱟᱠᱟᱱᱟ, ᱱᱩᱱᱟᱹᱜ ᱫᱚ ᱤᱱᱴᱟᱨ ᱠᱚ ᱯᱟᱥ ᱟᱠᱟᱱᱟ, ᱱᱩᱱᱟᱹᱜ ᱫᱚ ᱜᱨᱮᱡᱩᱭᱮᱥᱚᱱ ᱠᱚ ᱯᱟᱥ ᱟᱠᱟᱱᱟ, ᱱᱚᱣᱟ ᱨᱮ ᱱᱤᱱᱟᱹᱜ ᱵᱩᱰᱷᱤ ᱢᱮᱱᱟᱜ ᱠᱚᱣᱟ, ᱱᱤᱱᱟᱹᱜ ᱦᱟᱲᱟᱢ ᱢᱮᱱᱟᱜ ᱠᱚᱣᱟ, ᱮᱠᱩᱨᱮᱴ ᱯᱩᱨᱟᱹ ᱴᱟᱭᱤᱢ ᱵᱤᱱ ᱞᱟᱹᱭ ᱫᱟᱲᱮᱭᱟᱜᱼᱟ᱾ ᱵᱟᱠᱷᱟᱱ ᱮᱯᱨᱚᱠᱥᱤᱢᱮᱴᱞᱤ ᱵᱤᱱ ᱞᱟᱹᱭᱟ, ᱵᱟᱝᱜᱮ 3000 ᱜᱟᱱ ᱢᱮᱱᱟᱜ ᱞᱮᱭᱟ ᱟᱛᱳ ᱨᱮ᱾ ᱦᱮᱸ ᱪᱮ, ᱚᱱᱠᱟ ᱜᱮ᱾ ᱮᱱᱠᱷᱟᱱ ᱱᱚᱣᱟ ᱪᱤᱠᱟᱹᱜ ᱠᱟᱱᱟ, ᱟᱵᱚ ᱯᱩᱨᱟᱹ ᱰᱮᱴᱟ ᱠᱟᱞᱮᱠᱥᱚᱱ ᱤᱫᱤ ᱠᱟᱛᱮ ᱦᱚᱸᱵᱚᱱ ᱠᱟᱹᱢᱤ ᱠᱟᱱᱟ᱾ ᱢᱤᱫᱴᱤᱡ ᱢᱚᱰᱟᱨᱱᱟᱭᱡᱮᱥᱚᱱ, ᱰᱤᱡᱤᱴᱟᱞᱟᱭᱡᱮᱥᱚᱱ ᱡᱟᱦᱟᱸ ᱵᱚᱱ ᱢᱮᱱᱮᱫ, ᱥᱚᱢᱟᱡᱽ ᱢᱟ ᱛᱟᱵᱚᱱ ᱩᱱᱟᱹᱜ ᱠᱮᱴᱮᱡ ᱜᱮᱭᱟ, ᱱᱚᱣᱟ ᱥᱚᱢᱟᱡᱽ ᱡᱩᱫᱤ ᱢᱤᱫ ᱴᱷᱮᱱ ᱟᱨᱚ ᱚᱱᱟ ᱰᱤᱡᱤᱴᱟᱞᱟᱭᱡᱮᱥᱚᱱ ᱛᱮᱵᱚᱱ ᱡᱩᱢᱤᱫ ᱠᱮᱭᱟ, ᱮᱱᱠᱷᱟᱱ ᱢᱤᱫ ᱠᱞᱤᱠ ᱨᱮ ᱡᱟᱦᱟᱸ ᱟᱹᱛᱩ ᱨᱤᱱᱤᱡ ᱢᱟᱹᱡᱷᱤ ᱵᱚᱱ ᱢᱮᱱᱟ, ᱚᱱᱟ ᱟᱹᱛᱩ ᱨᱤᱱᱤᱡ ᱢᱟᱹᱡᱷᱤ ᱵᱚᱱ ᱚᱠᱚᱭ ᱠᱟᱱᱟᱭ, ᱱᱚᱰᱮ ᱵᱚᱱ ᱯᱟᱸᱡᱟ ᱧᱟᱢ ᱫᱟᱲᱮᱭᱟᱭᱟ᱾ ᱟᱨ ᱱᱚᱣᱟ ᱨᱮ ᱪᱤᱠᱟᱹ ᱰᱩᱯᱞᱤᱠᱮᱴ ᱢᱟᱹᱡᱷᱤ ᱵᱟᱝ, ᱡᱟᱦᱟᱸ ᱦᱚᱲ ᱰᱩᱯᱞᱤᱠᱮᱴ ᱢᱟᱹᱡᱷᱤ ᱠᱚ ᱵᱮᱱᱟᱣᱮᱫ ᱠᱚᱣᱟ, ᱡᱟᱦᱟᱸ ᱞᱮᱠᱟ ᱮᱱᱟᱝ ᱵᱤᱱ ᱧᱩᱛᱩᱢ ᱵᱤᱱ ᱦᱟᱛᱟᱣ ᱠᱮᱫ, ᱩᱱᱤ ᱜᱚᱢᱠᱮ ᱛᱤᱠᱤᱱ ᱟᱹᱠᱤᱱ ᱢᱟᱹᱡᱷᱤ ᱠᱤᱱ ᱵᱮᱱᱟᱣᱮᱫ ᱠᱚᱣᱟ, ᱯᱟᱨᱜᱟᱱᱟ ᱠᱤᱱ ᱵᱮᱱᱟᱣᱮᱫ ᱠᱚᱣᱟ᱾ ᱮᱱᱠᱷᱟᱱ ᱱᱚᱣᱟ ᱤᱫᱤ ᱠᱟᱛᱮ ᱦᱚᱸ ᱡᱩᱫᱤ ᱦᱚᱲᱟᱜ ᱡᱟᱜᱽᱨᱩᱠ ᱛᱟᱦᱮᱱᱟ, ᱢᱤᱫᱴᱤᱡ ᱢᱟᱹᱡᱷᱤ ᱪᱤᱠᱟᱹᱭ ᱛᱟᱦᱮᱱᱟ? ᱮᱱᱠᱷᱟᱱ ᱢᱤᱫᱴᱤᱡ ᱢᱟᱹᱡᱷᱤ ᱛᱟᱦᱮᱱᱟ, ᱮᱱᱠᱷᱟᱱ ᱩᱱᱤᱭᱟᱜ ᱟᱹᱛᱩ ᱦᱩᱭᱩᱜ ᱫᱚᱨᱠᱟᱨ, ᱟᱹᱛᱩ ᱨᱤᱱᱤᱡ ᱜᱮ ᱢᱟᱹᱡᱷᱤ ᱫᱚᱭ ᱛᱟᱦᱮᱱᱟ᱾ ᱮᱱᱠᱷᱟᱱ ᱩᱱᱤ ᱢᱟᱹᱡᱷᱤ ᱦᱚᱸ ᱡᱩᱫᱤ ᱟᱨᱚ ᱵᱟᱨᱭᱟ ᱯᱮᱭᱟ ᱢᱟᱹᱡᱷᱤ ᱠᱤᱱ ᱢᱮᱱᱠᱷᱟᱱ ᱪᱤᱠᱟᱹᱢ ᱴᱷᱤᱠᱟᱹ ᱠᱤᱱᱟ ᱚᱠᱚᱭ ᱫᱚ ᱚᱨᱤᱡᱤᱱᱟᱞ ᱢᱟᱹᱡᱷᱤ ᱠᱟᱱᱟᱭ, ᱚᱠᱚᱭ ᱫᱚ ᱰᱩᱯᱞᱤᱠᱮᱴ ᱢᱟᱹᱡᱷᱤ? ᱮᱱᱠᱷᱟᱱ ᱚᱱᱟ ᱞᱟᱹᱜᱤᱫ ᱛᱚ ᱡᱟᱦᱟᱸᱭ ᱢᱟᱹᱡᱷᱤ ᱛᱟᱦᱮᱱᱟᱭ, ᱩᱱᱤ ᱢᱟᱹᱡᱷᱤᱭᱟᱜ ᱟᱱᱰᱟᱨ ᱨᱮ ᱢᱤᱫᱴᱤᱡ ᱡᱟᱦᱮᱨ ᱜᱟᱲ ᱛᱟᱦᱮᱱᱟ, ᱩᱱᱤ ᱢᱟᱹᱡᱷᱤᱭᱟᱜ ᱟᱱᱰᱟᱨ ᱨᱮ ᱢᱤᱫᱴᱤᱡ ᱢᱟᱲᱜᱷᱟᱴᱤ ᱛᱟᱦᱮᱱᱟ, ᱩᱱᱤ ᱢᱟᱹᱡᱷᱤᱭᱟᱜ ᱟᱱᱰᱟᱨ ᱨᱮ ᱜᱟᱶᱞᱟ ᱠᱚ ᱛᱟᱦᱮᱱᱟ, ᱩᱱᱤ ᱢᱟᱹᱡᱷᱤᱭᱟᱜ ᱟᱱᱰᱟᱨ ᱨᱮ ᱜᱚᱸᱥᱟᱲᱮ ᱠᱚ, ᱮᱢᱟᱱ ᱛᱮᱢᱟᱱ ᱵᱚᱸᱜᱟ ᱵᱩᱨᱩ ᱡᱤᱱᱤᱥ ᱛᱟᱦᱮᱱᱟ᱾ ᱱᱩᱭ ᱫᱚ ᱚᱨᱤᱡᱤᱱᱟᱞ ᱢᱟᱹᱡᱷᱤ ᱠᱟᱱᱟᱭ᱾ ᱰᱩᱯᱞᱤᱠᱮᱴ ᱢᱟᱹᱡᱷᱤᱭᱟᱜ ᱫᱚ ᱡᱟᱦᱮᱨ ᱵᱟᱝ ᱛᱟᱦᱮᱱᱟ, ᱰᱩᱯᱞᱤᱠᱮᱴ ᱢᱟᱹᱡᱷᱤᱭᱟᱜ ᱫᱚ ᱜᱚᱸᱥᱟᱲᱮ ᱵᱟᱝ ᱛᱟᱦᱮᱱᱟ, ᱰᱩᱯᱞᱤᱠᱮᱴ ᱢᱟᱹᱡᱷᱤᱭᱟᱜ ᱫᱚ ᱢᱟᱲᱜᱷᱟᱴᱤ ᱵᱟᱝ ᱛᱟᱦᱮᱱᱟ᱾ ᱚᱴᱳᱢᱮᱴᱤᱠ ᱟᱡ ᱛᱮᱜᱮ ᱪᱷᱟᱴᱟᱜᱼᱟ᱾ ᱚᱨᱤᱡᱤᱱᱟᱞ ᱢᱟᱹᱡᱷᱤ ᱠᱟᱱᱟᱭ, ᱮᱱᱠᱷᱟᱱ ᱢᱟ ᱴᱷᱤᱠᱟᱹ ᱟᱡ ᱛᱮᱜᱮ ᱩᱱᱤ ᱫᱚ ᱚᱨᱤᱡᱤᱱᱟᱞ ᱠᱟᱱᱟᱭ, ᱟᱨ ᱵᱟᱠᱷᱟᱱ ᱩᱱᱤ ᱫᱚ ᱟᱡ ᱛᱮᱜᱮ ᱪᱟᱵᱟᱜᱼᱟ᱾ ᱦᱳᱭ, ᱟᱨ ᱡᱟᱦᱟᱸᱭ ᱰᱩᱯᱞᱤᱠᱮᱴ, ᱡᱟᱦᱟᱸ ᱥᱟᱞᱠᱷᱟᱱ ᱢᱩᱨᱢᱩ ᱰᱩᱯᱞᱤᱠᱮᱴ ᱢᱟᱹᱡᱷᱤ ᱵᱮᱱᱟᱣᱮᱫ ᱠᱚᱣᱟᱭ, ᱟᱨ ᱟᱨᱦᱚᱸ ᱟᱵᱚᱣᱟᱜ ᱦᱟᱺᱰᱤ ᱵᱚᱸᱜᱟ, ᱥᱤᱢ ᱢᱮᱨᱚᱢ ᱵᱚᱸᱜᱟ ᱟᱹᱰᱤ ᱜᱟᱱᱮ ᱢᱟᱱᱟᱭᱮᱫᱼᱟ, ᱦᱮᱸ ᱪᱮ? ᱮᱱᱠᱷᱟᱱ ᱱᱩᱭ ᱫᱚ ᱠᱮᱴᱮᱡ ᱥᱟᱺᱦᱤᱡ ᱢᱟᱹᱡᱷᱤ ᱯᱟᱨᱜᱟᱱᱟ ᱢᱚᱦᱚᱞ ᱥᱮᱫ ᱠᱷᱚᱱ ᱪᱮᱫᱟᱜ ᱵᱟᱝ ᱠᱚ ᱢᱮᱱ ᱫᱟᱲᱮᱭᱟᱜ ᱠᱟᱱᱟ? ᱵᱚᱨᱚᱣᱟᱭ ᱠᱟᱱᱟ ᱠᱚ ᱪᱮᱫ? ᱟᱫᱚ ᱟᱹᱵᱤᱱ ᱫᱚ ᱱᱟᱦᱟᱜ ᱛᱤᱱᱟᱹᱜ ᱵᱤᱱ ᱵᱟᱲᱟᱭᱟ ᱥᱮ ᱵᱟᱹᱵᱤᱱ ᱵᱟᱲᱟᱭᱟ, ᱡᱩᱫᱤ ᱵᱟᱹᱵᱤᱱ ᱵᱟᱲᱟᱭ ᱠᱷᱟᱱ ᱜᱩᱜᱚᱞ ᱢᱮᱱᱟᱜᱼᱟ, ᱱᱚᱰᱮ ᱵᱤᱱ ᱥᱟᱨᱪ ᱫᱟᱲᱮᱭᱟᱜᱼᱟ᱾ ᱜᱩᱜᱚᱞ ᱨᱮ ᱛᱟᱹᱨᱤᱠᱷ ᱰᱮᱴ ᱞᱤᱧ ᱞᱟᱹᱭ ᱟᱹᱵᱤᱱᱟ, ᱪᱮᱫᱟᱜ ᱠᱤ ᱱᱤᱛᱚᱜ ᱦᱟᱹᱵᱤᱡ ᱱᱚᱣᱟ ᱡᱤᱱᱤᱥ ᱟᱵᱚ ᱥᱟᱱᱛᱟᱲ ᱥᱚᱢᱟᱡᱽ ᱨᱮ ᱯᱨᱚᱪᱟᱨ ᱯᱨᱚᱥᱟᱨ ᱵᱟᱝ ᱦᱩᱭ ᱟᱠᱟᱱᱟ᱾ ᱟᱨ ᱯᱟᱞᱮ ᱚᱱᱟ ᱨᱮᱱᱟᱝ ᱰᱤᱢᱮᱨᱤᱴᱥ ᱱᱚᱣᱟ ᱠᱟᱱᱟ ᱠᱤ ᱛᱮᱦᱮᱧ ᱥᱟᱞᱠᱷᱟᱱ ᱢᱩᱨᱢᱩ ᱟᱹᱠᱤᱱᱟᱜ ᱢᱟᱹᱨᱡᱤ ᱛᱮ ᱡᱟᱦᱟᱱᱟᱜ ᱠᱤᱱ ᱠᱟᱹᱢᱤ ᱠᱟᱱᱟ ᱪᱮ ᱡᱟᱦᱟᱱᱟᱜ ᱠᱤᱱ ᱢᱮᱱᱮᱜᱼᱟ, ᱩᱱᱠᱤᱱᱟᱜ ᱫᱚ ᱥᱟᱢᱟᱡᱤᱠ ᱵᱚᱦᱤᱥᱠᱟᱨ ᱦᱩᱭ ᱡᱩᱛ ᱟᱠᱟᱱᱟ᱾ ᱢᱚᱛᱞᱚᱵ ᱱᱚᱰᱮ ᱫᱷᱟᱲ ᱫᱤᱥᱚᱢ ᱢᱟᱹᱡᱷᱤ ᱯᱟᱨᱜᱟᱱᱟ ᱦᱚᱛᱮᱛᱮ ᱠᱚᱨᱚᱱᱰᱤ ᱨᱮ ᱡᱚᱠᱷᱚᱱ ᱛᱟᱹᱠᱤᱱ ᱚᱲᱟᱜ ᱫᱩᱣᱟᱹᱨ ᱢᱮᱱᱟᱜᱼᱟ, ᱟᱵᱚ ᱥᱚᱢᱟᱡᱽ ᱨᱮ ᱵᱟᱨᱭᱟ ᱡᱤᱱᱤᱥ ᱢᱮᱱᱟᱜᱼᱟ᱾ ᱢᱤᱫᱴᱤᱡ ᱫᱚᱵᱚᱱ, ᱡᱩᱫᱤ ᱟᱹᱛᱩ ᱨᱮ ᱨᱟᱭᱨᱤᱛ ᱵᱟᱠᱚ ᱢᱟᱱᱟᱣ ᱵᱟᱛᱟᱣᱟ, ᱮᱱᱠᱷᱟᱱ ᱩᱱᱠᱩ ᱦᱚᱲ ᱫᱚᱵᱚᱱ ᱮᱠᱟᱜᱷᱩᱨᱤᱭᱟᱹ ᱠᱚᱣᱟ᱾ ᱟᱨ ᱡᱟᱦᱟᱸᱭ ᱫᱤᱭᱮᱛᱮ ᱥᱚᱢᱟᱡᱽ ᱥᱟᱶᱛᱟ ᱵᱚᱠᱚᱞ ᱵᱚᱰᱮᱜᱼᱟ, ᱩᱱᱠᱩ ᱫᱚᱵᱚᱱ ᱱᱤᱢ ᱰᱷᱟᱹᱨᱣᱟᱹᱫ ᱠᱚᱣᱟ᱾ ᱮᱱᱠᱷᱟᱱ ᱥᱟᱞᱠᱷᱟᱱ ᱢᱩᱨᱢᱩ ᱫᱚ ᱱᱚᱰᱮ ᱫᱚᱠᱚ ᱱᱤᱢ ᱰᱷᱟᱹᱨᱣᱟᱹᱫ ᱟᱠᱟᱫᱮᱭᱟ ᱟᱵᱚᱱ ᱥᱟᱶᱛᱟ ᱥᱚᱢᱟᱡᱽ ᱛᱮ᱾ ᱚᱱᱟ ᱛᱮᱵᱚᱱ ᱱᱤᱢ ᱰᱷᱟᱹᱨᱣᱟᱹᱫ ᱟᱠᱟᱫᱮᱭᱟ, ᱪᱮᱫᱟᱜ ᱠᱤ ᱩᱱᱤ ᱫᱚ ᱯᱟᱨᱜᱟᱱᱟᱭ ᱵᱮᱱᱟᱣᱮᱫ ᱠᱚ ᱛᱟᱦᱮᱸᱫ, ᱢᱟᱹᱡᱷᱤ ᱵᱮᱱᱟᱣᱮᱫ ᱠᱚ ᱛᱟᱦᱮᱸᱫ᱾ ᱚᱱᱟ ᱠᱷᱟᱹᱛᱤᱨ ᱜᱮᱵᱚᱱ ᱱᱤᱢ ᱰᱷᱟᱹᱨᱣᱟᱹᱫ ᱟᱠᱟᱫᱮᱭᱟ᱾ ᱚᱱᱟ ᱠᱷᱟᱹᱛᱤᱨ ᱜᱮ ᱩᱱᱤᱭᱟᱜ ᱫᱚ ᱪᱮᱫ ᱮ ᱠᱟᱹᱢᱤ ᱠᱟᱱᱟ, ᱵᱟᱭ ᱠᱟᱹᱢᱤ ᱠᱟᱱᱟ, ᱩᱱᱤ ᱫᱚ ᱦᱮᱣᱮᱨ ᱮᱱᱟ, ᱢᱟᱱᱮ ᱱᱤᱢ ᱠᱷᱚᱱ ᱦᱚᱸ ᱡᱟᱹᱥᱛᱤ ᱦᱮᱣᱮᱨ ᱮᱱᱟ᱾ ᱩᱱᱤ ᱫᱚ ᱫᱷᱮᱭᱟᱱ ᱜᱮ ᱵᱟᱠᱚ ᱫᱷᱮᱭᱟᱱᱟᱭ ᱠᱟᱱᱟ᱾ ᱱᱤᱛᱚᱜ ᱵᱤ ᱥᱚᱢᱟᱡᱽ ᱨᱮᱱ ᱦᱚᱲ ᱩᱱᱤ ᱵᱟᱨᱮᱛᱮ ᱡᱟᱹᱥᱛᱤ ᱚᱱᱟ ᱠᱷᱟᱹᱛᱤᱨ ᱵᱟᱠᱚ ᱢᱮᱱᱟ, ᱪᱮᱫᱟᱜ ᱠᱤ ᱩᱱᱤ ᱢᱟᱠᱚ ᱱᱤᱢ ᱰᱷᱟᱹᱨᱣᱟᱹᱫ ᱪᱷᱤᱰᱟᱹᱣ ᱟᱠᱟᱫᱮᱭᱟ ᱛᱚ᱾ ᱟᱢ ᱡᱟᱦᱟᱱᱟᱜ ᱜᱮᱢ ᱪᱤᱠᱟᱹᱭᱟ, ᱱᱤᱛᱚᱜ ᱦᱟᱹᱵᱤᱡ ᱚᱱᱟ ᱠᱷᱟᱹᱛᱤᱨ ᱟᱹᱵᱤᱱ ᱩᱭᱦᱟᱹᱨ ᱵᱤᱱ, ᱮᱢᱯᱤ ᱛᱟᱦᱮᱸᱜᱼᱟ, ᱱᱤᱛᱚᱜ ᱚᱞᱟᱭ ᱮᱠᱥ ᱮᱢᱯᱤ ᱚᱞᱟᱭ, ᱥᱟᱶᱛᱮ ᱱᱚᱣᱟ ᱚᱞ ᱫᱚᱨᱠᱟᱨ ᱠᱟᱱᱟ ᱛᱚ, ᱮᱠᱥ ᱮᱢᱯᱤ ᱵᱤᱡᱮᱯᱤ, ᱵᱟᱭ ᱚᱞᱟ ᱵᱤᱡᱮᱯᱤ᱾ ᱪᱮᱫᱟᱜ ᱠᱤ ᱟᱢ ᱮᱠᱥ ᱮᱢᱯᱤ ᱚᱠᱚᱭᱤᱡ ᱠᱟᱱᱟᱢ? ᱵᱤᱡᱮᱯᱤ ᱠᱷᱚᱱᱮᱢ ᱮᱢ ᱫᱟᱲᱮᱭᱟᱜ ᱠᱟᱱᱟ᱾ ᱠᱷᱟᱱ ᱩᱱᱤ ᱫᱚ ᱵᱤᱡᱮᱯᱤ ᱱᱤᱛᱚᱜ ᱦᱚᱸ ᱡᱩᱫᱤ ᱢᱤᱫ ᱦᱤᱥᱟᱹᱵ ᱛᱮᱢ ᱢᱮᱱᱠᱷᱟᱱ ᱠᱟᱹᱢᱤᱭᱟᱹ ᱦᱚᱲ ᱨᱮᱜᱮ ᱢᱮᱱᱟᱭᱟ᱾ ᱪᱮᱫᱟᱜ ᱠᱤ ᱢᱤᱫᱴᱤᱡ ᱮᱠᱥ ᱮᱢᱯᱤ ᱠᱟᱱᱟᱢ ᱵᱷᱟᱹᱭ, ᱵᱤᱡᱮᱯᱤ ᱠᱷᱚᱱᱮᱢ ᱵᱮᱱᱟᱣ ᱟᱠᱟᱱ ᱠᱷᱟᱱ ᱚᱱᱟ ᱫᱚ ᱮᱠᱥ ᱮᱢᱯᱤ ᱵᱤᱡᱮᱯᱤ ᱫᱚᱢ ᱛᱟᱦᱮᱱ ᱜᱮᱭᱟ᱾ ᱮᱱᱠᱷᱟᱱ ᱟᱢ ᱫᱚ ᱚᱱᱟ ᱫᱚ ᱦᱚᱲ ᱫᱚᱠᱚ ᱴᱷᱤᱠᱟᱹ ᱟᱠᱟᱫ᱾ ᱚᱱᱟ ᱠᱷᱟᱹᱛᱤᱨ ᱜᱮ ᱯᱟᱞᱮᱫ ᱵᱚᱸᱜᱟ ᱵᱩᱨᱩ ᱠᱚᱣᱟᱜ ᱥᱟᱹᱠᱷᱭᱟᱹᱛ ᱢᱮᱱᱟᱜᱼᱟ, ᱱᱤᱛᱚᱜ ᱦᱟᱹᱵᱤᱡ ᱢᱩᱠᱷᱤᱭᱟᱹ ᱪᱩᱱᱟᱹᱣ ᱨᱮᱦᱚᱸ ᱯᱟᱞᱮᱫ ᱵᱟᱭ ᱫᱟᱲᱮᱭᱟᱜᱼᱟ᱾ ᱡᱟᱦᱟᱸ ᱞᱮᱠᱟᱭ ᱛᱤᱸᱜᱩᱱᱟ, ᱮᱢᱮᱞᱮ ᱮᱢᱯᱤ ᱢᱟ ᱪᱷᱟᱰᱟ ᱜᱮ, ᱱᱚᱜᱼᱚᱭ ᱩᱱᱟᱹᱜ ᱫᱤᱱ ᱠᱷᱚᱱᱮ ᱢᱟᱱᱮ ᱞᱟᱲᱟᱜ ᱠᱟᱱ ᱜᱮᱭᱟᱭ, ᱟᱨᱮ ᱢᱮᱱᱟ ᱯᱟᱸᱪ ᱨᱟᱡᱽᱡᱚ ᱨᱤᱧ ᱠᱟᱹᱢᱤ ᱠᱟᱱᱟ᱾ ᱟᱨ ᱡᱩᱫᱤ ᱯᱟᱸᱪ ᱨᱟᱡᱽᱡᱚᱢ ᱠᱟᱹᱢᱤ ᱠᱟᱱᱟ, ᱢᱤᱫᱴᱤᱡ ᱨᱟᱡᱽᱡᱚ ᱨᱮ ᱠᱚᱢ ᱥᱮ ᱠᱚᱢ ᱢᱤᱫᱴᱤᱡ ᱵᱤᱫᱷᱟᱱ ᱥᱚᱵᱷᱟ ᱠᱷᱚᱱ ᱛᱚ ᱟᱢ ᱫᱟᱲᱮᱜ ᱫᱚᱨᱠᱟᱨ ᱛᱟᱦᱮᱸᱜᱼᱟ᱾ ᱢᱟᱱᱮ ᱮᱢᱯᱤ ᱵᱮᱱᱟᱣ ᱯᱚᱨᱮ ᱟᱹᱞᱤᱧᱟᱜ ᱢᱟᱱᱮ ᱟᱹᱞᱤᱧ ᱫᱚ ᱩᱱᱤᱭᱟᱜ ᱠᱨᱤᱴᱤᱥᱟᱭᱤᱡᱽ ᱫᱚ ᱵᱟᱹᱞᱤᱧ ᱠᱨᱤᱴᱤᱥᱟᱭᱤᱡᱟ, ᱢᱚᱛᱞᱚᱵ ᱟᱹᱞᱤᱧᱟᱜ ᱡᱟᱦᱟᱸ ᱮᱱᱟᱞᱤᱥᱤᱥ ᱠᱟᱱᱟ, ᱟᱠᱞᱚᱱ ᱠᱟᱱᱟ, ᱡᱩᱫᱤ ᱟᱢ ᱯᱚᱞᱤᱴᱤᱠᱟᱞ ᱦᱚᱲ ᱠᱟᱱᱟᱢ, ᱮᱱᱠᱷᱟᱱ ᱠᱚᱢ ᱥᱮ ᱠᱚᱢ ᱯᱟᱸᱪ ᱨᱟᱡᱽ ᱨᱮ ᱡᱩᱫᱤ ᱟᱢᱮᱢ ᱠᱟᱹᱢᱤ ᱠᱟᱱᱟ, ᱠᱚᱢ ᱥᱮ ᱠᱚᱢ ᱢᱤᱫᱴᱤᱡ ᱨᱟᱡᱽ ᱠᱷᱚᱱ ᱟᱢ ᱛᱚ ᱢᱤᱫᱴᱤᱡ ᱵᱤᱫᱷᱟᱱ ᱥᱚᱵᱷᱟ ᱠᱷᱚᱱ ᱛᱚ ᱫᱟᱲᱮᱜ ᱫᱚᱨᱠᱟᱨᱚᱜ ᱠᱟᱱᱟ᱾ ᱤᱫᱩ ᱡᱤᱞᱟ ᱯᱚᱨᱤᱥᱚᱫ ᱦᱚᱸᱭ ᱫᱟᱲᱮᱭᱟᱜᱼᱟ ᱪᱮ ᱵᱟᱭ ᱫᱟᱲᱮᱭᱟᱜᱼᱟ ᱡᱩᱫᱤ ᱛᱤᱸᱜᱩᱱ ᱠᱷᱟᱱᱮ? ᱠᱟᱨᱚᱱ ᱟᱹᱰᱤ ᱞᱟᱡᱟᱣ ᱯᱟᱲᱟ ᱱᱚᱣᱟ ᱫᱚ ᱠᱟᱛᱷᱟ ᱠᱟᱱᱟ ᱡᱮ ᱟᱫᱚ ᱢᱟᱱᱮ ᱦᱚᱲ ᱠᱚ ᱢᱮᱱᱟ ᱯᱟᱸᱪ ᱨᱟᱡᱽ ᱠᱷᱚᱱᱤᱧ ᱠᱟᱹᱢᱤ ᱠᱟᱱᱟ᱾ ᱪᱚᱞᱚ ᱠᱷᱮᱨ, ᱚᱱᱟ ᱫᱚ ᱠᱨᱤᱴᱤᱥᱟᱭᱤᱡᱽ ᱨᱮᱱᱟᱜ ᱠᱟᱛᱷᱟ ᱫᱚ ᱵᱟᱝ ᱠᱟᱱᱟ, ᱟᱡ ᱮ ᱠᱟᱹᱢᱤ ᱠᱟᱱ ᱜᱮᱭᱟ ᱥᱮᱫᱟᱭ ᱠᱷᱚᱱ ᱜᱮ᱾ ᱟᱨ ᱤᱱᱟᱹᱜ ᱫᱚᱞᱤᱧ ᱵᱟᱲᱟᱭᱟ, ᱟᱹᱰᱤ ᱵᱮᱥ ᱱᱚᱞᱮᱡᱽ ᱛᱟᱭ ᱢᱮᱱᱟᱜᱼᱟ, ᱜᱮᱭᱟᱱ ᱛᱟᱭ ᱢᱮᱱᱟᱜᱼᱟ᱾ ᱵᱟᱥ ᱟᱨᱮᱥᱮᱥ ᱟᱜ ᱵᱤᱪᱟᱨ ᱫᱷᱟᱨᱟ ᱨᱤᱱᱤᱡ ᱦᱚᱲ ᱠᱟᱱᱟᱭ, ᱚᱰᱚᱠ ᱟᱠᱟᱱᱟᱭ ᱟᱨᱮᱥᱮᱥ ᱠᱷᱚᱱ, ᱵᱤᱡᱮᱯᱤ ᱠᱷᱚᱱ᱾ ᱚᱱᱟ ᱠᱟᱨᱚᱱ ᱛᱮ ᱩᱱᱤ ᱫᱚ ᱥᱟᱱᱛᱟᱲ ᱥᱚᱢᱟᱡᱽ ᱫᱚ ᱵᱟᱭ ᱠᱩᱥᱤᱭᱟᱜᱼᱟ᱾ ᱥᱟᱱᱛᱟᱲ ᱥᱚᱢᱟᱡᱽ ᱨᱮᱱᱟᱝ ᱡᱟᱦᱟᱸ ᱨᱟᱭᱨᱤᱛ ᱟᱹᱨᱤᱪᱟᱹᱞᱤ ᱠᱟᱱᱟ, ᱚᱱᱟ ᱫᱚ ᱵᱟᱭ ᱠᱩᱥᱤᱭᱟᱜᱼᱟ᱾ ᱟᱹᱵᱤᱱᱟᱜ ᱪᱮᱱᱮᱞ ᱢᱟᱫᱽᱫᱷᱚᱢ ᱛᱮ ᱢᱤᱫᱴᱤᱡ ᱠᱟᱛᱷᱟ ᱢᱮᱱ ᱥᱟᱱᱟ ᱞᱤᱧᱟ ᱥᱟᱯᱷᱟ ᱥᱟᱯᱷᱟ᱾ ᱛᱮᱦᱮᱧ ᱮ ᱞᱟᱹᱭᱟ ᱟᱹᱫᱤᱵᱟᱹᱥᱤ ᱥᱮᱸᱜᱮᱞ ᱚᱵᱷᱤᱭᱟᱱ, ᱱᱚᱣᱟ ᱫᱚ ᱥᱟᱢᱟᱡᱤᱠ ᱥᱚᱝᱜᱚᱴᱷᱚᱱ ᱠᱟᱱᱟ᱾ ᱟᱨ ᱟᱡ ᱮ ᱵᱤᱨᱳᱫᱟ ᱥᱤᱨᱤᱯ ᱢᱟᱹᱡᱷᱤ ᱠᱚᱣᱟᱜ, ᱯᱟᱨᱜᱟᱱᱟ ᱠᱚᱣᱟᱜ᱾ ᱟᱹᱫᱤᱵᱟᱹᱥᱤ, that's ᱢᱤᱱ ᱥᱟᱱᱛᱟᱲ, ᱞᱟᱲᱠᱟ, ᱢᱟᱦᱞᱮ, ᱢᱩᱰᱟᱹ, ᱩᱨᱟᱹᱣ, ᱵᱷᱤᱞ, ᱜᱚᱸᱰ, ᱡᱟᱦᱟᱸ ᱛᱤᱱᱟᱹᱜ ᱜᱮ ᱴᱨᱟᱭᱵᱟᱞ ᱢᱮᱱᱟᱜ ᱠᱚᱣᱟ, ᱴᱨᱟᱭᱤᱵᱽ ᱢᱮᱱᱟᱜ ᱠᱚᱣᱟ, ᱡᱮᱛᱮ ᱦᱚᱲᱟᱜ ᱥᱚᱝᱜᱚᱴᱷᱚᱱ ᱠᱟᱱᱟ᱾ ᱮᱱᱠᱷᱟᱱ ᱱᱚᱣᱟ ᱡᱩᱫᱤ ᱥᱚᱝᱜᱚᱴᱷᱚᱱ ᱡᱮᱛᱮ, ᱮᱱᱠᱷᱟᱱ ᱢᱤᱫᱴᱤᱡ ᱥᱚᱢᱟᱡᱽ ᱪᱮᱫᱟᱜ ᱟᱢᱮᱢ ᱯᱷᱳᱠᱟᱥᱮᱭᱟ? What is the reason behind this situation? ᱟᱡ ᱫᱚ ᱥᱤᱨᱯ ᱥᱟᱱᱛᱟᱲ ᱥᱚᱢᱟᱡᱽ ᱨᱮᱜᱮ ᱢᱮᱱᱟ ᱦᱟᱺᱰᱤ ᱵᱚᱸᱜᱟᱜ ᱠᱷᱟᱨᱟᱯᱟ, ᱥᱟᱱᱛᱟᱲ ᱥᱚᱢᱟᱡᱽ ᱨᱮᱜᱮ ᱢᱮᱱᱟ ᱨᱩᱢᱩᱜ ᱠᱷᱟᱨᱟᱯᱟ, ᱥᱟᱱᱛᱟᱲ ᱥᱚᱢᱟᱡᱽ ᱨᱮᱱ ᱢᱟᱹᱡᱷᱤ ᱠᱚᱜᱮ ᱯᱟᱨᱜᱟᱱᱟ ᱠᱚᱠᱚ ᱠᱷᱟᱨᱟᱯᱟ᱾ ᱟᱢ ᱪᱮᱫᱟᱜ ᱵᱟᱢ ᱢᱮᱱᱟ ᱞᱟᱲᱠᱟ ᱥᱚᱢᱟᱡᱽ ᱨᱮᱱ ᱢᱟᱹᱡᱷᱤ ᱠᱚ ᱯᱟᱨᱜᱟᱱᱟ, ᱢᱟᱱᱮ ᱱᱟᱭᱠᱮ ᱠᱚ, ᱱᱩᱠᱩ ᱠᱚ ᱠᱷᱟᱨᱟᱯᱟ? ᱪᱮᱫᱟᱜ ᱵᱟᱢ ᱢᱮᱱᱟ ᱵᱷᱤᱞ ᱨᱮᱱ ᱜᱚᱸᱰ ᱨᱮᱱ ᱠᱚ ᱠᱷᱟᱨᱟᱯᱟ? ᱪᱮᱫᱟᱜ ᱟᱨᱚ ᱵᱟᱢ ᱢᱮᱱᱟ ᱠᱤ ᱟᱨᱚ ᱟᱹᱫᱤᱵᱟᱹᱥᱤ ᱥᱚᱢᱟᱡᱽ ᱨᱮᱱ ᱵᱟᱹᱠᱤ ᱦᱚᱲᱟᱜ ᱱᱩᱠᱩ ᱵᱤᱨ ᱦᱚᱲ ᱠᱚ ᱠᱷᱟᱲᱭᱟ ᱠᱚ ᱢᱮᱱᱟᱜ ᱠᱚᱣᱟ, ᱱᱩᱠᱩ ᱵᱟᱨᱮᱛᱮ ᱪᱮᱫᱟᱜ ᱵᱟᱢ ᱨᱚᱲᱟ? ᱫᱮᱴᱥ ᱢᱤᱱ ᱟᱢ ᱫᱚ ᱱᱚᱣᱟ ᱯᱟᱨᱴᱤᱠᱩᱞᱟᱨ ᱢᱤᱫᱴᱤᱡ ᱚᱱᱟ ᱡᱟᱦᱟᱸ ᱞᱮᱠᱟ ᱱᱩᱭ ᱫᱚ ᱦᱟᱢᱮᱥᱟ ᱥᱚᱝᱜᱚᱴᱷᱚᱱᱮ ᱵᱮᱱᱟᱣᱟ, ᱡᱟᱦᱟᱸ ᱨᱮ ᱥᱚᱢᱟᱡᱟᱜ ᱡᱟᱦᱟᱸ ᱛᱤᱱᱟᱹᱝ ᱢᱮᱱᱟᱜ ᱚᱱᱠᱟ ᱜᱮ ᱟᱨᱦᱚᱸ ᱮᱴᱟᱜ ᱟᱜ ᱮ ᱵᱮᱱᱟᱣᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ, ᱱᱚᱣᱟ ᱫᱚ ᱥᱟᱢᱟᱡᱤᱠ ᱥᱤᱥᱴᱮᱢ ᱠᱟᱱᱟ, ᱥᱟᱢᱟᱡᱤᱠ ᱰᱷᱟᱸᱪᱟ ᱠᱟᱱᱟ᱾ ᱱᱚᱣᱟ ᱨᱤᱱᱤᱡ ᱫᱚ ᱯᱟᱨᱜᱟᱱᱟ ᱢᱮᱱᱟᱭᱟ, ᱫᱤᱥᱚᱢ ᱯᱟᱨᱜᱟᱱᱟ ᱢᱟᱹᱱ ᱱᱤᱛᱭᱟᱱᱚᱱᱫ ᱦᱮᱢᱵᱨᱚᱢ, ᱫᱤᱥᱚᱢ ᱯᱟᱨᱟᱱᱤᱠ ᱨᱟᱢᱪᱚᱸᱫᱽᱨᱚ ᱢᱩᱨᱢᱩ, ᱫᱤᱥᱚᱢ ᱜᱚᱰᱮᱛ ᱛᱚᱦᱥᱤᱞᱫᱟᱨ ᱦᱟᱸᱥᱫᱟ᱾ ᱱᱚᱣᱟ ᱯᱩᱨᱟᱹ ᱧᱩᱛᱩᱢ ᱫᱤᱥᱚᱢ ᱨᱮᱱ ᱦᱚᱲ ᱠᱚ ᱵᱟᱰᱟᱭᱟ᱾ ᱟᱡ ᱮ ᱵᱮᱱᱟᱣ ᱟᱠᱟᱫ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱰᱣᱟ᱾ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱰᱣᱟ ᱨᱤᱱᱤᱡ ᱫᱚ ᱫᱤᱥᱚᱢ ᱯᱟᱨᱜᱟᱱᱟ ᱫᱚ ᱚᱠᱚᱭ ᱠᱟᱱᱟᱭ? ᱱᱤᱛᱚᱜ ᱦᱟᱹᱵᱤᱡ ᱟᱯᱮ ᱚᱠᱚᱭ ᱦᱚᱸ ᱯᱟᱞᱮᱫ ᱠᱚ ᱵᱟᱲᱟᱭᱟ ᱥᱮ ᱵᱟᱠᱚ ᱵᱟᱲᱟᱭᱟ᱾ ᱫᱤᱥᱚᱢ ᱜᱚᱰᱮᱛ ᱫᱚ ᱚᱠᱚᱭ ᱠᱟᱱᱟ? ᱫᱤᱥᱚᱢ ᱯᱟᱨᱟᱱᱤᱠ ᱫᱚ ᱚᱠᱚᱭ ᱠᱟᱱᱟ? ᱮᱱᱠᱷᱟᱱ ᱱᱩᱭ ᱫᱚ ᱚᱠᱚᱭ ᱪᱩᱱᱟᱹᱣ ᱟᱠᱟᱫ ᱠᱚᱣᱟ? ᱡᱩᱫᱤ ᱵᱚᱱ ᱢᱮᱱᱟ ᱚᱠᱚᱭ ᱪᱩᱱᱟᱹᱣ ᱟᱠᱟᱫ ᱠᱚᱣᱟ, ᱮᱱᱠᱷᱟᱱ ᱟᱹᱵᱤᱱᱟᱜ ᱪᱮᱱᱮᱞ ᱛᱮ ᱤᱧᱟᱹᱜ ᱩᱱᱤᱭᱟᱜ ᱵᱟᱭ ᱢᱟᱨᱠᱮᱴᱤᱝ ᱥᱟᱱᱟᱧ ᱠᱟᱱᱟ, ᱚᱱᱟ ᱠᱷᱟᱹᱛᱤᱨ ᱩᱱᱤᱭᱟᱜ ᱡᱟᱹᱥᱛᱤ ᱵᱟᱭ ᱜᱟᱞᱢᱟᱨᱟᱜ ᱥᱟᱱᱟ ᱞᱤᱧᱟ᱾ ᱪᱮᱫᱟᱜ ᱠᱤ ᱟᱪᱪᱷᱟ ᱭᱟ ᱵᱩᱨᱟ ᱢᱟᱨᱠᱮᱴᱤᱝ ᱛᱚ ᱦᱳᱛᱟ ᱦᱟᱭ᱾ ᱮᱱᱠᱷᱟᱱ ᱩᱱᱤᱭᱟᱜ ᱢᱟᱨᱠᱮᱴᱤᱝ ᱚᱱᱟ ᱠᱷᱟᱹᱛᱤᱨ ᱟᱹᱞᱤᱧ ᱵᱟᱭ ᱥᱟᱱᱟ ᱞᱤᱧᱟ᱾ ᱟᱪᱪᱷᱟ, ᱴᱷᱤᱠ ᱜᱮᱭᱟ, ᱢᱟᱲᱟᱝ ᱥᱮᱫ ᱵᱚᱱ ᱞᱟᱦᱟᱜᱼᱟ᱾ ᱦᱮᱸ᱾ ᱱᱚᱣᱟ ᱛᱤᱞᱠᱟᱹ ᱞᱤᱰᱟᱨ ᱵᱤᱥᱚᱭ ᱛᱮ ᱠᱤᱪᱷᱩ ᱢᱮᱱ, ᱪᱮᱫ ᱵᱤᱱ ᱢᱮᱱᱟ? ᱟᱨ ᱱᱚᱜᱼᱚᱭ 21, 22, 23 ᱨᱮ ᱡᱟᱦᱟᱸ ᱴᱨᱮᱱᱤᱝ ᱢᱮᱱ ᱦᱚᱸ ᱢᱮᱱᱟᱜᱼᱟ, ᱦᱳᱭ᱾ ᱚᱱᱟ ᱵᱤᱥᱚᱭ ᱠᱟᱛᱮ ᱪᱮᱫ ᱵᱤᱱ ᱢᱮᱱᱟ? ᱛᱤᱞᱠᱟᱹ ᱞᱤᱰᱟᱨ ᱵᱤᱥᱚᱭ ᱛᱮ ᱱᱤᱭᱟᱹ ᱥᱟᱸᱫᱮᱥ ᱜᱮ ᱥᱟᱱᱟᱢ ᱠᱚᱞᱤᱧ ᱮᱢᱟᱣᱟᱫ ᱠᱚᱣᱟ᱾ ᱴᱷᱟᱹᱣᱠᱟᱹ ᱫᱚ ᱫᱤᱱ ᱠᱚᱫᱚ ᱱᱟᱦᱟᱜ ᱵᱚᱱ ᱴᱷᱟᱹᱣᱠᱟᱹ ᱟᱠᱟᱫ 21, 22, 23 ᱢᱮ ᱢᱟᱹᱦᱱᱟᱹ ᱨᱮ᱾ ᱟᱨ ᱚᱱᱟ ᱨᱮᱱᱟᱜ ᱮᱯᱞᱤᱠᱮᱥᱚᱱ www.adimdigital.in ᱨᱮᱦᱚᱸ ᱧᱟᱢᱚᱜᱼᱟ᱾ ᱤᱵᱷᱮᱱ ᱯᱷᱮᱥᱵᱩᱠ, ᱤᱭᱩᱴᱤᱭᱩᱵᱽ ᱛᱮ ᱟᱹᱞᱤᱧᱟᱜ ᱪᱮᱱᱮᱞ ᱛᱮ ᱪᱮ ᱟᱹᱞᱤᱧᱟᱜ ᱡᱟᱦᱟᱸ ᱛᱤᱱᱟᱹᱜ ᱯᱷᱮᱥᱵᱩᱠ ᱯᱨᱚᱯᱷᱟᱭᱤᱞ ᱠᱚ ᱢᱮᱱᱟᱜᱼᱟ, ᱱᱚᱣᱟ ᱛᱮᱦᱚᱸ ᱧᱟᱢᱚᱜ ᱜᱮᱭᱟ᱾ ᱤᱵᱷᱮᱱ ᱥᱟᱱᱟᱢ ᱡᱟᱭᱜᱟ ᱨᱮ ᱟᱹᱞᱤᱧᱟᱜ 9031092112 ᱨᱮ ᱡᱩᱫᱤ ᱢᱮᱥᱮᱡᱽ ᱟᱵᱚᱱ, ᱮᱱᱠᱷᱟᱱ ᱚᱱᱟ ᱨᱮᱦᱚᱸ ᱯᱷᱚᱨᱢ ᱵᱚᱱ ᱧᱟᱢᱟ᱾ ᱟᱨ ᱱᱚᱣᱟ ᱵᱚᱱ ᱠᱳᱥᱤᱥᱮᱜᱼᱟ ᱠᱤ ᱰᱷᱮᱨ ᱠᱷᱚᱱ ᱰᱷᱮᱨ ᱠᱚᱲᱟ ᱜᱤᱫᱽᱨᱟᱹ ᱢᱤᱫ ᱴᱷᱮᱱ ᱵᱚᱱ ᱟᱹᱜᱩ ᱠᱚᱣᱟ, ᱩᱱᱠᱩ ᱵᱚᱱ ᱪᱮᱫ ᱫᱟᱲᱮᱭᱟᱠᱚᱣᱟ᱾ ᱱᱚᱣᱟ ᱱᱟᱦᱟᱜ ᱵᱚᱱ ᱱᱚᱝᱠᱟ ᱟᱠᱟᱫᱼᱟ ᱠᱤ 50ᱴᱤ ᱰᱤᱥᱴᱨᱤᱠᱴ, ᱤᱱᱰᱤᱭᱟ ᱨᱮᱱᱟᱝ 50ᱴᱤ ᱰᱤᱥᱴᱨᱤᱠᱴ ᱵᱚᱱ ᱥᱟᱵ ᱟᱠᱟᱫᱼᱟ᱾ ᱡᱷᱟᱲᱠᱷᱚᱸᱰ ᱨᱮᱱᱟᱝ 20ᱴᱤ ᱰᱤᱥᱴᱨᱤᱠᱴ, ᱩᱲᱤᱥᱥᱟ ᱨᱮᱱᱟᱝ 10ᱴᱤ ᱰᱤᱥᱴᱨᱤᱠᱴ, ᱵᱟᱝᱜᱟᱞ ᱨᱮᱱᱟᱝ 10ᱴᱤ ᱰᱤᱥᱴᱨᱤᱠᱴ, ᱟᱨ ᱵᱤᱦᱟᱨ ᱨᱮᱱᱟᱝ 10ᱴᱤ ᱰᱤᱥᱴᱨᱤᱠᱴ, ᱟᱨ ᱟᱥᱟᱢ ᱟᱨ ᱛᱨᱤᱯᱩᱨᱟ ᱫᱚ ᱩᱱᱠᱤᱱ ᱫᱚ ᱱᱚᱨᱢᱟᱞ ᱜᱮᱵᱚᱱ ᱥᱟᱵ ᱟᱠᱟᱫ ᱠᱤᱱᱟ, ᱥᱴᱮᱴ ᱜᱮ᱾ ᱦᱟᱨᱮᱠ ᱰᱤᱥᱴᱨᱤᱠᱴ ᱠᱷᱚᱱ ᱯᱟᱸᱪᱴᱤ ᱠᱟᱛᱮᱫ, ᱯᱟᱸᱪᱴᱤ ᱨᱮ ᱵᱟᱨᱭᱟ ᱫᱚ ᱠᱩᱲᱤ ᱜᱤᱫᱽᱨᱟᱹ ᱵᱚᱱ ᱢᱮᱱ ᱟᱠᱟᱫᱼᱟ ᱟᱨ ᱯᱮᱭᱟ ᱫᱚ ᱠᱚᱲᱟ ᱜᱤᱫᱽᱨᱟᱹ ᱵᱚᱱ ᱢᱮᱱ ᱟᱠᱟᱫᱼᱟ ᱠᱤ ᱦᱤᱡᱩᱜ ᱠᱚ᱾ ᱩᱱᱠᱩ ᱰᱤᱥᱴᱨᱤᱠᱴ ᱯᱤᱪᱷᱤ ᱠᱷᱚᱱ ᱢᱚᱬᱮ ᱜᱚᱴᱮᱡ ᱜᱮ ᱱᱟᱦᱟᱜ ᱪᱟᱱᱥ ᱵᱚᱱ ᱮᱢᱟ ᱠᱚ ᱠᱟᱱᱟ᱾ ᱟᱨ ᱱᱩᱠᱩ ᱠᱚᱲᱟ ᱦᱟᱸᱜ ᱱᱚᱰᱮ ᱵᱟᱨ ᱯᱨᱚᱠᱟᱨᱟᱜ ᱥᱤᱞᱮᱵᱟᱥ ᱨᱮ ᱯᱟᱲᱦᱟᱣ ᱦᱩᱭᱩᱜᱼᱟ, ᱴᱨᱮᱱᱤᱝ ᱦᱩᱭᱩᱜᱼᱟ 3 ᱫᱤᱱ, ᱥᱟᱢᱟᱡᱤᱠ ᱥᱤᱞᱮᱵᱟᱥ ᱨᱮ ᱟᱨ ᱠᱚᱱᱥᱴᱤᱴᱤᱭᱩᱥᱚᱱ ᱥᱤᱞᱮᱵᱟᱥ ᱨᱮ᱾ ᱥᱟᱢᱟᱡᱤᱠ ᱫᱚ ᱮᱦᱚᱵ ᱠᱷᱚᱱ ᱢᱩᱪᱟᱹᱫ ᱦᱟᱹᱵᱤᱡ ᱡᱮᱛᱮ ᱡᱤᱱᱤᱥ ᱟᱵᱚ ᱵᱚᱱ ᱠᱳᱥᱤᱥᱮᱜᱼᱟ, ᱯᱩᱨᱟᱹ ᱥᱟᱢᱟᱡᱤᱠ ᱵᱮᱵᱚᱥᱛᱷᱟ ᱵᱟᱨᱮᱛᱮ ᱩᱱᱠᱩ ᱵᱚᱱ ᱞᱟᱹᱭ ᱟᱠᱚᱣᱟ᱾ ᱠᱚᱱᱥᱴᱤᱴᱤᱭᱩᱥᱚᱱ ᱨᱮᱫᱚ ᱡᱟᱦᱟᱸ ᱨᱟᱭᱤᱴᱥ ᱢᱮᱱᱟᱜᱼᱟ ᱟᱵᱚᱣᱟᱜ, ᱚᱱᱟ ᱵᱚᱱ ᱞᱟᱹᱭ ᱟᱠᱚᱣᱟ᱾ ᱡᱟᱦᱟᱸ ᱠᱚᱱᱥᱴᱤᱴᱤᱭᱩᱥᱚᱱ ᱪᱷᱟᱲᱟ ᱠᱟᱛᱮ ᱠᱤᱪᱷᱩ ᱜᱟᱱ ᱫᱚ ᱢᱟᱱᱮ ᱵᱷᱟᱨᱚᱛᱟᱜ ᱮᱠᱥᱠᱞᱩᱰᱮᱰ ᱚᱱᱠᱟᱱ ᱮᱨᱤᱭᱟ ᱠᱚ ᱡᱟᱦᱟᱸ ᱢᱮᱱᱟᱜᱼᱟ, ᱡᱟᱦᱟᱸ ᱯᱟᱸᱪᱣᱤ ᱚᱱᱩᱥᱩᱪᱤ, ᱚᱱᱟ ᱪᱷᱮᱛᱨᱚ ᱨᱮᱱᱟᱜ ᱚᱱᱠᱟ ᱠᱚᱵᱚᱱ ᱞᱟᱹᱭ ᱟᱠᱚᱣᱟ᱾ ᱤᱥᱠᱮ ᱵᱟᱫ ᱟᱹᱰᱤᱜᱟᱱ ᱚᱱᱠᱟᱱ ᱠᱟᱹᱱᱩᱱ ᱢᱮᱱᱟᱜᱼᱟ, ᱡᱟᱦᱟᱸ ᱞᱮᱠᱟ CNT act ᱢᱮᱱᱟᱜᱼᱟ, SPT act ᱢᱮᱱᱟᱜᱼᱟ, ᱱᱚᱣᱟ ᱵᱟᱨᱮᱛᱮ ᱦᱚᱲ ᱵᱟᱠᱚ ᱵᱟᱰᱟᱭᱟ᱾ ᱠᱷᱟᱹᱞᱤ ᱟᱹᱫᱤᱵᱟᱹᱥᱤ ᱠᱚ ᱢᱮᱱᱟ CNT act, SPT act ᱛᱮ ᱦᱟᱥᱟ ᱵᱟᱧᱪᱟᱜᱼᱟ, ᱢᱮᱱᱠᱷᱟᱱ ᱚᱱᱟ ᱨᱮᱱᱟᱜ ᱟᱨᱴᱤᱠᱟᱞᱥ ᱠᱚ ᱢᱮᱱᱟᱜᱼᱟ, ᱯᱨᱟᱣᱫᱷᱟᱱ ᱠᱚ ᱢᱮᱱᱟᱜᱼᱟ, ᱱᱚᱣᱟ ᱠᱚ᱾ ᱤᱥᱠᱮ ᱵᱟᱫ FRA, forest right act ᱢᱮᱱᱟᱜᱼᱟ, ᱟᱹᱰᱤ ᱰᱷᱮᱨ ᱚᱱᱠᱟᱱᱟᱜ ᱠᱟᱹᱱᱩᱱ ᱢᱮᱱᱟᱜᱼᱟ, ᱡᱟᱦᱟᱸ ᱡᱟᱡᱽᱢᱮᱱᱴ ᱠᱚ ᱢᱮᱱᱟᱜᱼᱟ᱾ ᱛᱮᱦᱮᱧ ᱡᱟᱡᱽᱢᱮᱱᱴ ᱠᱚ ᱵᱟᱰᱟᱭ ᱫᱚᱨᱠᱟᱨ ᱠᱟᱱᱟ᱾ ᱮᱱᱟᱱ ᱛᱟᱞᱟ ᱨᱮᱵᱤᱱ ᱢᱮᱱ ᱠᱮᱭᱟ, ᱠᱨᱤᱥᱪᱟᱱ ᱨᱮᱱᱟᱜ ᱠᱟᱛᱷᱟ ᱵᱤᱱ ᱨᱟᱠᱟᱵ ᱠᱮᱭᱟ, ᱚᱱᱟ ᱨᱮᱱᱟᱜ ᱢᱤᱫᱴᱤᱡ ᱡᱟᱡᱽᱢᱮᱱᱴ ᱢᱮᱱᱟᱜᱼᱟ, ᱥᱴᱮᱴ ᱵᱮᱱᱟᱢ ᱪᱚᱱᱫᱨᱚ ᱢᱳᱦᱚᱱ, ᱢᱤᱫᱴᱤᱡ ᱚᱱᱟ ᱠᱮᱨᱟᱞᱟ ᱨᱮᱱᱟᱝ ᱠᱟᱱᱟ, ᱥᱩᱯᱨᱤᱢ ᱠᱳᱨᱴ ᱟᱜ ᱡᱟᱡᱽᱢᱮᱱᱴ ᱮᱢ ᱟᱠᱟᱫᱼᱟ ᱠᱤ ᱡᱟᱦᱟᱸᱭ ᱚᱱᱩᱥᱩᱪᱤᱛ ᱡᱚᱱᱡᱟᱛᱤ, ᱢᱟᱱᱮ ᱚᱱᱩᱥᱩᱪᱤᱛ ᱡᱟᱹᱛᱤ ᱡᱟᱦᱟᱸ ᱴᱨᱟᱭᱵᱟᱞ ᱠᱚ ᱢᱮᱱᱟᱜ ᱠᱚᱣᱟ ᱤᱱᱰᱤᱭᱟ ᱨᱮ, ᱱᱩᱠᱩ ᱡᱩᱫᱤ ᱟᱠᱚᱣᱟᱜ ᱨᱩᱲᱤ ᱯᱨᱚᱛᱷᱟ ᱠᱚ ᱵᱟᱹᱜᱤᱭᱟ, ᱮᱱᱠᱷᱟᱱ ᱫᱚ ᱱᱩᱠᱩ ᱫᱚ ST ᱨᱮᱱᱟᱝ ᱞᱟᱵᱷ ᱵᱟᱠᱚ ᱦᱟᱛᱟᱣ ᱫᱟᱲᱮᱭᱟᱜᱼᱟ᱾ ᱮᱱᱠᱷᱟᱱ ᱱᱚᱝᱠᱟᱱᱟᱜ ᱡᱤᱱᱤᱥ ᱠᱚ ᱵᱟᱠᱚ ᱵᱟᱰᱟᱭᱟ ᱟᱹᱰᱤ ᱦᱚᱲ᱾ ᱮᱱᱠᱷᱟᱱ ᱡᱟᱦᱟᱸᱭ ᱠᱚ ᱠᱨᱤᱥᱪᱟᱱ ᱠᱚ ᱪᱟᱞᱟᱣ ᱟᱠᱟᱱᱟ, ᱮᱱᱠᱷᱟᱱ ᱩᱱᱠᱩ ᱢᱟ ᱡᱟᱦᱮᱨ ᱵᱚᱸᱜᱟ ᱠᱚ ᱵᱟᱹᱜᱤ ᱟᱠᱟᱫᱼᱟ᱾ ᱮᱱᱠᱷᱟᱱ ᱡᱟᱦᱮᱨ ᱵᱚᱸᱜᱟᱭ ᱵᱟᱹᱜᱤ ᱟᱠᱟᱫ, that's ᱢᱤᱱ ᱩᱱᱤ ᱫᱚ ᱚᱱᱟ ᱦᱟᱛᱟᱣ ᱨᱮᱱᱟᱜ ᱨᱟᱭᱤᱴᱥ ᱫᱚ ᱵᱟᱹᱱᱩᱜ ᱟᱹᱱᱤᱡ᱾ ᱮᱱᱠᱷᱟᱱ ᱚᱱᱟ ᱚᱠᱟ ᱞᱮᱠᱟ ᱛᱮᱵᱤᱱ ᱨᱩᱠᱷᱟᱹᱣᱮᱭᱟ? ᱚᱱᱟ ᱫᱚ ᱥᱤᱢᱯᱚᱞ ᱠᱟᱛᱷᱟ, ᱩᱱᱤᱭᱟᱜ ᱠᱟᱥᱴ ᱥᱟᱨᱴᱤᱯᱷᱤᱠᱮᱴ ᱜᱮ ᱵᱟᱭ ᱵᱮᱱᱟᱜ ᱠᱷᱟᱱ ᱩᱱᱤ ᱨᱩᱠᱷᱟᱹᱣ ᱮᱱᱟᱭ᱾ ᱠᱷᱟᱱ ᱠᱟᱥᱴ ᱥᱟᱨᱴᱤᱯᱷᱤᱠᱮᱴ ᱫᱚ ᱪᱮᱠᱟ ᱵᱟᱭ ᱵᱮᱱᱟᱜᱼᱟ? CO ᱵᱮᱱᱟᱣᱟ, BDO ᱠᱚ ᱵᱮᱱᱟᱣᱟ, ᱟᱧᱪᱚᱞ ᱨᱮ ᱵᱮᱱᱟᱜᱼᱟ᱾ ᱠᱷᱟᱱ ᱱᱚᱣᱟ ᱠᱟᱥᱴ ᱥᱟᱨᱴᱤᱯᱷᱤᱠᱮᱴ ᱫᱚ ᱚᱠᱚᱭ ᱨᱩᱠᱷᱟᱹᱣ ᱫᱟᱲᱮᱭᱟᱜᱼᱟ? ᱢᱟᱹᱡᱷᱤ ᱵᱟᱵᱟᱭ ᱨᱩᱠᱷᱟᱹᱣ ᱫᱟᱲᱮᱭᱟᱜᱼᱟ᱾ ᱜᱟᱯᱟ ᱢᱟᱹᱡᱷᱤ ᱵᱟᱵᱟ ᱡᱟᱦᱟᱸᱭ ᱟᱹᱛᱩ ᱨᱮ ᱢᱤᱫ, ᱪᱮᱫᱟᱜ ᱠᱤ ᱡᱟᱦᱟᱸᱭ ᱜᱮ ᱱᱟᱦᱟᱜ ᱵᱚᱱ ᱤᱥᱟᱹᱭ ᱫᱷᱚᱨᱚᱢ ᱠᱚ ᱟᱯᱱᱟᱨᱟ, ᱩᱱᱠᱩ ᱫᱚ ᱢᱤᱫ ᱪᱟᱨᱮᱡ ᱵᱚᱱ ᱥᱟᱦᱟ ᱠᱚᱣᱟ᱾ ᱢᱤᱫ ᱪᱟᱨᱮᱡ ᱡᱟᱦᱟᱸ ᱦᱤᱞᱳᱜ ᱜᱮᱢ ᱥᱟᱦᱟ ᱠᱮᱫᱮ, ᱤᱱᱟᱹ ᱦᱤᱞᱳᱜ ᱜᱮ ᱚᱞ ᱠᱟᱛᱮ ᱩᱱᱤ ᱦᱟᱲᱟᱢ ᱦᱟᱯᱲᱟᱢ ᱴᱷᱮᱱ ᱠᱷᱚᱱ, ᱩᱱᱠᱩᱣᱟᱜ ᱠᱷᱟᱛᱤᱭᱟᱱ ᱴᱷᱮᱱ ᱠᱷᱚᱱ ᱡᱮᱛᱮᱱᱟᱜ ᱚᱞ ᱠᱟᱛᱮᱢ ᱮᱢᱟ ᱫᱮᱭᱟ, BDO ᱥᱟᱦᱮᱵᱽ ᱠᱮ, CO ᱥᱟᱦᱮᱵᱽ ᱠᱮ, ᱠᱤ ᱱᱩᱠᱩ ᱫᱚ ᱛᱮᱦᱮᱧ ᱠᱷᱚᱱ ᱟᱞᱮᱭᱟᱜ ᱥᱚᱢᱟᱡᱽ ᱨᱮᱫᱚ ᱵᱟᱹᱱᱩᱜ ᱠᱚᱣᱟ᱾ ᱱᱩᱠᱩ ᱫᱚ ᱛᱮᱦᱮᱧ ᱠᱷᱚᱱ ᱟᱞᱮᱭᱟᱜ ᱥᱚᱢᱟᱡᱽ ᱨᱮ ᱟᱪᱟ ᱯᱟᱪᱟ ᱪᱮᱫ ᱦᱚᱸ ᱵᱟᱠᱚ ᱮᱢᱟ, ᱵᱚᱸᱜᱟ ᱵᱩᱨᱩ ᱪᱮᱫ ᱦᱚᱸ ᱵᱟᱠᱚ ᱥᱩᱨᱩᱜᱼᱟ᱾ ᱟᱫᱚ ᱚᱱᱟ ᱠᱷᱟᱹᱛᱤᱨ ᱛᱮ ᱱᱩᱠᱩᱣᱟᱜ ᱠᱟᱥᱴ ᱥᱟᱨᱴᱤᱯᱷᱤᱠᱮᱴ ᱪᱮ ᱢᱟᱱᱮ ᱨᱮᱥᱤᱰᱮᱱᱥᱤᱭᱟᱞ ᱥᱟᱨᱴᱤᱯᱷᱤᱠᱮᱴ ᱫᱚ ᱵᱮᱱᱟᱜ ᱜᱮᱭᱟ, ᱞᱮᱠᱤᱱ ᱠᱟᱥᱴ ᱥᱟᱨᱴᱤᱯᱷᱤᱠᱮᱴ ᱡᱟᱹᱛᱤ ᱫᱚ ᱟᱞᱚ ᱵᱮᱱᱟᱜ ᱢᱟ᱾ ᱚᱱᱟᱛᱮ ᱟᱞᱚ ᱵᱮᱱᱟᱜ ᱢᱟ, ᱪᱮᱫᱟᱜ ᱠᱤ ᱱᱩᱠᱩ ᱱᱚᱣᱟ ᱨᱮᱱᱟᱝ ᱞᱟᱵᱷ ᱫᱚ ᱟᱞᱚ ᱠᱚ ᱧᱟᱢ ᱢᱟ, ᱪᱮᱫᱟᱜ ᱠᱤ ᱱᱩᱠᱩ ᱥᱚᱢᱟᱡᱽ ᱨᱮᱜᱮ, ᱟᱞᱮᱭᱟᱜ ᱥᱚᱢᱟᱡᱽ ᱨᱮ ᱵᱟᱹᱱᱩᱜ ᱠᱚᱣᱟ᱾ ᱟᱞᱮᱭᱟᱜ ᱡᱟᱹᱛᱤ ᱨᱮᱱᱟᱝ ᱜᱮ, ᱥᱟᱱᱛᱟᱲ ᱡᱟᱹᱛᱤ ᱨᱮᱱᱟᱝ ᱜᱮ ᱢᱟᱱᱟᱣ ᱵᱟᱛᱟᱣ ᱛᱟᱠᱚ ᱵᱟᱹᱱᱩᱜ ᱟᱹᱱᱤᱡ, ᱵᱚᱸᱜᱟ ᱵᱩᱨᱩ ᱵᱟᱠᱚ ᱥᱮᱞᱮᱫᱚᱜ ᱠᱟᱱᱟ, ᱠᱷᱟᱱ ᱱᱩᱭ ᱫᱚ ᱪᱮᱫᱟᱜ ᱮ ᱧᱟᱢᱟ? ᱠᱷᱟᱱ ᱚᱸᱰᱮ ᱡᱩᱫᱤ ᱚᱞ ᱠᱟᱛᱮᱫ ᱮᱢᱟᱭᱟ, ᱮᱱᱠᱷᱟᱱ ᱚᱴᱳᱢᱮᱴᱤᱠᱞᱤ ᱚᱫᱷᱤᱠᱟᱨᱤ ᱚᱱᱟᱭ ᱠᱟᱹᱢᱤᱭᱟ᱾ ᱠᱷᱟᱱ ᱩᱱᱤ ᱚᱱᱠᱟᱛᱮᱢ ᱨᱩᱠᱷᱟᱹᱣ ᱫᱟᱲᱮᱭᱟᱜᱼᱟ᱾ ᱤᱵᱷᱮᱱ ᱡᱟᱡᱽᱢᱮᱱᱴ ᱟᱜ ᱚᱱᱟ ᱮᱢ ᱢᱮᱱ ᱫᱟᱲᱮᱭᱟᱜᱼᱟ ᱠᱤ ᱱᱩᱭ ᱟᱞᱮᱭᱟᱜ ᱯᱨᱚᱛᱷᱟ, ᱨᱩᱲᱤ ᱯᱨᱚᱛᱷᱟ ᱵᱟᱭ ᱢᱟᱱᱟᱣ ᱵᱟᱛᱟᱣᱮᱫᱼᱟ, ᱱᱩᱭ ᱟᱞᱮᱭᱟᱜ ᱵᱚᱸᱜᱟ ᱵᱩᱨᱩ ᱨᱮ ᱵᱟᱭ ᱥᱩᱨᱩᱜ ᱠᱟᱱᱟ, ᱵᱟᱯᱞᱟ ᱵᱷᱟᱸᱰᱟᱱ ᱨᱮ ᱵᱟᱭ ᱥᱩᱨᱩᱜ ᱠᱟᱱᱟ, ᱪᱷᱩᱛ ᱪᱷᱟᱹᱴᱭᱟᱹᱨ ᱨᱮ ᱵᱟᱭ ᱥᱩᱨᱩᱜ ᱠᱟᱱᱟ᱾ ᱮᱱᱠᱷᱟᱱ ᱚᱴᱳᱢᱮᱴᱤᱠᱞᱤ ᱛᱟᱭᱚᱢ ᱡᱟᱦᱟᱸᱭ ᱜᱮ ᱠᱷᱨᱤᱥᱪᱟᱱ ᱠᱚ ᱫᱷᱚᱨᱚᱢ ᱠᱚ ᱦᱟᱛᱟᱣ ᱟᱠᱟᱫᱼᱟ, ᱱᱩᱠᱩ ᱫᱚ ᱚᱴᱳᱢᱮᱴᱤᱠᱞᱤ ᱟᱠᱚ ᱛᱮᱜᱮ ᱠᱚ ᱪᱟᱵᱟᱜᱼᱟ, ᱢᱟᱭᱱᱚᱨᱤᱴᱤ ᱨᱮᱠᱚ ᱪᱟᱞᱟᱜᱼᱟ᱾ ᱮᱱᱠᱷᱟᱱ ᱚᱴᱳᱢᱮᱴᱤᱠᱞᱤ ᱪᱤᱠᱟᱹᱭᱮᱱᱟ, ᱟᱵᱚ ᱴᱷᱮᱱ ᱜᱮ ᱚᱱᱟ ᱫᱚ ᱛᱟᱦᱮᱱᱟ᱾ ᱮᱱᱠᱷᱟᱱ ᱱᱚᱣᱟ ᱫᱚ ᱞᱮᱠ ᱚᱯᱷ ᱤᱱᱯᱷᱚᱨᱢᱮᱥᱚᱱ ᱟᱨ ᱱᱚᱞᱮᱡᱽ ᱠᱟᱨᱚᱱ ᱛᱮ ᱵᱟᱠᱚ ᱵᱟᱰᱟᱭᱟ ᱦᱚᱲ᱾ ᱮᱱᱠᱷᱟᱱ ᱱᱤᱛᱚᱜ ᱦᱟᱹᱵᱤᱡ ᱠᱷᱨᱤᱥᱪᱟᱱ ᱡᱟᱦᱟᱸᱭ ᱠᱚ ᱦᱟᱛᱟᱣ ᱟᱠᱟᱫ ᱫᱷᱚᱨᱚᱢ, ᱩᱱᱠᱩ ᱟᱵᱚᱣᱟᱜ ᱥᱟᱶᱛᱟ ᱥᱚᱢᱟᱡᱽ ᱨᱮ ᱵᱟᱠᱚ ᱫᱩᱲᱩᱵ ᱛᱤᱸᱜᱩᱱ ᱠᱟᱱᱟ, ᱮᱱ ᱨᱮᱦᱚᱸ ᱟᱵᱚᱣᱟᱜ ᱚᱱᱟ ᱥᱟᱝᱵᱤᱫᱷᱟᱱᱤᱠ ᱞᱟᱵᱷ ᱫᱚᱠᱚ ᱦᱟᱛᱟᱣᱮᱫ ᱜᱮᱭᱟ᱾ ᱱᱚᱣᱟ ᱵᱚᱱ ᱧᱮᱞᱮᱫᱼᱟ ᱟᱨ ᱦᱟᱛᱟᱣᱮᱫ ᱜᱮᱭᱟ ᱠᱚ᱾ ᱮᱱᱠᱷᱟᱱ ᱱᱚᱣᱟ ᱠᱚᱫᱚ ᱪᱤᱠᱟᱹᱢ ᱨᱩᱠᱷᱟᱹᱣᱟ? ᱮᱱᱠᱷᱟᱱ ᱱᱚᱣᱟ ᱞᱟᱹᱜᱤᱫ ᱫᱚ ᱟᱢ ᱴᱷᱮᱱ ᱱᱚᱞᱮᱡᱽ ᱦᱩᱭᱩᱜ ᱫᱚᱨᱠᱟᱨ᱾ ᱱᱚᱣᱟ ᱫᱚ ᱟᱢ ᱴᱷᱮᱱ ᱯᱩᱨᱟᱹ ᱨᱟᱭᱤᱴᱥ ᱟᱢ ᱵᱟᱲᱟᱭ ᱫᱚᱨᱠᱟᱨ ᱠᱟᱱᱟ, ᱠᱟᱹᱱᱩᱱᱤ ᱠᱟᱛᱷᱟ ᱵᱟᱲᱟᱭ ᱫᱚᱨᱠᱟᱨ ᱠᱟᱱᱟ, ᱛᱚᱵᱮ ᱮᱱᱟᱝ ᱜᱮ᱾ ᱮᱱᱠᱷᱟᱱ ᱱᱚᱜᱼᱚ ᱱᱚᱣᱟ ᱡᱤᱱᱤᱥ ᱠᱚᱜᱮ ᱛᱤᱞᱠᱟᱹ ᱦᱩᱞ ᱞᱤᱰᱟᱨᱥ ᱨᱮ ᱡᱟᱦᱟᱸᱭ ᱠᱚᱲᱟ ᱠᱚᱠᱚ ᱥᱮᱞᱮᱫᱚᱜᱼᱟ, ᱱᱩᱠᱩ ᱰᱤᱥᱴᱨᱤᱠᱴ ᱞᱮᱵᱮᱞ ᱠᱷᱚᱱ ᱡᱟᱦᱟᱸᱭ ᱯᱟᱸᱪᱴᱤ ᱵᱚᱱ ᱟᱹᱜᱩ ᱠᱚᱣᱟ, ᱱᱩᱠᱩ ᱵᱚᱱ ᱪᱮᱫ ᱠᱚᱣᱟ᱾ ᱤᱥᱠᱮ ᱵᱟᱫ ᱥᱴᱮᱴ ᱠᱚᱱᱯᱷᱟᱨᱮᱱᱥ ᱦᱩᱭᱩᱜᱼᱟ, ᱟᱞᱟᱜᱽ ᱟᱞᱟᱜᱽ ᱥᱴᱮᱴ ᱦᱩᱭᱩᱜᱼᱟ᱾ ᱤᱥᱠᱮ ᱵᱟᱫ ᱰᱤᱥᱴᱨᱤᱠᱴ ᱨᱮ ᱦᱩᱭᱩᱜᱼᱟ᱾ ᱱᱩᱠᱩ ᱡᱟᱦᱟᱸ ᱯᱟᱸᱪᱴᱤ ᱠᱚ ᱪᱟᱞᱟᱣ ᱟᱠᱟᱱᱟ, ᱩᱱᱠᱩ ᱟᱠᱚᱣᱟᱜ ᱯᱨᱚᱠᱷᱚᱸᱰ ᱨᱮ ᱢᱟᱹᱡᱷᱤ ᱵᱟᱵᱟ ᱠᱚᱴᱷᱮᱱ, ᱯᱟᱨᱜᱟᱱᱟ ᱵᱟᱵᱟ ᱠᱚᱴᱷᱮᱱ ᱠᱚ ᱱᱮᱦᱚᱨᱚᱜᱼᱟ᱾ ᱡᱟᱦᱟᱸ ᱞᱮᱠᱟ ᱟᱞᱮ ᱱᱚᱰᱮ 14ᱴᱤ ᱯᱤᱲ ᱢᱮᱱᱟᱜᱼᱟ, 14ᱴᱤ ᱛᱚᱨᱚᱯ ᱡᱟᱦᱟᱸ ᱵᱚᱱ ᱢᱮᱛᱟᱜ ᱠᱟᱱᱟ, ᱛᱚᱨᱚᱯ ᱢᱮᱱᱟᱜᱼᱟ᱾ ᱟᱨ ᱟᱹᱞᱤᱧ ᱢᱮᱱᱟ ᱡᱮᱛᱮ ᱯᱟᱨᱜᱟᱱᱟ ᱵᱟᱵᱟ ᱚᱞ ᱠᱟᱛᱮ ᱞᱤᱧ ᱮᱢ ᱟᱠᱟᱫ ᱠᱚᱣᱟ ᱠᱤ ᱵᱟᱝᱟ ᱯᱟᱨᱜᱟᱱᱟ ᱵᱟᱵᱟ, ᱟᱯᱮ ᱨᱮᱱ ᱠᱟᱹᱢᱤᱭᱟᱹ ᱠᱚᱲᱟ ᱫᱚᱨᱠᱟᱨᱚᱜᱼᱟ, ᱟᱢ ᱵᱟᱪᱷᱟᱣ ᱠᱟᱛᱮ ᱤᱢᱟᱹᱧ ᱢᱮ᱾ ᱟᱨ ᱩᱱᱠᱩ ᱤᱧᱤᱧ ᱴᱨᱮᱱᱤᱝ ᱠᱚᱣᱟ, ᱩᱱᱠᱩ ᱤᱧᱤᱧ ᱞᱟᱹᱭ ᱟᱠᱚᱣᱟ᱾ ᱠᱷᱟᱱ ᱱᱚᱝᱠᱟᱛᱮ ᱟᱞᱮ ᱫᱚ ᱢᱚᱴᱟᱢᱩᱴᱤ ᱡᱮᱛᱮ ᱯᱟᱨᱜᱟᱱᱟ ᱱᱚᱰᱮ ᱯᱩᱨᱵᱤ ᱥᱤᱝᱵᱷᱩᱢ ᱨᱮᱱ ᱫᱚ ᱡᱮᱛᱮ ᱯᱟᱨᱜᱟᱱᱟ ᱨᱮᱱ ᱠᱤᱪᱷᱩᱜᱟᱱ ᱠᱟᱹᱢᱤᱭᱟᱹ ᱠᱚᱲᱟ ᱢᱮᱱᱟᱜ ᱠᱚᱣᱟ᱾ ᱟᱹᱞᱤᱧ ᱦᱚᱸ ᱚᱱᱟ ᱦᱤᱥᱟᱹᱵ ᱛᱮ ᱡᱩᱜᱽᱥᱟᱞᱟᱭ ᱛᱚᱨᱚᱯ ᱯᱟᱨᱜᱟᱱᱟ ᱵᱟᱵᱟ ᱞᱟᱹᱜᱤᱫ ᱠᱟᱹᱢᱤᱭᱟᱹ ᱠᱚᱲᱟ ᱠᱟᱱᱟᱞᱤᱧ᱾ ᱟᱨ ᱯᱚᱸᱰᱮ ᱦᱟᱥᱟ ᱢᱟᱹᱡᱷᱤ ᱵᱟᱵᱟ ᱞᱟᱹᱜᱤᱫ ᱟᱹᱞᱤᱧ ᱦᱚᱸ ᱠᱟᱹᱢᱤᱭᱟᱹ ᱠᱚᱲᱟ ᱠᱟᱱᱟᱞᱤᱧ᱾ ᱮᱱᱠᱷᱟᱱ ᱟᱹᱛᱩ ᱯᱤᱪᱷᱤ ᱠᱚᱲᱟ ᱠᱚ ᱵᱮᱱᱟᱣ ᱮᱱᱟ, ᱯᱟᱨᱜᱟᱱᱟ ᱯᱤᱪᱷᱤ ᱠᱚᱲᱟ ᱠᱚ ᱵᱮᱱᱟᱣ ᱮᱱᱟ, ᱮᱱᱠᱷᱟᱱ ᱯᱩᱨᱟᱹ ᱠᱚᱱᱴᱨᱳᱞ ᱟᱢᱟᱜ ᱜᱮ ᱦᱤᱡᱩᱜᱼᱟ᱾ ᱯᱚᱞᱤᱴᱤᱠᱟᱞᱤ ᱠᱚᱱᱴᱨᱳᱞ ᱡᱩᱫᱤᱢ ᱢᱮᱱᱟ, ᱚᱱᱟ ᱦᱚᱸ ᱦᱤᱡᱩᱜᱼᱟ ᱜᱟᱯᱟ ᱦᱟᱜ ᱫᱤᱱ᱾ ᱯᱚᱞᱤᱴᱤᱠᱟᱞ ᱠᱚᱱᱴᱨᱳᱞ ᱟᱢᱟᱜ ᱛᱟᱭᱱᱚᱢ ᱨᱮᱜᱮ ᱛᱟᱦᱮᱱᱟ᱾ ᱟᱢ ᱱᱤᱛᱚᱜ ᱦᱟᱹᱵᱤᱡ ᱡᱟᱦᱟᱸᱭ ᱠᱮᱱᱰᱤᱰᱮᱴ ᱵᱚᱱ ᱫᱟᱲᱮᱭᱟᱜ ᱠᱚᱣᱟ, ᱱᱩᱠᱩ ᱢᱟ ᱟᱵᱚᱨᱮᱱ ᱦᱚᱲ ᱢᱟ ᱵᱟᱝ ᱠᱟᱱᱟ ᱠᱚ, ᱱᱩᱠᱩ ᱢᱟ ᱯᱟᱨᱴᱤ ᱨᱮᱱ ᱦᱚᱲ ᱠᱟᱱᱟ ᱠᱚ᱾ ᱮᱱᱠᱷᱟᱱ ᱟᱵᱚ ᱯᱟᱨᱴᱤ ᱞᱟᱹᱜᱤᱫ ᱦᱚᱲ ᱢᱟ ᱟᱵᱚ ᱵᱟᱵᱚᱱ ᱮᱢ ᱟᱠᱟᱫ ᱠᱚᱣᱟ ᱱᱤᱛᱚᱜ ᱦᱟᱹᱵᱤᱡ᱾ ᱟᱠᱚ ᱠᱚ ᱮᱢᱮᱫ ᱠᱚᱣᱟ ᱟᱨ ᱟᱵᱚ ᱵᱚᱱ ᱫᱟᱲᱮᱭᱮᱫ ᱠᱚᱣᱟ᱾ ᱮᱱᱠᱷᱟᱱ ᱦᱤᱡᱩᱜ ᱠᱟᱱ ᱫᱤᱱ ᱱᱚᱣᱟ ᱦᱚᱸ ᱢᱤᱫᱴᱤᱡ ᱪᱮᱧᱡᱽ ᱦᱩᱭᱩᱜᱼᱟ, ᱢᱩভᱢᱮᱱᱴ ᱦᱤᱡᱩᱜᱼᱟ᱾ ᱡᱩᱫᱤ ᱥᱚᱢᱟᱡᱽ ᱠᱮᱴᱮᱡᱚᱜᱼᱟ, ᱢᱟᱹᱡᱷᱤ ᱠᱚ ᱯᱟᱨᱜᱟᱱᱟ ᱠᱚ ᱠᱮᱴᱮᱡᱚᱜᱼᱟ, ᱟᱹᱛᱩ ᱦᱚᱲ ᱠᱚ ᱠᱮᱴᱮᱡᱚᱜᱼᱟ, ᱚᱴᱳᱢᱮᱴᱤᱠᱞᱤ ᱰᱮᱢᱳᱠᱨᱮᱴᱤᱠ ᱥᱤᱥᱴᱮᱢ ᱨᱮ ᱟᱢ ᱵᱟᱫᱽ ᱨᱮ ᱩᱱᱤ ᱟᱢ ᱛᱮᱜᱮᱢ ᱩᱠᱷᱲᱟᱹᱣ ᱠᱟᱛᱮᱢ ᱵᱷᱮᱡᱟ ᱠᱟᱭᱟ, ᱵᱟᱢ ᱠᱟᱹᱢᱤ ᱦᱚᱪᱚᱜ ᱢᱮ, ᱢᱤᱫ ᱰᱚᱸᱰᱮᱠ ᱨᱮᱢ ᱥᱟᱦᱟ ᱫᱟᱲᱮᱭᱟᱭᱟ᱾ ᱠᱷᱟᱱ ᱱᱚᱣᱟ ᱠᱚ ᱟᱹᱰᱤ ᱰᱷᱮᱨ ᱠᱟᱹᱢᱤ ᱦᱩᱭᱩᱜ ᱠᱟᱱᱟ᱾ ᱟᱨ ᱯᱨᱚᱭᱟᱥ ᱦᱩᱭᱩᱜ ᱠᱟᱱᱟ, ᱡᱩᱫᱤ ᱱᱚᱣᱟ ᱠᱟᱹᱢᱤ ᱠᱚᱨᱮ ᱜᱚᱲᱚ ᱥᱚᱦᱚᱫ ᱠᱚ ᱧᱟᱢᱚᱜᱼᱟ, ᱠᱷᱟᱱ ᱟᱹᱰᱤ ᱰᱷᱮᱨ ᱵᱚᱱ ᱠᱟᱹᱢᱤ ᱫᱟᱲᱮᱭᱟᱜᱼᱟ, ᱟᱹᱰᱤ ᱰᱷᱮᱨ ᱢᱮᱱᱠᱷᱟᱱ ᱟᱹᱰᱤ ᱰᱷᱮᱨ ᱵᱚᱱ ᱠᱟᱹᱢᱤ ᱫᱟᱲᱮᱭᱟᱜᱼᱟ᱾ ᱟᱨ ᱱᱚᱣᱟ ᱫᱚ ᱠᱚᱱᱴᱤᱱᱤᱭᱩ ᱯᱨᱚᱭᱟᱥ ᱪᱟᱞᱟᱜ ᱠᱟᱱᱟ᱾ ᱟᱫᱚ ᱱᱟᱦᱟᱜ ᱠᱳᱨᱳᱱᱟ ᱠᱟᱞ ᱤᱫᱤ ᱠᱟᱛᱮ ᱜᱮ ᱵᱟᱵᱚᱱ ᱢᱮᱱ ᱫᱟᱲᱮᱭᱟᱜᱼᱟ, 2020 ᱨᱮᱱᱟᱝ ᱡᱟᱦᱟᱸ ᱴᱨᱟᱭᱵᱟᱞ ᱞᱤᱰᱟᱨᱥᱤᱯ ᱰᱮᱵᱷᱞᱚᱯᱢᱮᱱᱴ ᱯᱨᱳᱜᱨᱟᱢ ᱛᱟᱦᱮᱸᱜᱼᱟ, ᱚᱱᱟ ᱦᱚᱸ ᱠᱮᱪᱮᱫ ᱮᱱᱟ᱾ ᱟᱨ ᱱᱤᱭᱟᱹ ᱫᱷᱟᱣᱟᱜ ᱦᱚᱸ ᱪᱮᱫ ᱞᱮᱠᱟᱜ ᱠᱟᱱᱟ ᱱᱟᱦᱟᱜ, ᱡᱷᱟᱲᱠᱷᱚᱸᱰ ᱜᱚᱨᱢᱮᱱᱴ ᱵᱟᱨ ᱵᱟᱨ ᱱᱳᱴᱤᱯᱷᱤᱠᱮᱥᱚᱱᱮ ᱡᱟᱹᱨᱤᱭᱮᱜᱼᱟ ᱠᱤ ᱵᱷᱤᱲ ᱵᱷᱟᱲᱟᱠᱟ ᱪᱮ ᱵᱟᱦᱨᱮ ᱨᱮᱱ ᱦᱚᱲ ᱟᱣᱩᱴᱥᱳᱨᱥ ᱠᱟᱛᱮ ᱱᱚᱰᱮ ᱵᱟᱠᱚ ᱦᱮᱡ ᱫᱟᱲᱮᱭᱟᱜᱼᱟ᱾ ᱟᱹᱰᱤᱜᱟᱱ ᱚᱱᱠᱟᱱᱟᱜ ᱡᱤᱱᱤᱥ ᱛᱮ ᱮᱯᱨᱤᱞ ᱨᱮ ᱫᱚᱦᱲᱟ ᱱᱟᱜ ᱟᱹᱣᱨᱤ ᱡᱟᱹᱨᱤᱜᱼᱟ, ᱧᱮᱞᱮᱫ ᱜᱮᱭᱟ ᱵᱚᱱ ᱪᱮᱫ ᱞᱮᱠᱟ ᱦᱩᱭᱩᱜ ᱠᱟᱱᱟ, ᱵᱟᱠᱷᱟᱱ ᱱᱟᱜ ᱛᱮᱭᱟᱨᱤ ᱠᱚᱢᱟ ᱵᱟᱹᱭ ᱵᱟᱹᱭ ᱛᱮ ᱪᱟᱞᱟᱜ ᱠᱟᱱᱟ᱾ ᱠᱟᱨᱤᱵ ᱚᱱᱟᱨᱮ ᱵᱟᱡᱮᱴ ᱢᱮᱱᱟᱜᱼᱟ, 5-6 ᱞᱟᱠᱷ ᱴᱟᱠᱟ ᱨᱮᱱᱟᱜ ᱵᱟᱡᱮᱴ ᱠᱟᱱᱟ᱾ 3 ᱫᱤᱱ, ᱢᱟᱱᱮ 300 ᱦᱚᱲ ᱡᱟᱦᱟᱸᱭ ᱠᱚ ᱛᱟᱦᱮᱱᱟ, 300 ᱦᱚᱲᱟᱜ ᱡᱚᱢ ᱧᱩ, ᱛᱟᱦᱮᱱ, ᱠᱟᱨᱤᱵ 5 ᱞᱟᱠᱷ ᱟᱥᱯᱟᱥᱟᱜ ᱵᱟᱡᱮᱴ ᱠᱟᱱᱟ᱾ ᱟᱫᱚ ᱱᱚᱣᱟ ᱯᱩᱭᱥᱟᱹ ᱠᱚᱦᱚᱸ ᱡᱟᱴᱟᱜ ᱡᱟᱣᱨᱟ ᱦᱩᱭᱩᱜ ᱠᱟᱱᱟ, ᱠᱟᱞᱮᱠᱥᱚᱱ ᱦᱩᱭᱩᱜ ᱠᱟᱱᱟ᱾ ᱤᱵᱷᱮᱱ ᱯᱷᱮᱥᱵᱩᱠ, ᱤᱭᱩᱴᱤᱭᱩᱵᱽ ᱢᱟᱫᱽᱫᱷᱚᱢ ᱛᱮ ᱦᱚᱲ ᱠᱚ ᱢᱮᱛᱟ ᱠᱚ ᱠᱟᱱᱟ ᱠᱤ ᱫᱮᱠᱷᱚ, ᱟᱢᱟᱜ ᱥᱚᱢᱟᱡᱽ ᱞᱟᱹᱜᱤᱫ ᱡᱟᱵ ᱛᱟᱠ ᱟᱢ ᱵᱟᱢ ᱮᱢᱟ, ᱟᱢᱟᱜ ᱥᱚᱢᱟᱡᱽ ᱨᱮ ᱡᱟᱦᱟᱸᱭ ᱠᱚ ᱠᱟᱹᱢᱤ ᱠᱟᱱᱟ, ᱱᱩᱠᱩ ᱫᱚ ᱟᱠᱚᱣᱟᱜ ᱛᱮ ᱛᱤᱱᱟᱹᱜ ᱫᱤᱱ ᱠᱚ ᱠᱟᱹᱢᱤᱭᱟ? ᱟᱢᱟᱜ ᱥᱚᱢᱟᱡᱽ ᱫᱚ ᱟᱢ ᱜᱮᱢ ᱵᱟᱧᱪᱟᱣ ᱫᱟᱲᱮᱭᱟᱜᱼᱟ, ᱮᱴᱟᱜ ᱦᱚᱲ ᱢᱟ ᱵᱟᱭ ᱵᱟᱧᱪᱟᱣᱟ᱾ ᱛᱚ ᱮᱱᱠᱷᱟᱱ ᱟᱢᱟᱜ ᱥᱚᱢᱟᱡᱽ ᱵᱟᱧᱪᱟᱣ ᱞᱟᱹᱜᱤᱫ ᱫᱚ ᱟᱢ ᱜᱮ ᱚᱰᱚᱠ ᱦᱩᱭᱩᱜᱼᱟ᱾ ᱮᱱᱠᱷᱟᱱ ᱡᱩᱫᱤ ᱟᱵᱚ ᱮᱱᱟᱝ ᱵᱚᱱ ᱢᱮᱱ ᱠᱮᱭᱟ ᱠᱤ 5 ᱞᱟᱠᱷ ᱟᱵᱚ ᱵᱷᱟᱨᱚᱛ ᱫᱤᱥᱚᱢ ᱨᱮ ᱚᱲᱟᱜ ᱢᱮᱱᱟᱜᱼᱟ ᱥᱟᱱᱛᱟᱲ ᱠᱚᱣᱟᱜ, ᱡᱩᱫᱤ ᱢᱤᱫᱴᱤᱡ ᱚᱲᱟᱜ ᱠᱟᱛᱮᱫ ᱡᱩᱫᱤ 10 ᱴᱟᱠᱟ ᱠᱟᱛᱮᱫ ᱭᱟ 5 ᱴᱟᱠᱟ ᱠᱟᱛᱮᱫ ᱦᱚᱸᱠᱚ ᱮᱢᱟ, ᱮᱱᱠᱷᱟᱱ ᱟᱱᱫᱟᱡᱟ ᱞᱟᱜᱟᱣ ᱢᱮ ᱛᱤᱱᱟᱹᱜ ᱯᱩᱭᱥᱟᱹ ᱦᱩᱭᱩᱜ ᱠᱟᱱᱟ᱾ ᱮᱱᱠᱷᱟᱱ ᱛᱮᱦᱮᱧ ᱦᱟᱹᱵᱤᱡ ᱥᱚᱢᱟᱡᱽ ᱞᱟᱹᱜᱤᱫ ᱵᱟᱵᱚᱱ ᱮᱢ ᱟᱠᱟᱫᱼᱟ᱾ ᱥᱚᱢᱟᱡᱽ ᱞᱟᱹᱜᱤᱫ ᱡᱟᱦᱟᱸ ᱛᱤᱥ ᱮᱢᱚᱜ ᱵᱚᱱ ᱪᱮᱫᱚᱜᱼᱟ ᱥᱮ, ᱤᱱᱟᱹ ᱦᱤᱞᱳᱜ ᱥᱚᱢᱟᱡᱽ ᱟᱵᱚᱭ ᱮᱢᱟ ᱵᱚᱱᱟ᱾ ᱱᱤᱛᱚᱜ ᱦᱚᱸᱛᱚ ᱟᱵᱚ ᱜᱮ ᱮᱢᱟ ᱵᱚᱱ ᱠᱟᱱᱟᱭ ᱥᱚᱢᱟᱡᱽ᱾ ᱡᱟᱹᱛᱤᱭ ᱮᱢ ᱟᱠᱟᱫ ᱢᱮᱭᱟ, ᱯᱟᱹᱨᱤᱥ ᱮ ᱮᱢ ᱟᱠᱟᱫ ᱢᱮᱭᱟ, ᱫᱷᱚᱨᱚᱢ ᱮ ᱮᱢ ᱟᱠᱟᱫ ᱢᱮᱭᱟ, ᱜᱟᱯᱟᱢ ᱱᱚᱠᱨᱤ ᱠᱷᱟᱱ ᱫᱚ ST certificate ᱛᱮᱢ ᱱᱚᱠᱨᱤ ᱠᱟᱱᱟ᱾ ᱠᱷᱟᱱ ᱥᱚᱢᱟᱡᱽ ᱢᱟ ᱡᱮᱛᱮᱱᱟᱜ ᱮᱢᱟᱢ ᱠᱟᱱᱟ, ᱩᱯᱨᱩᱢ ᱮᱢᱟᱢ ᱠᱟᱱᱟ, ᱥᱟᱹᱜᱟᱹᱭ ᱮᱢᱟᱢ ᱠᱟᱱᱟ, ᱡᱮᱛᱮᱱᱟᱜ ᱮᱢᱟᱢ ᱠᱟᱱᱟ᱾ ᱮᱱᱠᱷᱟᱱ ᱟᱢ ᱟᱨᱮᱢ ᱢᱮᱱᱟ ᱥᱚᱢᱟᱡᱽ ᱪᱮᱫ ᱮ ᱮᱢᱟᱹᱧ ᱠᱟᱱᱟ? ᱥᱚᱢᱟᱡᱽ ᱫᱚᱭ ᱮᱢ ᱟᱠᱟᱫ ᱢᱮᱭᱟ, ᱥᱚᱢᱟᱡᱽ ᱟᱢ ᱪᱮᱫ ᱮᱢ ᱮᱢᱟᱭ ᱠᱟᱱᱟ, ᱱᱚᱜᱼᱚ ᱱᱚᱣᱟ ᱟᱵᱚ ᱴᱷᱤᱠᱟᱹ ᱦᱩᱭᱩᱜᱼᱟ, ᱱᱚᱣᱟ ᱟᱵᱚ ᱵᱟᱲᱟᱭ ᱦᱩᱭᱩᱜᱼᱟ᱾ ᱡᱟᱦᱟᱸ ᱛᱤᱥ ᱟᱵᱚ ᱱᱚᱣᱟ ᱵᱚᱱ ᱴᱷᱤᱠᱟᱹ ᱠᱮᱜᱼᱟ ᱠᱤ ᱥᱚᱢᱟᱡᱽ ᱪᱮᱫ ᱮ ᱮᱢ ᱟᱠᱟᱫᱤᱧᱟ, ᱤᱱᱟᱹ ᱦᱤᱞᱳᱜ ᱜᱮ ᱮᱠᱫᱚᱢ ᱟᱢ ᱦᱚᱸ ᱥᱚᱢᱟᱡᱽ ᱮᱢ ᱮᱢᱟᱭᱟ, ᱞᱟᱦᱟᱜᱼᱟ᱾ ᱡᱩᱫᱤ 5 ᱠᱟᱨᱳᱲ ᱠᱮ ᱟᱥᱯᱟᱥ ᱟᱵᱚ ᱡᱩᱫᱤ ᱥᱟᱱᱛᱟᱲ ᱢᱮᱱᱟᱜ ᱠᱚ, ᱡᱩᱫᱤ ᱦᱟᱨᱮᱠ ᱚᱲᱟᱜ ᱠᱷᱚᱱ 10 ᱴᱟᱠᱟ ᱠᱟᱛᱮᱫ ᱦᱚᱸ ᱵᱚᱱ ᱠᱟᱞᱮᱠᱥᱚᱱᱟ ᱥᱮ, ᱮᱱᱠᱷᱟᱱ ᱟᱢ ᱟᱱᱫᱟᱡᱟ ᱞᱟᱜᱟᱣ ᱢᱮ, 5 ᱠᱟᱨᱳᱲ ᱤᱱᱴᱩ 1 ᱥᱩᱱᱱᱚ ᱟᱨᱦᱚᱸ ᱵᱟᱲᱦᱟᱣᱟᱜ ᱢᱮ, 50 ᱠᱟᱨᱳᱲ ᱴᱟᱠᱟ ᱯᱟᱨ ᱥᱟᱞ ᱚᱱᱟ ᱠᱟᱞᱮᱠᱴᱚᱜᱼᱟ, ᱯᱟᱨ ᱢᱟᱹᱦᱱᱟᱹ ᱦᱚᱸ ᱠᱟᱞᱮᱠᱴ ᱫᱟᱲᱮᱭᱟᱜᱼᱟ᱾ ᱟᱨ ᱚᱱᱟᱛᱮ ᱪᱮᱫ ᱟᱵᱚ ᱰᱚᱠᱴᱚᱨ, ᱢᱟᱱᱮ ᱤᱱᱥᱴᱤᱴᱤᱭᱩᱴ ᱵᱟᱵᱚᱱ ᱵᱮᱱᱟᱣ ᱫᱟᱲᱮᱭᱟᱜᱼᱟ? ᱰᱤᱯᱷᱟᱨᱮᱱᱴ ᱴᱟᱭᱤᱯ ᱚᱯᱷ ᱤᱱᱥᱴᱤᱴᱤᱭᱩᱴ ᱵᱚᱱ ᱵᱮᱱᱟᱣ ᱫᱟᱲᱮᱭᱟᱜᱼᱟ ᱥᱟᱱᱛᱟᱲ ᱥᱚᱢᱟᱡᱽ ᱠᱷᱚᱱ᱾ ᱥᱯᱳᱨᱴᱥ ᱮᱠᱟᱰᱮᱢᱤ ᱵᱚᱱ ᱵᱮᱱᱟᱣ ᱫᱟᱲᱮᱭᱟᱜᱼᱟ, ᱠᱟᱞᱪᱟᱨᱟᱞ ᱮᱠᱟᱰᱮᱢᱤ ᱵᱚᱱ ᱵᱮᱱᱟᱣ ᱫᱟᱲᱮᱭᱟᱜᱼᱟ, ᱡᱟᱦᱟᱸ ᱨᱮ ᱛᱩᱢᱫᱟᱜ ᱴᱟᱢᱟᱠ, ᱱᱚᱣᱟ ᱨᱮᱱᱟᱜ ᱢᱤᱫᱴᱤᱡ ᱤᱱᱤᱥᱤᱭᱮᱴᱤᱵᱷ ᱵᱚᱱ ᱦᱟᱛᱟᱣ ᱟᱠᱟᱫᱼᱟ᱾ ᱯᱟᱨᱜᱟᱱᱟ ᱵᱟᱵᱟ ᱠᱚ ᱩᱭᱦᱟᱹᱨ ᱟᱛᱮᱫ, ᱫᱤᱥᱟᱹ ᱦᱩᱫᱤᱥ ᱛᱮ, ᱤᱵᱷᱮᱱ ᱛᱤᱞᱠᱟᱹ ᱦᱩᱞ ᱨᱮᱱ ᱞᱤᱰᱟᱨ ᱡᱟᱦᱟᱸᱭ ᱰᱳᱱᱟᱨ ᱠᱚ ᱢᱮᱱᱟᱜ ᱠᱚ, ᱱᱩᱠᱩ ᱦᱚᱛᱮ ᱛᱮ ᱵᱚᱱ ᱩᱭᱦᱟᱹᱨ ᱟᱠᱟᱫᱼᱟ ᱠᱤ ᱢᱤᱫᱴᱤᱡ ᱴᱨᱟᱭᱵᱟᱞ ᱤᱱᱥᱴᱤᱴᱤᱭᱩᱴ ᱢᱤᱫᱴᱤᱡ ᱵᱮᱱᱟᱣ ᱨᱮᱱᱟᱜ ᱢᱮᱱᱟᱜᱼᱟ᱾ ᱟᱨ ᱚᱸᱰᱮ ᱜᱮ ᱞᱤᱰᱟᱨᱥᱤᱯ ᱤᱱᱥᱴᱤᱴᱤᱭᱩᱴ ᱦᱚᱸ ᱛᱟᱦᱮᱱᱟ, ᱴᱨᱟᱭᱵᱟᱞ ᱤᱱᱥᱴᱤᱴᱤᱭᱩᱴ ᱵᱟᱱᱟᱨ ᱢᱤᱫ ᱴᱷᱮᱱ ᱛᱟᱦᱮᱱᱟ᱾ ᱟᱨ ᱱᱚᱰᱮ ᱡᱟᱦᱟᱸ 15 ᱫᱤᱱ ᱨᱮᱱᱟᱝ ᱚᱱᱟ ᱠᱞᱟᱥ ᱛᱟᱦᱮᱱᱟ, 15 ᱫᱤᱱ ᱨᱮ ᱛᱩᱢᱫᱟᱜ ᱴᱟᱢᱟᱠ ᱵᱟᱡᱽ ᱵᱟᱡᱽᱱᱟ ᱛᱤᱨᱭᱳ ᱵᱟᱱᱟᱢ ᱥᱟᱱᱟᱢᱟᱜ ᱪᱮᱫ ᱠᱟᱛᱮ ᱦᱚᱸᱠᱚ ᱪᱟᱞᱟᱜᱼᱟ, ᱤᱵᱷᱮᱱ ᱠᱟᱹᱱᱩᱱᱤ ᱠᱟᱛᱷᱟ ᱠᱚᱦᱚᱸ ᱪᱮᱫ ᱠᱟᱛᱮ ᱠᱚ ᱪᱟᱞᱟᱜᱼᱟ᱾ ᱟᱫᱚ ᱱᱚᱣᱟ ᱞᱟᱹᱜᱤᱫ ᱛᱮ ᱱᱤᱛᱚᱜ ᱯᱨᱚᱭᱟᱥ ᱨᱮ ᱢᱮᱱᱟᱜ ᱵᱚᱱᱟ, ᱟᱨ ᱛᱤᱱᱟᱹᱜ ᱥᱚᱸᱜᱮ ᱵᱚᱱ ᱠᱚᱨᱟᱣ ᱫᱟᱲᱮᱭᱟᱜ ᱠᱟᱱᱟ ᱚᱱᱟ ᱦᱟᱸᱜ ᱪᱮᱥᱴᱟ ᱟᱠᱟᱫ ᱵᱚᱱ ᱟᱹᱰᱤ ᱞᱚᱜᱚᱱ ᱜᱮ ᱱᱚᱣᱟ ᱦᱩᱭᱩᱜ ᱢᱟ, ᱡᱮᱢᱚᱱ ᱱᱚᱣᱟ ᱤᱫᱤ ᱠᱟᱛᱮ ᱜᱮ᱾ ᱛᱤᱞᱠᱟᱹ ᱞᱤᱰᱟᱨᱥ ᱫᱚ ᱠᱳᱱᱳ ᱟᱞᱟᱜᱽ ᱛᱮ ᱥᱚᱝᱜᱚᱴᱷᱚᱱ, ᱨᱮᱡᱤᱥᱴᱟᱨ ᱥᱚᱝᱜᱚᱴᱷᱚᱱ ᱫᱚ ᱵᱟᱝ ᱠᱟᱱᱟ, ᱤᱵᱷᱮᱱ ᱠᱳᱭ NGO ᱦᱚᱸ ᱵᱟᱝ ᱠᱟᱱᱟ, ᱴᱨᱟᱥᱴ ᱦᱚᱸ ᱵᱟᱝ ᱠᱟᱱᱟ᱾ ᱱᱚᱣᱟ ᱫᱚ ᱢᱟᱹᱡᱷᱤ ᱠᱚᱣᱟᱜ, ᱯᱟᱨᱜᱟᱱᱟ ᱠᱚᱣᱟᱜ ᱞᱟᱹᱜᱤᱫ ᱡᱟᱦᱟᱸ ᱠᱚᱲᱟ ᱵᱚᱱ ᱵᱮᱱᱟᱣᱮᱫ ᱠᱚᱣᱟ, ᱱᱚᱣᱟ ᱫᱚ ᱢᱤᱫᱴᱤᱡ ᱵᱤᱪᱟᱹᱨ ᱫᱷᱟᱨᱟ ᱠᱟᱱᱟ᱾ ᱟᱨ ᱚᱱᱟ ᱵᱤᱪᱟᱹᱨ ᱫᱷᱟᱨᱟ ᱛᱮ ᱡᱮᱛᱮ ᱢᱟᱹᱡᱷᱤ ᱠᱚ, ᱯᱟᱨᱜᱟᱱᱟ ᱠᱚ ᱞᱟᱹᱜᱤᱫ ᱠᱚᱲᱟ ᱵᱚᱱ ᱵᱮᱱᱟᱣᱮᱫ ᱠᱚᱣᱟ, ᱟᱠᱚᱨᱮᱱ ᱠᱚᱲᱟ ᱜᱮ ᱟᱵᱚᱣᱟᱜ ᱠᱟᱹᱢᱤ ᱫᱚ ᱠᱟᱱᱟ, ᱩᱱᱠᱩ ᱵᱚᱱ ᱥᱮᱪᱮᱫᱮᱫ ᱠᱚᱣᱟ, ᱩᱱᱠᱩ ᱠᱚᱱᱥᱴᱤᱴᱤᱭᱩᱥᱚᱱᱟᱞᱤ, ᱥᱳᱥᱟᱞᱤ ᱩᱱᱠᱩ ᱥᱴᱨᱚᱝ ᱵᱚᱱ ᱵᱮᱱᱟᱣᱮᱫ ᱠᱚᱣᱟ, ᱱᱚᱞᱮᱡᱽ ᱵᱚᱱ ᱦᱟᱹᱴᱤᱧ ᱟᱠᱚ ᱠᱟᱱᱟ, ᱩᱱᱠᱩ ᱵᱚᱱ, ᱛᱟᱠᱤ ᱟᱠᱚ ᱟᱠᱚᱣᱟᱜ ᱟᱹᱛᱩ ᱴᱚᱞᱟ ᱨᱮᱠᱚ ᱠᱟᱹᱢᱤ ᱫᱟᱲᱮᱭᱟᱜ ᱢᱟ, ᱟᱠᱚᱨᱮᱱ BDO ᱠᱚ, CO ᱠᱚ ᱡᱟᱦᱟᱸᱭ ᱢᱮᱱᱟᱜ ᱠᱚᱣᱟ ᱟᱠᱚᱣᱟᱜ ᱪᱷᱮᱛᱨᱚᱯᱷᱚᱞ ᱨᱮᱱ, ᱩᱱᱠᱩ ᱥᱟᱶ ᱠᱚ ᱰᱤᱵᱮᱴ ᱫᱟᱲᱮᱭᱟᱜ ᱢᱟ, ᱛᱷᱟᱱᱟ ᱯᱟᱨᱵᱷᱟᱨᱤ ᱠᱚ ᱥᱟᱶ ᱠᱚ ᱜᱟᱞᱢᱟᱨᱟᱣ ᱫᱟᱲᱮᱭᱟᱜ ᱢᱟ, ᱡᱟᱦᱟᱸ ᱜᱮ ᱯᱨᱚᱵᱞᱮᱢ, ᱟᱣᱩᱴᱥᱟᱭᱤᱰ ᱯᱨᱚᱵᱞᱮᱢ ᱡᱟᱦᱟᱸ ᱦᱤᱡᱩᱜᱼᱟ, ᱩᱱᱠᱩ ᱢᱚᱬᱮ ᱜᱚᱴᱮᱡ ᱠᱚᱲᱟ ᱡᱟᱦᱟᱸ ᱛᱤᱞᱠᱟᱹ ᱞᱤᱰᱟᱨᱥ ᱠᱚᱨᱮ ᱠᱷᱚᱱ ᱴᱨᱮᱱᱤᱝ ᱠᱟᱛᱮ ᱠᱚ ᱪᱟᱞᱟᱣ ᱟᱠᱟᱱᱟ, ᱪᱮ ᱵᱟᱠᱷᱟᱱ ᱟᱨᱦᱚᱸ ᱮᱴᱟᱜ ᱡᱟᱦᱟᱸ ᱥᱚᱝᱥᱛᱷᱟ ᱠᱚᱨᱮ ᱠᱷᱚᱱ ᱴᱨᱮᱱᱤᱝ ᱠᱟᱛᱮ ᱠᱚ ᱦᱮᱡ ᱟᱠᱟᱱᱟ, ᱩᱱᱠᱩ ᱚᱱᱟ ᱥᱚᱝᱥᱛᱷᱟ ᱠᱚ ᱚᱠᱟ ᱞᱮᱠᱟ ᱠᱚ ᱴᱨᱮᱱᱤᱝ ᱠᱚᱣᱟ ᱵᱟᱵᱚᱱ ᱢᱮᱱ ᱫᱟᱲᱮᱭᱟᱜᱼᱟ᱾ ᱢᱮᱱᱠᱷᱟᱱ ᱟᱵᱚ ᱡᱟᱦᱟᱸ ᱛᱤᱱᱟᱹᱜ ᱦᱟᱹᱵᱤᱡ ᱱᱤᱛᱚᱜ ᱦᱟᱹᱵᱤᱡ ᱠᱚᱲᱟ ᱵᱚᱱ ᱴᱨᱮᱱᱤᱝ ᱟᱠᱟᱫ ᱠᱚᱣᱟ, ᱚᱱᱟ ᱚᱱᱩᱵᱷᱚᱵ ᱢᱮᱱᱟᱜᱼᱟ, ᱟᱹᱞᱤᱧᱟᱜ ᱵᱮᱠᱛᱤᱜᱚᱛ ᱚᱱᱩᱵᱷᱚᱵ ᱠᱟᱱᱟ᱾ ᱡᱮᱛᱮ ᱠᱚᱲᱟ ᱟᱹᱰᱤ ᱵᱮᱥ ᱵᱮᱥ ᱠᱚ ᱠᱟᱹᱢᱤ ᱠᱟᱱᱟ᱾ ᱯᱩᱨᱟᱹ ᱡᱷᱟᱲᱠᱷᱚᱸᱰ ᱯᱚᱱᱚᱛ ᱨᱮ 20ᱴᱤ ᱡᱮᱞᱟ ᱨᱮ ᱠᱚᱲᱟ ᱢᱮᱱᱟᱜ ᱠᱚᱣᱟ ᱛᱟᱵᱚᱱ, ᱟᱨ ᱡᱮᱛᱮ ᱠᱚᱲᱟ ᱟᱠᱚ ᱟᱠᱚ ᱪᱷᱮᱛᱨᱚᱯᱷᱚᱞ ᱨᱮ ᱟᱹᱰᱤ ᱵᱮᱥ ᱠᱚ ᱠᱟᱹᱢᱤ ᱠᱟᱱᱟ᱾ ᱟᱹᱰᱤ ᱵᱮᱥ ᱯᱩᱞᱤᱥ ᱠᱚ ᱥᱟᱶ ᱠᱚᱢᱤᱭᱩᱱᱤᱠᱮᱥᱚᱱ, ᱚᱫᱷᱤᱠᱟᱨᱤ ᱯᱚᱫᱟᱫᱷᱤᱠᱟᱨᱤ ᱠᱚ ᱥᱟᱶ ᱠᱚᱢᱤᱭᱩᱱᱤᱠᱮᱥᱚᱱ, ᱜᱩᱰ ᱠᱚᱢᱤᱭᱩᱱᱤᱠᱮᱥᱚᱱ ᱢᱮᱱᱟᱜᱼᱟ᱾ ᱠᱳᱥᱤᱥ ᱢᱮᱱᱟᱜᱼᱟ ᱩᱱᱠᱩ ᱰᱷᱮᱨ ᱠᱷᱚᱱ ᱰᱷᱮᱨ ᱥᱳᱥᱟᱞ ᱨᱮ ᱚᱠᱟ ᱞᱮᱠᱟᱛᱮ ᱞᱟᱵᱷ ᱠᱚ ᱟᱹᱜᱩ ᱫᱟᱲᱮᱭᱟᱜᱼᱟ, ᱟᱵᱚᱨᱮᱱ ᱦᱚᱲ ᱚᱠᱟ ᱞᱮᱠᱟᱛᱮ ᱰᱷᱮᱨ ᱠᱷᱚᱱ ᱰᱷᱮᱨ ᱞᱟᱵᱷ ᱵᱚᱱ ᱧᱟᱢ ᱫᱟᱲᱮᱭᱟᱜᱼᱟ, ᱥᱚᱛᱚᱱᱛᱨᱚ ᱵᱷᱟᱵᱮ᱾ ᱚᱱᱟ ᱠᱟᱛᱷᱟ, ᱚᱱᱟ ᱪᱷᱟᱰᱟ ᱠᱟᱛᱮᱫ ᱟᱨᱚ ᱢᱤᱫᱴᱤᱡ ᱡᱮᱛᱮ ᱠᱷᱚᱱ ᱢᱮᱱ ᱤᱢᱯᱚᱨᱴᱮᱱᱴ ᱠᱟᱹᱢᱤ ᱫᱚ, ᱟᱵᱚᱣᱟᱜ ᱱᱚᱣᱟ ᱠᱟᱹᱢᱤ ᱨᱮᱱᱟᱜ ᱩᱫᱽᱫᱮᱥ ᱫᱚ ᱱᱚᱣᱟ ᱠᱟᱱᱟ ᱠᱤ ᱥᱟᱱᱛᱟᱲ ᱥᱚᱢᱟᱡᱽ ᱠᱚ ᱥᱮᱱᱴᱨᱟᱞᱟᱭᱡᱮᱥᱚᱱᱚᱜ ᱢᱟᱠᱚ, ᱢᱟᱱᱮ ᱢᱤᱫᱴᱤᱡ ᱠᱮᱱᱫᱨᱚ ᱵᱤᱱᱫᱩ ᱛᱟᱦᱮᱱ ᱢᱟ ᱥᱟᱱᱛᱟᱲ ᱥᱚᱢᱟᱡᱽ ᱠᱚᱣᱟᱜ᱾ ᱡᱟᱦᱟᱱᱟᱜ ᱵᱚᱱ ᱢᱮᱱᱟ ᱫᱷᱟᱲ ᱫᱤᱥᱚᱢ, ᱫᱷᱟᱲ ᱫᱤᱥᱚᱢ ᱱᱟᱦᱟᱜ ᱯᱩᱨᱟᱹ ᱤᱱᱰᱤᱭᱟ ᱨᱮᱱᱟᱝ ᱥᱮᱱᱴᱨᱟᱞ ᱯᱚᱭᱮᱱᱴ ᱨᱮᱱᱟᱜ ᱟᱵᱚᱣᱟᱜ ᱯᱨᱚᱭᱟᱥ ᱠᱟᱱᱟ ᱠᱤ ᱚᱱᱟ ᱵᱚᱱ ᱵᱮᱱᱟᱣᱟ᱾ ᱢᱚᱛᱞᱚᱵ ᱡᱟᱦᱟᱸ ᱞᱮᱠᱟ ᱥᱴᱮᱴ ᱜᱚᱨᱢᱮᱱᱴ ᱢᱮᱱᱟᱭᱟ, ᱥᱴᱮᱴ ᱜᱚᱨᱢᱮᱱᱴ ᱥᱟᱶ ᱢᱟ ᱡᱮᱛᱮ ᱥᱴᱮᱴ ᱨᱮᱱ ᱟᱯᱟᱱ ᱟᱹᱯᱤᱱ ᱦᱚᱲ ᱵᱚᱱ ᱛᱟᱯᱟᱢ ᱠᱟᱱᱟ, ᱥᱮᱱᱴᱨᱟᱞ ᱜᱚᱨᱢᱮᱱᱴ ᱥᱟᱶ ᱚᱠᱟ ᱞᱮᱠᱟ ᱵᱚᱱ ᱛᱟᱯᱟᱢᱟ? ᱠᱷᱟᱱ ᱱᱚᱜᱼᱚ ᱱᱚᱣᱟ ᱥᱮᱱᱴᱨᱟᱞᱟᱭᱡᱮᱥᱚᱱ ᱟᱵᱚ ᱵᱚᱱ ᱪᱮᱥᱴᱟ ᱟᱠᱟᱫ ᱜᱮ ᱥᱮᱱᱴᱨᱟᱞᱟᱭᱡᱮᱥᱚᱱ ᱦᱩᱭᱩᱜ ᱢᱟ᱾ ᱚᱱᱟ ᱥᱮᱱᱴᱨᱟᱞᱟᱭᱡᱮᱥᱚᱱ ᱦᱩᱭ ᱟᱠᱟᱱ ᱠᱷᱟᱱ ᱮᱱᱠᱷᱟᱱ ᱡᱟᱦᱟᱸ ᱞᱮᱠᱟ ᱱᱤᱡᱮᱨ ᱪᱷᱮᱛᱨᱚ ᱨᱮ MLA, MLA ᱠᱚᱵᱚᱱ ᱴᱷᱩᱠᱟᱹᱣᱮᱫ ᱠᱚᱣᱟ, ᱜᱟᱯᱟ ᱦᱟᱸᱜ ᱫᱤᱱ ᱥᱮᱱᱴᱨᱟᱞᱟᱭᱡᱮᱥᱚᱱ ᱦᱩᱭ ᱞᱮᱱᱠᱷᱟᱱ, ᱢᱤᱫ ᱡᱮᱱ ᱠᱷᱚᱱ ᱨᱟᱭ ᱵᱤᱪᱟᱹᱨ ᱦᱩᱭ ᱞᱮᱱᱠᱷᱟᱱ, ᱮᱱᱠᱷᱟᱱ MP ᱠᱚ ᱛᱟᱭᱱᱚᱢ ᱫᱚᱵᱚᱱ ᱫᱟᱵᱚᱲ ᱠᱚᱣᱟ᱾ ᱟᱹᱰᱤ ᱥᱤᱢᱯᱚᱞ ᱜᱮᱭᱟ᱾ ᱵᱷᱟᱨᱚᱛᱟᱜ ᱯᱨᱚᱱᱟᱞᱤ ᱨᱮ ᱡᱟᱦᱟᱱᱟᱜ ᱜᱮ ᱵᱮᱱᱟᱣ ᱟᱨ ᱵᱟᱹᱲᱤᱡᱚᱜ ᱟᱹᱰᱤ ᱥᱤᱢᱯᱚᱞ ᱜᱮᱭᱟ᱾ ᱵᱤᱫᱷᱟᱱ ᱥᱚᱵᱷᱟ ᱨᱮᱫᱚ ᱥᱴᱮᱴᱟᱜ ᱠᱟᱹᱱᱩᱱ ᱵᱮᱱᱟᱜᱼᱟ, ᱟᱨ ᱥᱴᱮᱴ ᱨᱮᱫᱚ MLA ᱠᱚ ᱫᱩᱲᱩᱵᱼᱟ, ᱟᱨ MLA ᱫᱚ ᱢᱤᱫᱴᱤᱡ ᱵᱷᱳᱜᱳᱞᱤᱠ ᱵᱷᱟᱜᱽ ᱠᱷᱚᱱ ᱠᱚ ᱪᱟᱞᱟᱜᱼᱟ, ᱢᱤᱫᱴᱤᱡ ᱪᱷᱮᱛᱨᱚᱯᱷᱚᱞ ᱠᱷᱚᱱ ᱠᱚ ᱪᱟᱞᱟᱜᱼᱟ᱾ ᱟᱨ ᱚᱱᱟ ᱪᱷᱮᱛᱨᱚᱯᱷᱚᱞ ᱨᱮᱫᱚ ᱢᱟᱹᱡᱷᱤ ᱠᱚ ᱯᱟᱨᱜᱟᱱᱟ ᱠᱚᱠᱚ ᱛᱟᱦᱮᱱ ᱜᱮᱭᱟ, 100% ᱥᱤᱭᱳᱨ ᱜᱮᱭᱟ ᱚᱱᱟ ᱪᱷᱮᱛᱨᱚᱯᱷᱚᱞ᱾ ᱡᱩᱫᱤ ᱡᱮᱛᱮ, ᱢᱟᱱᱮ ᱢᱤᱫᱴᱤᱡ MLA ᱟᱜ ᱪᱷᱮᱛᱨᱚ ᱨᱮ ᱠᱚᱢ ᱥᱮ ᱠᱚᱢ 300ᱴᱤ ᱜᱟᱱ ᱟᱹᱛᱩ ᱛᱟᱦᱮᱱᱟ, 300-400ᱴᱤ ᱟᱹᱛᱩ ᱛᱟᱦᱮᱱᱟ, ᱚᱱᱟ ᱨᱮ ᱵᱟᱝ ᱵᱟᱝ ᱨᱮᱦᱚᱸ ᱛᱚ 100-150ᱴᱤ ᱟᱹᱛᱩ ᱫᱚ ᱥᱟᱱᱛᱟᱲ ᱟᱹᱛᱩ ᱛᱟᱦᱮᱱ ᱠᱟᱱ ᱜᱮᱭᱟ᱾ ᱠᱷᱟᱱ 100-150ᱴᱤ ᱟᱹᱛᱩ ᱨᱮᱱ ᱢᱟᱹᱡᱷᱤ ᱠᱚ ᱯᱟᱨᱜᱟᱱᱟ ᱠᱚᱨᱮᱱ ᱡᱩᱫᱤ ᱠᱚᱲᱟ ᱠᱚ ᱩᱱᱠᱩ ᱵᱚᱱ ᱠᱮᱴᱮᱡ ᱠᱮᱫ ᱠᱚᱣᱟ, ᱜᱟᱯᱟ ᱩᱱᱤ ᱵᱤᱫᱷᱟᱭᱚᱠ ᱫᱚ ᱩᱱᱠᱩ ᱢᱟᱱᱮ 100 ᱤᱱᱴᱩ ᱯᱟᱸᱪᱴᱤ ᱠᱚᱲᱟ ᱡᱟᱦᱟᱸᱭ ᱢᱮᱱᱟᱜ ᱠᱚᱣᱟ, 100 ᱤᱱᱴᱩ ᱯᱟᱸᱪᱴᱤ, ᱢᱚᱛᱞᱚᱵ 500ᱴᱤ ᱠᱚᱲᱟ ᱜᱤᱫᱽᱨᱟᱹ ᱠᱩᱲᱤ ᱜᱤᱫᱽᱨᱟᱹ ᱡᱟᱦᱟᱸᱭ ᱢᱮᱱᱟᱜ ᱠᱚᱣᱟ, ᱱᱩᱠᱩ ᱫᱚ ᱫᱟᱜ ᱢᱟᱹᱰᱤ ᱜᱚᱫ ᱠᱟᱭᱟ ᱠᱚ ᱢᱤᱫ ᱰᱚᱸᱰᱮᱠ ᱠᱷᱟᱱ ᱜᱮ᱾ ᱡᱟᱦᱟᱸᱭ ᱜᱮ MP ᱛᱟᱦᱮᱱᱟᱭ, ᱟᱨ MLA ᱟᱜ ᱢᱟ ᱪᱷᱮᱛᱨᱚ ᱢᱟᱨᱟᱝᱚᱜ ᱠᱟᱱᱟ, ᱮᱱᱠᱷᱟᱱ ᱦᱚᱲ ᱠᱚ ᱢᱟᱨᱟᱝᱚᱜᱼᱟ, ᱮᱱᱠᱷᱟᱱ MLA MP ᱦᱚᱸᱵᱚᱱ ᱫᱟᱜ ᱢᱟᱹᱰᱤ ᱠᱚᱣᱟ᱾ ᱟᱢ ᱱᱚᱣᱟ ᱠᱟᱹᱱᱩᱱ ᱵᱤᱨᱳᱫᱷ ᱨᱮ ᱨᱚᱲ ᱢᱮ᱾ ᱡᱟᱦᱟᱸ ᱞᱮᱠᱟ ᱟᱵᱚ ᱵᱚᱱ ᱢᱮᱱ ᱞᱮᱫᱟ ᱛᱮ ᱥᱟᱨᱱᱟ ᱠᱳᱰ ᱤᱫᱤ ᱠᱟᱛᱮᱫ, ᱯᱩᱨᱟᱹ ᱵᱷᱟᱨᱚᱛ ᱵᱚᱨᱥᱚ ᱨᱮ ᱡᱟᱦᱟᱸ ᱛᱤᱱᱟᱹᱜ ᱠᱚᱲᱟ ᱛᱟᱵᱚ ᱟᱵᱚᱨᱮᱱ ᱢᱮᱱᱟᱜ ᱠᱚᱣᱟ, ᱡᱮᱛᱮ ᱠᱚᱲᱟ ᱜᱮ ᱱᱚᱣᱟ ᱵᱚᱱ ᱢᱮᱛᱟᱫ ᱠᱚ ᱛᱟᱦᱮᱸᱫ ᱠᱤ ᱟᱯᱟᱱ ᱟᱹᱯᱤᱱ ᱨᱤᱱ MP ᱠᱚ ᱥᱟᱵ ᱠᱟᱛᱮ ᱱᱚᱣᱟ ᱢᱮᱛᱟ ᱠᱚᱯᱮ, ᱨᱚᱲ ᱦᱚᱪᱚ ᱠᱚᱯᱮ ᱠᱤ ᱞᱳᱠ ᱥᱚᱵᱷᱟ ᱨᱮ ᱩᱱᱠᱩ ᱠᱚ ᱨᱚᱲ ᱢᱟ ᱥᱟᱨᱱᱟ ᱠᱳᱰ ᱤᱫᱤ ᱠᱟᱛᱮ᱾ ᱥᱟᱱᱛᱟᱲ MP ᱜᱮ ᱠᱚᱢ ᱥᱮ ᱠᱚᱢ ᱦᱩᱱᱟᱹᱝ 20ᱴᱤ 19ᱴᱤ ᱜᱟᱱ ᱟᱥᱯᱟᱥ ᱠᱚ ᱥᱮᱴᱮᱨᱚᱜᱼᱟ᱾ ᱡᱩᱫᱤ ᱴᱷᱤᱠ ᱛᱮᱵᱚᱱ ᱪᱩᱱᱟᱣ ᱯᱨᱚᱱᱟᱞᱤ ᱟᱵᱚ ᱵᱚᱱ ᱵᱩᱡᱷᱟᱹᱜᱼᱟ, ᱥᱚᱝᱥᱚᱫᱤᱭᱚ ᱯᱨᱚᱱᱟᱞᱤ ᱟᱵᱚ ᱵᱚᱱ ᱵᱩᱡᱷᱟᱹᱣ ᱫᱟᱲᱮᱭᱟᱜᱼᱟ, ᱨᱟᱡᱽᱱᱤᱛᱤ ᱟᱵᱚ ᱵᱚᱱ ᱵᱩᱡᱷᱟᱹᱣ ᱫᱟᱲᱮᱭᱟᱜᱼᱟ, ᱥᱟᱱᱛᱟᱲ ᱥᱚᱢᱩᱫᱟᱭ ᱠᱷᱚᱱ 19ᱴᱤ ᱠᱷᱚᱱ 20ᱴᱤ ᱥᱟᱝᱥᱚᱫ ᱠᱚ ᱵᱮᱱᱟᱜᱼᱟ, ᱢᱮᱢᱵᱟᱨ ᱚᱯᱷ ᱯᱟᱨᱞᱤᱭᱟᱢᱮᱱᱴ᱾ ᱡᱟᱦᱟᱸ ᱞᱮᱠᱟ ᱪᱷᱳᱴᱟ ᱢᱳᱴᱟ ᱮᱨᱤᱭᱟᱡᱽ ᱞᱤᱧ ᱞᱟᱹᱭ ᱟᱹᱵᱤᱱ ᱠᱟᱱᱟ, ᱡᱟᱦᱟᱸ ᱞᱮᱠᱟ ᱠᱮᱣᱡᱷᱚᱨ ᱠᱷᱚᱱ ᱥᱟᱱᱛᱟᱲ ᱜᱮ ᱢᱮᱱᱟᱭᱟ ᱛᱟᱦᱮᱸᱱᱟ, ᱢᱚᱭᱩᱨᱵᱷᱚᱸᱡᱽ ᱠᱷᱚᱱ ᱥᱟᱱᱛᱟᱲ ᱜᱮ ᱢᱮᱱᱟᱭᱟ, ᱤᱵᱷᱮᱱ ᱱᱚᱝᱠᱟ ᱜᱮ ᱦᱩᱱᱟᱹᱝ ᱵᱟᱞᱮᱥᱚᱨ ᱠᱚᱨᱮ ᱠᱷᱚᱱ ᱥᱟᱱᱛᱟᱲ ᱵᱚᱦᱩᱞ ᱪᱷᱮᱛᱨᱚ ᱠᱟᱱᱟ, ᱦᱩᱱᱟᱹᱝ ᱱᱚᱣᱟ ᱠᱚᱨᱮ ᱠᱷᱚᱱ ᱦᱚᱸᱠᱚ ᱵᱮᱱᱟᱜ ᱜᱮᱭᱟ᱾ ᱰᱷᱮᱝᱠᱟᱱᱟᱞ ᱠᱚᱨᱮ ᱠᱷᱚᱱ ᱦᱚᱸ ᱥᱟᱱᱛᱟᱲ ᱵᱚᱦᱩᱞ ᱪᱷᱮᱛᱨᱚ ᱠᱟᱱᱟ, ᱱᱚᱣᱟ ᱠᱚᱨᱮ ᱠᱷᱚᱱ ᱦᱚᱸᱠᱚ ᱵᱮᱱᱟᱜ ᱜᱮᱭᱟ᱾ ᱤᱵᱷᱮᱱ ᱟᱞᱮ ᱡᱟᱢᱥᱮᱫᱽᱯᱩᱨ ᱡᱟᱦᱟᱸ ᱱᱤᱛᱚᱜ ᱢᱟᱦᱟᱛᱚ ᱢᱮᱱᱟᱭᱟ, ᱱᱚᱰᱮ ᱦᱚᱸ ᱥᱟᱱᱛᱟᱲ ᱡᱩᱫᱤ ᱪᱟᱦᱟᱣᱟᱭ ᱠᱮᱴᱮᱡ ᱫᱷᱟᱨᱟ, ᱮᱱᱠᱷᱟᱱ ᱫᱚ ᱥᱟᱱᱛᱟᱲ ᱱᱚᱰᱮ ᱠᱷᱚᱱᱮ ᱵᱮᱱᱟᱣ ᱫᱟᱲᱮᱭᱟᱜ ᱜᱮᱭᱟ᱾ ᱚᱱᱠᱟᱜᱮ ᱥᱟᱱᱛᱟᱞ ᱯᱟᱨᱜᱟᱱᱟ ᱠᱚᱨᱮ ᱠᱷᱚᱱ ᱢᱮᱱᱟᱜ ᱠᱚᱜᱮᱭᱟ᱾ ᱥᱟᱱᱛᱟᱞ ᱯᱟᱨᱜᱟᱱᱟ ᱫᱩᱢᱠᱟᱹ ᱠᱷᱚᱱ ᱢᱮᱱᱟᱭᱟ ᱥᱩᱱᱤᱞ ᱥᱚᱨᱮᱱ, ᱦᱟᱱᱛᱮ ᱨᱟᱡᱽᱢᱟᱦᱟᱞ ᱠᱷᱚᱱ ᱢᱮᱱᱟᱭᱟ ᱵᱤᱡᱚᱭ ᱦᱟᱸᱥᱫᱟ᱾ ᱦᱮᱸ, ᱡᱟᱦᱟᱸ ᱵᱚᱨᱛᱚᱢᱟᱱ ᱥᱟᱱᱛᱟᱲ ᱜᱮ ᱵᱟᱝᱜᱟᱞ ᱠᱚᱨᱮ ᱠᱷᱚᱱ ᱥᱟᱱᱛᱟᱲ ᱢᱮᱱᱟᱜ ᱠᱚᱣᱟ, ᱡᱷᱟᱲᱜᱨᱟᱢ ᱠᱚᱨᱮ ᱥᱟᱱᱛᱟᱲ ᱢᱮᱱᱟᱜ ᱠᱚᱣᱟ, ᱚᱱᱠᱟᱜᱮ ᱩᱛᱛᱚᱨ ᱫᱤᱱᱟᱡᱽᱯᱩᱨ, ᱫᱚᱠᱠᱷᱤᱱ, ᱯᱩᱨᱟᱹ ᱥᱟᱱᱛᱟᱲ ᱵᱚᱦᱩᱞ ᱪᱷᱮᱛᱨᱚ ᱠᱟᱱᱟ ᱱᱚᱣᱟ ᱠᱚᱫᱚ᱾ ᱯᱩᱨᱟᱹ ᱵᱷᱟᱨᱚᱛ ᱨᱮᱱᱟᱜ ᱩᱛᱛᱚᱨ ᱯᱩᱨᱵᱤ ᱵᱷᱟᱨᱚᱛ ᱨᱮ ᱫᱚ ᱱᱚᱣᱟ ᱠᱚᱫᱚ ᱥᱟᱱᱛᱟᱲ ᱵᱚᱦᱩᱞ ᱪᱷᱮᱛᱨᱚ ᱠᱟᱱᱟ᱾ ᱱᱚᱰᱮ ᱠᱷᱚᱱ ᱟᱵᱚ ᱥᱟᱱᱛᱟᱲ ᱵᱚᱱ ᱵᱷᱮᱡᱟ ᱫᱟᱲᱮᱭᱟᱜ ᱠᱷᱟᱱ MP, 19ᱴᱤ MP ᱢᱤᱫᱴᱤᱡ ᱥᱚᱢᱟᱡᱽ ᱠᱷᱚᱱ ᱵᱮᱱᱟᱜ ᱫᱚ ᱟᱹᱰᱤ ᱢᱟᱨᱟᱝ ᱠᱟᱛᱷᱟ ᱠᱟᱱᱟ᱾ ᱟᱨ ᱱᱩᱠᱩ 19ᱴᱤ ᱫᱚ ᱡᱟᱦᱟᱱᱟᱜ ᱠᱚ ᱢᱮᱱᱟ ᱚᱱᱟᱜᱮ ᱦᱩᱭ ᱫᱟᱲᱮᱭᱟᱜᱼᱟ᱾ ᱮᱱᱠᱷᱟᱱ ᱱᱚᱣᱟ ᱠᱚ ᱦᱩᱭᱩᱜᱼᱟ ᱦᱩᱱᱟᱹᱝ, ᱟᱫᱚ ᱞᱮᱠᱤᱱ ᱠᱟᱹᱢᱤ ᱵᱟᱝ ᱦᱩᱭᱩᱜ ᱠᱟᱱᱟ᱾ ᱵᱟᱝ ᱠᱟᱨᱚᱱ ᱛᱮᱜᱮ ᱛᱮᱦᱮᱧ ᱱᱚᱝᱠᱟ ᱡᱮ ᱟᱵᱚ ᱦᱤᱨᱤᱡ ᱯᱟᱹᱥᱤᱨ ᱢᱮᱱᱟᱜ ᱵᱚᱱᱟ, ᱱᱩᱱᱟᱹᱜ ᱵᱚᱛᱚᱨ, ᱵᱷᱚᱭ ᱵᱚᱛᱚᱨ ᱢᱮᱱᱟᱜᱼᱟ, ᱦᱟᱹᱱᱤᱭᱟᱜ ᱱᱟᱹᱭᱟᱜ, ᱵᱟᱠᱷᱟᱱ ᱚᱠᱚᱭ ᱦᱚᱲ ᱦᱚᱸ ᱟᱵᱚ ᱢᱟᱱᱟᱣ ᱵᱟᱠᱚ ᱦᱤᱡᱩᱜ ᱠᱟᱱᱟ, ᱚᱠᱚᱭ ᱦᱚᱲ ᱦᱚᱸ ᱡᱚᱵᱚᱨᱫᱚᱥᱛᱤ ᱫᱷᱚᱨᱚᱢ ᱦᱚᱸ ᱵᱟᱭ ᱯᱚᱨᱤᱵᱚᱨᱛᱚᱱ ᱦᱚᱪᱚᱭᱮᱫ ᱢᱮᱭᱟ, ᱪᱮ ᱵᱟᱠᱷᱟᱱ ᱡᱟᱦᱟᱸᱭ ᱦᱚᱸ ᱟᱢ ᱪᱮᱛᱟᱱ ᱨᱮᱫᱚ ᱫᱟᱵᱟᱣ ᱵᱟᱹᱱᱩᱜ ᱟᱹᱱᱤᱡ᱾ ᱱᱚᱣᱟ ᱵᱚᱱ ᱧᱮᱞᱮᱫ ᱜᱮᱭᱟ᱾ ᱛᱚ ᱟᱹᱰᱤ ᱟᱹᱰᱤ ᱥᱟᱨᱦᱟᱣ᱾ ᱟᱨ ᱢᱤᱫᱴᱮᱱ ᱢᱩᱪᱟᱹᱫ ᱞᱤᱧ ᱠᱩᱞᱤ ᱵᱤᱱᱟ, ᱫᱚ ᱟᱞᱮ ᱳᱰᱤᱥᱟ ᱫᱤᱥᱚᱢ ᱨᱮᱱ ᱡᱟᱦᱟᱸᱭ ᱭᱩᱛᱷ ᱢᱮᱱᱟᱜ ᱠᱚᱣᱟ, ᱩᱱᱠᱩ ᱪᱮᱫ ᱥᱚᱱᱫᱮᱥ ᱵᱤᱱ ᱮᱢᱟ ᱠᱚᱣᱟ? ᱠᱷᱟᱴᱚ ᱢᱟᱪᱷᱟ ᱛᱮ ᱞᱟᱹᱭ ᱵᱤᱱ᱾ ᱟᱹᱰᱤ ᱟᱹᱰᱤ ᱥᱟᱨᱦᱟᱣ᱾ ᱱᱚᱣᱟ ᱟᱹᱵᱤᱱ ᱦᱚᱸ ᱢᱤᱫᱴᱮᱱ ᱭᱩᱛᱷ ᱠᱟᱱ ᱜᱮᱭᱟᱵᱤᱱ, ᱭᱩᱛᱷ ᱟᱭᱠᱚᱱ ᱠᱟᱱ ᱜᱮᱭᱟᱵᱤᱱ᱾ ᱩᱲᱤᱥᱥᱟ ᱨᱮᱦᱚᱸ ᱥᱟᱱᱟᱢ ᱠᱚᱲᱟ ᱠᱚᱴᱷᱮᱱ ᱱᱤᱭᱟᱹ ᱱᱮᱦᱚᱨ ᱢᱮᱱᱟᱜᱼᱟ, ᱪᱷᱚ ᱥᱟᱛᱴᱤ ᱡᱟᱦᱟᱸ ᱥᱴᱮᱴ ᱢᱮᱱᱟᱜᱼᱟ, ᱱᱚᱣᱟ ᱥᱴᱮᱴ ᱨᱮ ᱥᱟᱱᱛᱟᱲ ᱢᱮᱱᱟᱜ ᱠᱚᱣᱟ ᱟᱨ ᱩᱲᱤᱥᱥᱟ ᱨᱮᱦᱚᱸ ᱚᱱᱠᱟᱜᱮ ᱥᱟᱱᱛᱟᱲ ᱢᱮᱱᱟᱜ ᱠᱚᱣᱟ᱾ ᱞᱮᱠᱤᱱ ᱥᱟᱱᱛᱟᱲ ᱧᱮᱞ ᱵᱤᱱ, ᱵᱷᱟᱹᱨᱤ ᱵᱚᱡᱷᱟ ᱡᱟᱵ ᱛᱟᱠ ᱡᱩᱣᱟᱹᱱ ᱠᱚᱲᱟ ᱠᱚ ᱵᱟᱠᱚ ᱜᱚᱜᱟ, ᱦᱟᱲᱟᱢ ᱠᱚ ᱛᱤᱱᱟᱹᱜ ᱫᱤᱱ ᱚᱱᱟ ᱵᱷᱟᱹᱨᱤ ᱵᱚᱡᱷᱟ ᱠᱚ ᱜᱚᱜᱟ? ᱩᱱᱠᱩᱣᱟᱜ ᱛᱟᱨᱮᱱ ᱱᱤᱛᱚᱜ ᱠᱷᱟᱨᱮᱱᱚᱜ ᱠᱟᱱᱟ᱾ ᱱᱚᱣᱟ ᱛᱟᱨᱮᱱ ᱡᱟᱦᱟᱸ ᱛᱟᱵᱚᱱ ᱢᱮᱱᱟᱜᱼᱟ ᱥᱮ, ᱱᱚᱣᱟ ᱦᱚᱸ ᱩᱱᱟᱹᱜ ᱦᱟᱹᱵᱤᱡ ᱜᱮ ᱫᱟᱲᱮ ᱛᱟᱦᱮᱱᱟ ᱡᱟᱵ ᱯᱟᱹᱨᱤ ᱯᱟᱹᱨᱤ ᱵᱚᱱ ᱜᱚᱜᱟ᱾ ᱮᱱᱠᱷᱟᱱ ᱱᱤᱛᱚᱜ ᱫᱚ ᱡᱩᱣᱟᱹᱱ ᱠᱚᱲᱟ ᱠᱚ ᱥᱚᱢᱟᱡᱽ ᱞᱟᱹᱜᱤᱫ ᱚᱰᱚᱠᱚᱜ ᱫᱚᱨᱠᱟᱨᱚᱜ ᱠᱟᱱᱟ᱾ ᱥᱚᱢᱟᱡᱽ ᱞᱟᱹᱜᱤᱫ ᱯᱟᱨᱴ ᱴᱟᱭᱤᱢ, ᱯᱷᱩᱞ ᱴᱟᱭᱤᱢ, ᱡᱟᱦᱟᱸᱭ ᱡᱟᱦᱟᱸ ᱞᱮᱠᱟ ᱥᱚᱢᱚᱭᱮ ᱮᱢ ᱫᱟᱲᱮᱭᱟᱜᱼᱟ, ᱚᱱᱠᱟ ᱚᱰᱚᱠᱚᱜ ᱢᱟ ᱟᱨ ᱠᱟᱹᱢᱤ ᱢᱟ᱾ ᱟᱨ ᱡᱩᱫᱤ ᱡᱟᱦᱟᱸ ᱵᱟᱵᱚᱱ ᱵᱟᱲᱟᱭᱟ, ᱮᱱᱠᱷᱟᱱ ᱢᱟ ᱪᱮᱪᱮᱫ ᱦᱚᱲ ᱢᱟ ᱢᱮᱱᱟᱜ ᱠᱚᱣᱟ᱾ ᱥᱮᱫᱟᱭ ᱪᱤᱠᱟᱹ ᱠᱟᱱᱟ, ᱟᱞᱮ ᱡᱟᱦᱟᱸ ᱞᱮᱠᱟ ᱤᱧᱟᱹᱜ ᱠᱷᱩᱫ ᱤᱧ ᱞᱟᱹᱭᱟ, ᱟᱹᱞᱤᱧ ᱫᱚ ᱞᱟᱹᱞᱟᱹᱭ ᱦᱚᱲ ᱵᱟᱠᱚ ᱛᱟᱦᱮᱸᱜᱼᱟ᱾ ᱟᱹᱰᱤ ᱠᱚᱢ ᱦᱚᱲ ᱞᱟᱹᱞᱟᱹᱭ ᱠᱚᱠᱚ ᱛᱟᱦᱮᱸᱜᱼᱟ, ᱫᱤᱠᱩ ᱪᱷᱟᱹᱛᱤᱠ ᱠᱚ ᱛᱟᱦᱮᱸᱜᱼᱟ, ᱱᱩᱠᱩ ᱠᱚᱴᱷᱮᱱ ᱠᱷᱚᱱ ᱪᱮᱫ ᱦᱩᱭ ᱟᱠᱟᱱᱟ? ᱮᱱᱠᱷᱟᱱ ᱱᱤᱛᱚᱜ ᱢᱟ ᱟᱵᱚᱨᱮᱱ ᱦᱚᱲ ᱠᱚ ᱢᱮᱱᱟᱜ ᱠᱚᱣᱟ ᱛᱚ ᱞᱟᱹᱞᱟᱹᱭ ᱠᱚ᱾ ᱮᱱᱠᱷᱟᱱ ᱱᱤᱛᱚᱜ ᱡᱟᱭᱜᱟ ᱡᱟᱭᱜᱟ ᱥᱮᱢᱤᱱᱟᱨ ᱦᱩᱭᱩᱜ ᱫᱚᱨᱠᱟᱨᱚᱜ ᱠᱟᱱᱟ, ᱡᱟᱭᱜᱟ ᱡᱟᱭᱜᱟ ᱯᱨᱳᱜᱨᱟᱢ ᱦᱩᱭᱩᱜ ᱫᱚᱨᱠᱟᱨᱚᱜ ᱠᱟᱱᱟ᱾ ᱚᱱᱠᱟᱱᱟᱜ ᱱᱚᱣᱟ ᱫᱮᱠᱷᱮ ᱯᱟᱛᱟ ᱯᱨᱳᱜᱨᱟᱢ ᱟᱨ ᱪᱤ ᱵᱟᱝ ᱱᱚᱣᱟ ᱮᱱᱮᱡ ᱥᱮᱨᱮᱧ ᱯᱨᱳᱜᱨᱟᱢ ᱪᱷᱟᱰᱟ ᱠᱟᱛᱮᱫ, ᱡᱟᱦᱟᱸ ᱞᱮᱠᱟ ᱯᱷᱩᱴᱵᱚᱞ ᱠᱚ ᱦᱟᱨᱮᱠ ᱟᱹᱛᱩ ᱨᱮ ᱥᱯᱳᱨᱴᱥ ᱰᱮᱵᱷᱞᱚᱯᱢᱮᱱᱴ ᱤᱫᱤ ᱠᱟᱛᱮ ᱟᱵᱚ ᱡᱟᱦᱟᱸ ᱵᱚᱱ ᱠᱟᱹᱢᱤ ᱠᱟᱱᱟ, ᱢᱮᱱᱟ ᱵᱚᱱ ᱯᱷᱩᱴᱵᱚᱞ ᱫᱚ ᱥᱯᱳᱨᱴᱥ ᱰᱮᱵᱷᱞᱚᱯᱢᱮᱱᱴ ᱤᱫᱤ ᱠᱟᱛᱮ, ᱞᱮᱠᱤᱱ ᱚᱱᱠᱟ ᱫᱚ ᱵᱟᱝ ᱦᱩᱭᱩᱜ ᱠᱟᱱᱟ᱾ ᱱᱤᱛᱚᱜ ᱦᱟᱹᱵᱤᱡ ᱢᱤᱫᱴᱤᱡ ᱯᱞᱮᱴᱯᱷᱚᱨᱢ ᱵᱟᱵᱚᱱ ᱵᱮᱱᱟᱣ ᱟᱠᱟᱫᱼᱟ᱾ ᱩᱲᱤᱥᱥᱟ ᱨᱮ ᱢᱟᱱ ᱞᱮ ᱯᱷᱩᱴᱵᱚᱞ ᱠᱚ ᱮᱱᱮᱡ ᱮᱱᱠᱷᱟᱱ ᱢᱤᱫᱴᱤᱡ ᱦᱚᱸ, ᱢᱤᱫᱴᱤᱡ ᱟᱹᱛᱩ ᱜᱟᱱ ᱚᱱᱟ ᱟᱵᱚᱣᱟᱜ ᱢᱚᱧᱪ ᱚᱱᱠᱟᱱ ᱵᱟᱹᱱᱩᱜᱼᱟ ᱡᱟᱦᱟᱸ ᱨᱮ ᱯᱩᱨᱟᱹ ᱩᱲᱤᱥᱥᱟ ᱨᱮᱱ ᱢᱤᱫ ᱴᱷᱮᱱ ᱠᱚ ᱜᱮᱫᱟᱨᱤᱝᱚᱜᱼᱟ ᱟᱨ ᱚᱸᱰᱮ ᱠᱷᱚᱱ ᱥᱴᱮᱴ ᱞᱮᱵᱮᱞ ᱨᱮ, ᱰᱤᱥᱴᱨᱤᱠᱴ ᱞᱮᱵᱮᱞ ᱨᱮᱱ ᱠᱷᱤᱞᱟᱲᱤ ᱠᱚ ᱪᱟᱞᱟᱜᱼᱟ, ᱚᱱᱠᱟ ᱫᱚ ᱵᱟᱹᱱᱩᱜ ᱟᱹᱱᱤᱡ᱾ ᱮᱱᱠᱷᱟᱱ ᱱᱚᱝᱠᱟ ᱜᱮ ᱥᱚᱢᱟᱡᱽ ᱨᱮᱦᱚᱸ ᱟᱵᱚ ᱱᱤᱛᱚᱜ ᱵᱚᱱ ᱪᱮᱥᱴᱟ ᱟᱠᱟᱫᱼᱟ᱾ ᱤᱵᱷᱮᱱ ᱩᱲᱤᱥᱥᱟ ᱨᱮ ᱢᱚᱬᱮ ᱜᱚᱴᱮᱡ ᱰᱤᱥᱴᱨᱤᱠᱴ ᱨᱮ ᱟᱵᱚᱨᱮᱱ ᱠᱚᱲᱟ ᱢᱮᱱᱟᱜ ᱠᱚᱣᱟ᱾ ᱠᱤᱭᱩᱡᱷᱚᱨ ᱨᱮ, ᱥᱩᱱᱫᱚᱨᱜᱚᱲ ᱨᱮ, ᱢᱚᱭᱩᱨᱵᱷᱚᱸᱡᱽ ᱨᱮ, ᱰᱷᱮᱝᱠᱟᱱᱟᱞ ᱨᱮ, ᱪᱮ ᱵᱟᱝ ᱵᱟᱞᱮᱥᱚᱨ ᱨᱮ᱾ ᱟᱨ ᱚᱱᱠᱟ ᱛᱮᱱᱟᱜ ᱦᱟᱱᱛᱮ ᱟᱹᱰᱤ ᱜᱟᱱ ᱜᱮ ᱠᱚᱴᱚᱠ ᱠᱚ ᱢᱮᱱᱟᱜᱼᱟ, ᱵᱟᱨᱤᱯᱟᱫᱟ ᱠᱚ ᱢᱮᱱᱟᱜᱼᱟ, ᱟᱹᱰᱤ ᱦᱟᱱᱛᱮ ᱟᱨᱚ ᱵᱷᱤᱛᱤᱨ ᱥᱮᱫ ᱡᱩᱫᱤ ᱵᱤᱱ ᱪᱟᱞᱟᱜᱼᱟ, ᱵᱷᱩᱵᱽᱱᱮᱥᱚᱨ ᱠᱚ ᱢᱮᱱᱟᱜᱼᱟ᱾ ᱱᱩᱠᱩ ᱢᱚᱬᱮ ᱜᱚᱴᱮᱡ ᱥᱴᱮᱴ ᱨᱮᱫᱚ ᱡᱮᱛᱮ ᱟᱵᱚ ᱠᱚᱲᱟ ᱢᱮᱱᱟᱜ ᱠᱚᱣᱟ ᱟᱨ ᱠᱚᱱᱴᱤᱱᱤᱭᱩ ᱡᱳᱜᱟᱡᱳᱜᱽ ᱠᱟᱛᱮ ᱡᱟᱦᱟᱸᱭ ᱜᱮ ᱯᱷᱮᱥᱵᱩᱠ, ᱤᱭᱩᱴᱤᱭᱩᱵᱽ ᱢᱟᱫᱽᱫᱷᱚᱢ ᱛᱮ ᱚᱱᱠᱟᱱ ᱠᱚᱲᱟ ᱜᱤᱫᱽᱨᱟᱹ ᱠᱚ ᱧᱟᱢᱚᱜ ᱠᱟᱱᱟ, ᱩᱱᱠᱩ ᱠᱚᱲᱟ ᱜᱤᱫᱽᱨᱟᱹ ᱠᱚ ᱥᱳᱥᱟᱞᱤ ᱵᱚᱱ ᱠᱟᱱᱮᱠᱴ ᱮᱫ ᱠᱚᱣᱟ ᱟᱨ ᱠᱟᱱᱮᱠᱴ ᱠᱟᱛᱮ ᱩᱱᱠᱩ ᱟᱭᱰᱤᱭᱳᱞᱚᱡᱤᱠᱮᱞᱤ ᱩᱱᱠᱩ ᱥᱟᱶ ᱵᱚᱱ ᱧᱟᱯᱟᱢ ᱠᱟᱱᱟ᱾ ᱟᱨ ᱟᱵᱚᱣᱟᱜ ᱡᱟᱦᱟᱸ ᱛᱤᱞᱠᱟᱹ ᱦᱩᱞ ᱨᱮᱱᱟᱜ ᱡᱟᱦᱟᱸ ᱩᱫᱽᱫᱮᱥᱥᱚ ᱠᱟᱱᱟ, ᱥᱟᱨᱤᱨᱤᱠ ᱨᱩᱯ ᱛᱮ, ᱢᱟᱱᱥᱤᱠ ᱨᱩᱯ ᱛᱮ ᱟᱨ ᱟᱨᱛᱷᱤᱠ ᱨᱩᱯ ᱛᱮ, ᱩᱱᱠᱩ ᱦᱚᱲ ᱴᱷᱮᱱ ᱠᱟᱛᱷᱟ ᱵᱚᱱ ᱫᱚᱦᱚᱭᱟ ᱠᱤ ᱵᱷᱟᱹᱭ ᱟᱢ ᱚᱠᱟ ᱞᱮᱠᱟᱛᱮ ᱥᱚᱢᱟᱡᱽ ᱮᱢ ᱜᱚᱲᱚ ᱫᱟᱲᱮᱭᱟᱭᱟ᱾ ᱛᱮᱦᱮᱧ ᱢᱟ ᱥᱚᱢᱟᱡᱽ ᱨᱮ ᱜᱚᱲᱚ ᱮᱢᱚᱜ ᱨᱮᱱᱟᱜ ᱠᱟᱛᱷᱟ ᱠᱟᱱᱟ, ᱠᱷᱟᱱ ᱥᱚᱢᱟᱡᱽ ᱚᱠᱟ ᱞᱮᱠᱟᱛᱮ ᱟᱢ ᱜᱚᱲᱚᱢ ᱮᱢ ᱫᱟᱲᱮᱭᱟᱭᱟ? ᱥᱟᱨᱤᱨᱤᱠ ᱛᱮ ᱜᱚᱲᱚᱢ ᱮᱢ ᱫᱟᱲᱮᱭᱟᱭᱟ, ᱡᱟᱦᱟᱸ ᱞᱮᱠᱟ ᱟᱹᱵᱤᱱ ᱯᱷᱤᱡᱤᱠᱟᱞ ᱨᱩᱯ ᱛᱮ ᱢᱮᱱᱟᱜ ᱵᱤᱱᱟ, ᱛᱮᱦᱮᱧ ᱟᱹᱞᱤᱧ ᱥᱩᱨ ᱨᱮᱵᱤᱱ ᱦᱮᱡ ᱟᱠᱟᱱᱟ, ᱡᱟᱥᱴ ᱟᱹᱵᱤᱱ ᱯᱷᱤᱡᱤᱠᱟᱞ ᱨᱩᱯ ᱛᱮ ᱢᱮᱱᱟᱜ ᱵᱤᱱᱟ, ᱩᱱᱟᱹᱜ ᱡᱤᱞᱤᱧ ᱠᱷᱚᱱ ᱦᱮᱡ ᱮᱱᱟ, ᱯᱩᱭᱥᱟᱹ ᱠᱷᱚᱨᱪᱟ ᱟᱠᱟᱱᱟ, ᱠᱷᱟᱱ ᱤᱠᱳᱱᱚᱢᱤᱠᱟᱞᱤ ᱨᱩᱯ ᱛᱮᱦᱚᱸ ᱟᱹᱵᱤᱱ ᱥᱚᱢᱟᱡᱽ ᱵᱤᱱ ᱜᱚᱲᱚᱣᱟᱭ ᱠᱟᱱᱟ᱾ ᱟᱨ ᱱᱚᱞᱮᱡᱽ, ᱡᱟᱦᱟᱸ ᱢᱟᱱᱥᱤᱠ ᱨᱩᱯ ᱛᱮ, ᱛᱮᱦᱮᱧ ᱱᱚᱰᱮ ᱟᱹᱵᱤᱱ ᱠᱟᱛᱷᱟ ᱵᱤᱱ ᱠᱩᱞᱤᱭᱮᱫ ᱞᱤᱧᱟ, ᱱᱩᱱᱟᱹᱜ ᱱᱟᱯᱟᱭ ᱱᱟᱯᱟᱭ ᱠᱟᱛᱷᱟ ᱫᱮᱥ ᱨᱮᱱ ᱫᱤᱥᱚᱢ ᱦᱚᱲ ᱠᱚ ᱟᱸᱡᱚᱢᱟ, ᱮᱱᱠᱷᱟᱱ ᱯᱮ ᱨᱩᱯ ᱛᱮ ᱟᱵᱚ ᱵᱚᱱ ᱠᱳᱥᱤᱥᱮᱜᱼᱟ ᱠᱤ ᱥᱚᱢᱟᱡᱽ ᱨᱮ ᱠᱚᱲᱟ ᱮᱢᱚᱜ ᱢᱟᱭ, ᱟᱡᱟᱜ ᱡᱟᱭᱜᱟ ᱨᱮ ᱛᱟᱦᱮᱸ ᱠᱟᱛᱮᱫ ᱜᱮ ᱯᱮ ᱨᱩᱯ ᱛᱮ ᱠᱚᱲᱟᱭ ᱮᱢᱚᱜ ᱢᱟ᱾ ᱯᱮ ᱨᱩᱯ ᱨᱮ ᱡᱟᱦᱟᱸ ᱨᱩᱯ ᱟᱡ ᱮ ᱠᱩᱥᱤᱭᱟᱜ ᱠᱟᱱᱟ, ᱥᱟᱨᱤᱨᱤᱠ ᱨᱩᱯ ᱛᱮ, ᱢᱟᱱᱥᱤᱠ ᱨᱩᱯ ᱛᱮ ᱭᱟ ᱟᱨᱛᱷᱤᱠ ᱨᱩᱯ ᱛᱮ᱾ ᱡᱟᱦᱟᱸᱭ ᱚᱱᱠᱟᱜᱮ ᱟᱹᱰᱤ ᱦᱚᱲ ᱫᱮᱥ ᱫᱤᱥᱚᱢ ᱨᱮ ᱢᱮᱱᱟᱜ ᱠᱚᱣᱟ, ᱱᱩᱠᱩ ᱫᱚ ᱟᱨᱛᱷᱤᱠ ᱨᱩᱯ ᱛᱮᱠᱚ ᱮᱢᱚᱜ ᱠᱟᱱᱟ ᱜᱚᱲᱚ ᱜᱚᱯᱚᱲᱚ᱾ ᱚᱱᱠᱟᱜᱮ ᱡᱟᱦᱟᱸᱭ ᱟᱹᱛᱩ ᱴᱚᱞᱟ ᱨᱮ ᱠᱚᱲᱟ ᱢᱮᱱᱟᱜ ᱠᱚᱣᱟ, ᱩᱱᱠᱩ ᱫᱚ ᱥᱟᱨᱤᱨᱤᱠ ᱨᱩᱯ ᱛᱮᱵᱚᱱ ᱮᱢᱚᱜ ᱠᱟᱱᱟ, ᱟᱨ ᱩᱱᱠᱩ ᱠᱚᱵᱚᱱ ᱴᱨᱮᱱᱤᱝ ᱮᱫ ᱠᱚᱣᱟ ᱟᱵᱚ ᱢᱟᱱᱥᱤᱠ ᱨᱩᱯ ᱛᱮ, ᱩᱱᱠᱩ ᱜᱚᱲᱚ ᱵᱚᱱ ᱮᱢᱟ ᱠᱚ ᱠᱟᱱᱟ᱾ ᱩᱲᱤᱥᱥᱟ ᱨᱮᱱ ᱠᱚᱲᱟ ᱴᱷᱮᱱ ᱦᱚᱸ ᱱᱤᱭᱟᱹ ᱜᱮ ᱱᱮᱦᱚᱨ ᱢᱮᱱᱟᱜᱼᱟ, ᱞᱚᱜᱚᱱ ᱠᱷᱚᱱ ᱞᱚᱜᱚᱱ ᱫᱷᱟᱨᱟ ᱛᱟᱵᱚᱱ ᱢᱤᱫᱴᱤᱡ ᱢᱤᱫᱩᱱ ᱠᱚ ᱫᱚᱦᱚᱭ ᱯᱮ, ᱡᱟᱦᱟᱸ ᱨᱮ ᱭᱩᱛᱷ ᱠᱚᱣᱟᱜ ᱠᱚᱱᱯᱷᱟᱨᱮᱱᱥ ᱦᱩᱭᱩᱜ ᱢᱟ, ᱭᱩᱛᱷ ᱠᱚᱣᱟᱜ ᱴᱨᱮᱱᱤᱝ ᱯᱨᱳᱜᱨᱟᱢ ᱦᱩᱭᱩᱜ ᱢᱟ᱾ ᱟᱨ ᱱᱚᱝᱠᱟ ᱦᱟᱴ ᱯᱟᱛᱟ ᱡᱩᱢᱤᱫ ᱫᱚ ᱵᱟᱹᱞᱤᱧ ᱫᱚᱨᱠᱟᱨᱚᱜ ᱠᱟᱱᱟ᱾ ᱡᱩᱢᱤᱫ ᱨᱮᱱᱟᱜ ᱫᱚ ᱯᱨᱚᱠᱟᱨ ᱢᱮᱱᱟᱜᱼᱟ, ᱛᱮᱦᱮᱧ ᱩᱱᱟᱹᱜ ᱡᱤᱞᱤᱧ ᱠᱷᱚᱱ ᱵᱤᱱ ᱦᱮᱡ ᱟᱠᱟᱱ ᱠᱷᱟᱱ ᱚᱱᱟ ᱦᱚᱸᱞᱤᱧ ᱞᱟᱹᱭ ᱛᱚᱨᱟᱭ ᱵᱤᱱᱟ᱾ ᱡᱩᱢᱤᱫ ᱵᱟᱨ ᱯᱨᱚᱠᱟᱨ ᱛᱮ ᱦᱩᱭᱩᱜᱼᱟ, ᱢᱤᱫᱴᱤᱡ ᱫᱚ ᱯᱟᱛᱟ ᱡᱩᱢᱤᱫ ᱟᱨ ᱢᱤᱫᱴᱤᱡ ᱫᱚ ᱥᱮᱸᱫᱽᱨᱟ ᱡᱩᱢᱤᱫ᱾ ᱯᱟᱛᱟ ᱡᱩᱢᱤᱫ ᱨᱮᱫᱚ ᱢᱤᱫᱴᱤᱡ ᱵᱚᱢ ᱵᱤᱱ ᱫᱟᱹᱨᱩᱲ ᱟᱠᱟᱫ ᱠᱷᱟᱱ ᱦᱚᱲ ᱫᱟᱹᱲ ᱛᱮᱠᱚ ᱜᱩᱡᱩᱜᱼᱟ᱾ ᱞᱮᱠᱤᱱ ᱥᱮᱸᱫᱽᱨᱟ ᱡᱩᱢᱤᱫ ᱨᱮᱫᱚ ᱠᱩᱞ ᱵᱟᱱᱟ ᱦᱩᱭᱩᱜ ᱨᱮᱦᱚᱸ ᱫᱟᱹᱲ ᱫᱚ ᱵᱟᱠᱚ ᱫᱟᱹᱲᱟ, ᱩᱱᱠᱩ ᱫᱚᱠᱚ ᱛᱮᱨᱟᱝ ᱨᱩᱣᱟᱹᱲᱮᱭᱟ᱾ ᱠᱷᱟᱱ ᱥᱮᱢ ᱱᱤᱛᱚᱜ ᱫᱚ ᱟᱵᱚ ᱫᱚ ᱥᱮᱸᱫᱽᱨᱟ ᱡᱩᱢᱤᱫ ᱫᱚᱨᱠᱟᱨᱚᱜ ᱠᱟᱱᱟ᱾ ᱪᱮᱫᱟᱜ ᱠᱤ ᱯᱟᱛᱟ ᱡᱩᱢᱤᱫ ᱨᱮᱫᱚ ᱥᱟᱸᱜᱮ ᱦᱚᱲ ᱠᱚ ᱛᱟᱦᱮᱱᱟ, ᱢᱮᱱᱠᱷᱟᱱ ᱫᱟᱹᱲ ᱛᱮᱠᱚ ᱜᱩᱡᱩᱜᱼᱟ᱾ ᱥᱮᱸᱫᱽᱨᱟ ᱡᱩᱢᱤᱫ ᱫᱚ ᱠᱚᱢ ᱦᱚᱲ ᱠᱚ ᱛᱟᱦᱮᱱᱟ, ᱞᱮᱠᱤᱱ ᱫᱟᱹᱲ ᱫᱚ ᱵᱟᱠᱚ ᱫᱟᱹᱲᱟ᱾ ᱜᱚᱡ ᱨᱮᱠᱚ ᱜᱚᱡ ᱜᱚᱫᱚᱜᱼᱟ, ᱮᱱᱠᱷᱟᱱ ᱫᱟᱹᱲ ᱫᱚ ᱵᱟᱠᱚ ᱫᱟᱹᱲᱟ᱾ ᱮᱱᱠᱷᱟᱱ ᱟᱵᱚ ᱫᱚᱨᱠᱟᱨᱚᱜ ᱠᱟᱱᱟ, ᱥᱮᱸᱫᱽᱨᱟ ᱡᱩᱢᱤᱫ ᱫᱚᱨᱠᱟᱨᱚᱜ ᱠᱟᱱᱟ, ᱢᱟᱱᱮ ᱵᱳᱭᱪᱟᱨᱤᱠ ᱨᱩᱯ ᱛᱮ᱾ ᱟᱨ ᱱᱤᱛᱚᱜᱟᱜ ᱟᱹᱰᱤ ᱠᱩᱥᱤ ᱨᱮᱱᱟᱜ ᱠᱟᱛᱷᱟ ᱱᱚᱣᱟ ᱦᱚᱸ ᱠᱟᱱᱟ ᱠᱤ ᱟᱵᱚᱣᱟᱜ ᱞᱟᱹᱲᱦᱟᱹᱭ ᱥᱟᱨᱤᱨᱤᱠ ᱞᱟᱹᱲᱦᱟᱹᱭ ᱵᱟᱹᱱᱩᱜ ᱟᱹᱱᱤᱡ, ᱪᱮ ᱟᱵᱚᱣᱟᱜ ᱡᱟᱦᱟᱸ ᱟᱣᱡᱟᱨᱤᱠ ᱞᱟᱹᱲᱦᱟᱹᱭ ᱦᱚᱸ ᱵᱟᱹᱱᱩᱜ ᱟᱹᱱᱤᱡ, ᱡᱟᱦᱟᱸ ᱠᱟᱹᱯᱤ, ᱛᱟᱨᱣᱟᱲᱮ, ᱵᱤᱱᱴᱤ, ᱵᱩᱰᱤᱭᱟᱹ, ᱱᱚᱣᱟ ᱨᱮᱱᱟᱜ ᱞᱟᱹᱲᱦᱟᱹᱭ ᱦᱚᱸ ᱵᱟᱝ ᱠᱟᱱᱟ᱾ ᱱᱤᱛᱚᱜ ᱞᱟᱹᱲᱦᱟᱹᱭ ᱫᱚ ᱟᱹᱰᱤ ᱥᱤᱢᱯᱚᱞ ᱜᱮ, ᱰᱤᱡᱤᱴᱟᱞ ᱞᱟᱹᱲᱦᱟᱹᱭ ᱠᱟᱱᱟ, ᱤᱵᱷᱮᱱ ᱠᱟᱜᱚᱡᱽ ᱠᱚᱞᱚᱢᱟᱜ ᱞᱟᱹᱲᱦᱟᱹᱭ ᱠᱟᱱᱟ᱾ ᱠᱷᱟᱱ ᱱᱚᱣᱟ ᱡᱩᱫᱤ ᱟᱢᱮᱢ ᱪᱮᱫ ᱮᱱᱟ, ᱠᱟᱹᱢᱤ ᱨᱮᱱᱟᱜ ᱛᱟᱹᱨᱤᱠᱟᱢ ᱪᱮᱫ ᱮᱱᱟ, ᱯᱨᱚᱥᱮᱥ ᱮᱢ ᱪᱮᱫ ᱮᱱᱟ, ᱠᱷᱟᱱ ᱚᱴᱳᱢᱮᱴᱤᱠᱞᱤ ᱟᱢ ᱟᱹᱰᱤ ᱟᱨᱟᱢ ᱛᱮᱢ ᱠᱟᱹᱢᱤ ᱫᱟᱲᱮᱭᱟᱜᱼᱟ᱾ ᱚᱠᱚᱭ ᱦᱚᱸ ᱵᱟᱭ ᱫᱟᱞ ᱢᱮᱭᱟ, ᱚᱠᱚᱭ ᱦᱚᱸ ᱵᱟᱭ ᱛᱚᱞ ᱢᱮᱭᱟ᱾ ᱱᱚᱣᱟ ᱥᱤᱢᱯᱚᱞ ᱠᱟᱱᱟ᱾ ᱩᱲᱤᱥᱥᱟ ᱨᱮᱱ ᱠᱚᱲᱟ ᱠᱚᱴᱷᱮᱱ, ᱥᱟᱱᱟᱢ ᱠᱚᱴᱷᱮᱱ ᱱᱮᱦᱚᱨ ᱢᱮᱱᱟᱜᱼᱟ ᱠᱤ ᱟᱵᱚ ᱡᱮᱛᱮ ᱠᱚᱲᱟ ᱢᱤᱫ ᱴᱷᱮᱱ ᱡᱩᱢᱤᱫᱚᱜ ᱢᱟ᱾ ᱡᱟᱦᱟᱸ ᱞᱮᱠᱟ ᱯᱷᱩᱴᱵᱚᱞ ᱮᱱᱮᱡ ᱨᱮᱯᱮ ᱡᱩᱢᱤᱫᱚᱜ ᱠᱟᱱᱟ, ᱟᱨᱚ ᱮᱱᱮᱡ ᱥᱮᱨᱮᱧ ᱨᱮᱯᱮ ᱡᱩᱢᱤᱫᱚᱜ ᱠᱟᱱᱟ, ᱚᱱᱠᱟᱜᱮ ᱥᱟᱢᱟᱡᱤᱠ ᱞᱟᱦᱟᱜ ᱞᱟᱹᱜᱤᱫ ᱪᱮ ᱵᱟᱝ ᱥᱚᱢᱟᱡᱽ ᱨᱮ ᱡᱟᱦᱟᱸ ᱜᱮ ᱵᱟᱹᱭᱨᱤ ᱠᱚᱠᱚ ᱵᱚᱞᱚᱱ ᱠᱟᱱᱟ, ᱱᱩᱠᱩ ᱴᱮᱠᱟᱣ ᱫᱟᱨᱟᱢ ᱞᱟᱹᱜᱤᱫ ᱡᱩᱣᱟᱹᱱ ᱠᱚᱲᱟ ᱠᱚ ᱢᱤᱫ ᱴᱷᱮᱱ ᱦᱤᱡᱩᱜ ᱯᱮ᱾ ᱟᱹᱰᱤ ᱢᱟᱨᱟᱝᱟ, ᱢᱚᱭᱩᱨᱵᱷᱚᱸᱡᱽ ᱨᱮ 26ᱴᱤ ᱵᱞᱚᱠ ᱢᱮᱱᱟᱜᱼᱟ, ᱠᱤᱭᱩᱡᱷᱚᱨ ᱨᱮ 13ᱴᱤ ᱯᱟᱞᱮᱫ ᱵᱞᱚᱠ ᱢᱮᱱᱟᱜᱼᱟ᱾ ᱟᱹᱰᱤ ᱢᱟᱨᱟᱝ ᱮᱨᱤᱭᱟ ᱠᱟᱱᱟ᱾ ᱟᱯᱮ ᱱᱚᱣᱟ ᱠᱚᱨᱮᱱ ᱠᱚᱲᱟ ᱡᱮᱛᱮ ᱦᱚᱲ ᱯᱮ ᱡᱩᱢᱤᱫᱚᱜᱼᱟ, ᱮᱱᱠᱷᱟᱱ ᱟᱯᱮ ᱩᱲᱤᱥᱥᱟ ᱟᱯᱮᱭᱟᱜ ᱠᱚᱱᱴᱨᱳᱞ ᱨᱮ ᱛᱟᱦᱮᱱᱟ, ᱪᱟᱦᱮ ᱯᱚᱞᱤᱴᱤᱠᱟᱞᱤ ᱠᱚᱱᱴᱨᱳᱞ ᱮᱢ ᱢᱮᱱ, ᱪᱟᱦᱮ ᱥᱳᱥᱟᱞᱤ ᱠᱚᱱᱴᱨᱳᱞ ᱮᱢ ᱢᱮᱱ, ᱟᱯᱮᱭᱟᱜ ᱠᱚᱱᱴᱨᱳᱞ ᱨᱮ ᱛᱟᱦᱮᱱᱟ᱾ ᱟᱨ ᱟᱹᱛᱩᱣᱟᱜ ᱰᱮᱵᱷᱞᱚᱯᱢᱮᱱᱴ ᱦᱩᱭᱩᱜᱼᱟ ᱢᱤᱫᱴᱤᱡ᱾ ᱱᱚᱣᱟ ᱟᱹᱞᱤᱧ ᱟᱯᱮ ᱥᱟᱸᱫᱮᱥ ᱱᱤᱭᱟᱹ ᱜᱮ ᱮᱢ ᱥᱟᱱᱟ ᱞᱤᱧᱟ ᱠᱤ ᱵᱟᱝᱟ ᱡᱩᱢᱤᱫᱚᱜ ᱯᱮ ᱢᱤᱫ ᱴᱷᱮᱱ᱾ ᱡᱟᱦᱟᱸ ᱞᱮᱠᱟ ᱜᱟᱹᱠᱷᱩᱲ ᱠᱚᱠᱚ ᱫᱩᱲᱩᱵ ᱠᱟᱱᱟ, ᱟᱯᱮ ᱦᱚᱸ ᱡᱟᱦᱟᱸ ᱞᱮᱠᱟ BDO ᱠᱚ, CO ᱠᱚᱠᱚ ᱫᱩᱲᱩᱵᱼᱟ ᱥᱮ, ᱚᱱᱠᱟ ᱜᱮ ᱟᱵᱚ ᱦᱚᱸ ᱠᱚᱲᱟ ᱠᱚ ᱡᱟᱦᱟᱸ ᱛᱤᱱᱟᱹᱜ ᱟᱹᱛᱩ ᱟᱹᱛᱩ ᱨᱮᱱ ᱯᱟᱸᱪᱴᱤ 10ᱴᱤ ᱠᱚᱲᱟ ᱠᱚ ᱢᱮᱱᱟᱜ ᱠᱚᱣᱟ, ᱱᱩᱠᱩ ᱠᱚ ᱫᱩᱲᱩᱵ ᱢᱤᱫ ᱫᱚᱨᱠᱟᱨᱚᱜ ᱠᱟᱱᱟ ᱟᱨ ᱜᱟᱞᱚᱪ ᱢᱤᱫ ᱫᱚᱨᱠᱟᱨᱚᱜ ᱠᱟᱱᱟ, ᱪᱮᱫ ᱠᱚᱵᱚᱱ ᱠᱟᱹᱢᱤᱭᱟ᱾ ᱟᱨ ᱡᱩᱫᱤ ᱵᱟᱯᱮ ᱫᱤᱥᱟᱹ ᱫᱟᱲᱮᱭᱟᱜ ᱠᱟᱱᱟ, ᱚᱱᱟ ᱞᱟᱹᱜᱤᱫ ᱢᱟ ᱟᱵᱚ ᱢᱮᱱᱟᱜ ᱵᱚᱱ ᱜᱮᱭᱟ, ᱵᱟᱨ ᱵᱟᱨ ᱵᱚᱱ ᱠᱳᱥᱤᱥᱮᱫ ᱜᱮᱭᱟ ᱠᱤ ᱟᱵᱚ ᱯᱷᱮᱥᱵᱩᱠ ᱢᱟᱫᱽᱫᱷᱚᱢ ᱛᱮ, ᱤᱭᱩᱴᱤᱭᱩᱵᱽ ᱢᱟᱫᱽᱫᱷᱚᱢ ᱛᱮᱵᱚᱱ ᱞᱟᱹᱭᱮᱫ ᱜᱮᱭᱟ ᱠᱤ ᱡᱟᱦᱟᱸ ᱠᱚᱨᱮ ᱡᱩᱫᱤ ᱵᱟᱵᱚᱱ ᱜᱟᱱ ᱩᱛᱟᱹᱨ, ᱮᱱᱠᱷᱟᱱ ᱟᱵᱚ ᱢᱮᱱᱟᱜ ᱵᱚᱱ ᱜᱮᱭᱟ, ᱚᱱᱟ ᱵᱚᱱ ᱥᱚᱢᱯᱚᱨᱠᱟ, ᱡᱳᱜᱟᱡᱳᱜᱽ ᱟᱵᱚᱱ ᱟᱨ ᱵᱚᱱ ᱜᱟᱞᱢᱟᱨᱟᱣ ᱫᱟᱲᱮᱭᱟᱜᱼᱟ᱾ ᱱᱚᱣᱟ ᱠᱚ ᱱᱤᱭᱟᱹ ᱜᱮ ᱥᱟᱸᱫᱮᱥ ᱫᱚ ᱮᱢ ᱥᱟᱱᱟ ᱞᱤᱧᱟ᱾ ᱛᱚ ᱟᱹᱰᱤ ᱟᱹᱰᱤ ᱥᱟᱨᱦᱟᱣ ᱜᱚᱢᱠᱮ ᱥᱩᱠᱩᱢᱟᱨ ᱛᱤᱠᱤᱱ, ᱟᱹᱰᱤ ᱱᱟᱯᱟᱭ ᱱᱟᱯᱟᱭ ᱠᱟᱛᱷᱟ ᱠᱤᱱ ᱞᱟᱹᱭ ᱠᱮᱜᱼᱟ᱾ ᱟᱨᱦᱚᱸ ᱞᱟᱹᱭᱮᱫ ᱜᱮᱭᱟ ᱠᱤᱱ ᱟᱹᱠᱤᱱᱟᱜ ᱤᱭᱩᱴᱩᱵᱽ ᱪᱮᱱᱮᱞ, ᱡᱟᱦᱟᱸ ᱫᱚ ᱰᱤᱥᱠᱨᱤᱯᱥᱚᱱ ᱨᱮ ᱢᱮᱱᱟᱜᱼᱟ, ᱟᱨ ᱯᱷᱮᱥᱵᱩᱠ ᱯᱮᱡᱽ ᱨᱮᱦᱚᱸ ᱠᱤᱱ ᱦᱤᱡᱩᱜ ᱠᱟᱱᱟ᱾ ᱟᱹᱞᱤᱧ ᱚᱱᱟ ᱦᱚᱸ ᱰᱤᱥᱠᱨᱤᱯᱥᱚᱱ ᱨᱮ ᱞᱤᱝᱠ ᱞᱤᱧ ᱫᱚᱦᱚᱭᱮᱫᱼᱟ᱾ ᱚᱱᱟ ᱥᱟᱶᱛᱮ ᱱᱚᱣᱟ ᱡᱚ ᱛᱤᱞᱠᱟᱹ ᱦᱩᱞ ᱞᱤᱰᱟᱨᱥᱤᱯ ᱴᱨᱮᱱᱤᱝ ᱨᱮᱱᱟᱜ ᱡᱟᱦᱟᱸ ᱯᱨᱳᱜᱨᱟᱢ ᱢᱮᱱᱟᱜᱼᱟ, ᱚᱱᱟ ᱨᱮᱱᱟᱜ ᱦᱚᱸ ᱰᱤᱥᱠᱨᱤᱯᱥᱚᱱ ᱨᱮ ᱞᱤᱝᱠ ᱨᱮ ᱞᱤᱧ ᱫᱚᱦᱚᱭᱮᱫᱼᱟ᱾ ᱟᱯᱮ ᱥᱮᱱ ᱠᱟᱛᱮ ᱯᱮ ᱧᱮᱞ ᱫᱟᱲᱮᱭᱟᱜᱼᱟ ᱟᱨ ᱯᱮ ᱤᱭᱩᱴᱩᱵᱽ, ᱯᱷᱮᱥᱵᱩᱠ ᱨᱮᱦᱚᱸ ᱯᱮ ᱯᱷᱳᱞᱳ ᱫᱟᱲᱮᱭᱟᱠᱤᱱᱟ᱾ ᱟᱹᱰᱤ ᱟᱨᱦᱚᱸ ᱱᱟᱯᱟᱭ ᱱᱟᱯᱟᱭ ᱠᱟᱛᱷᱟ ᱟᱹᱠᱤᱱ ᱴᱷᱮᱱ ᱠᱷᱚᱱ ᱵᱟᱲᱟᱭᱚᱜ ᱠᱟᱱᱟ, ᱪᱮᱫᱚᱜ ᱠᱟᱱᱟ ᱵᱚ, ᱟᱨ ᱟᱵᱚ ᱪᱮᱫ ᱠᱟᱛᱮ ᱜᱮ ᱪᱮᱫ ᱠᱟᱹᱢᱤ ᱨᱮᱵᱚ ᱞᱟᱜᱟᱣ ᱫᱟᱲᱮᱭᱟᱜᱼᱟ ᱢᱮᱱᱛᱮ᱾ ᱛᱚ ᱟᱨᱦᱚᱸ ᱫᱚᱦᱲᱟ ᱛᱮᱵᱚ ᱥᱟᱨᱦᱟᱣ ᱨᱩᱣᱟᱹᱲ ᱠᱤᱱᱟ ᱟᱨ ᱱᱚᱣᱟ ᱵᱷᱤᱰᱤᱭᱳ ᱱᱚᱰᱮ ᱜᱮᱵᱚ ᱢᱩᱪᱟᱹᱫᱟ᱾